অনুগ্রহ করে লাইনে থাকুন। आप जिस व्यक्ति से बात कर रहे हैं, उन्होंने आपको होल्ड पर रखा है। कृपया होल्ड। ᱡᱮ ᱱᱚᱣᱟ ᱜᱟᱞᱢᱟᱨᱟᱜ ᱠᱟᱱ ᱛᱟᱦᱮᱸᱫ᱾ ᱚᱠᱚᱭ ᱠᱟᱱ ᱪᱚᱭ ᱤᱧᱟᱹᱜ ᱱᱟᱢᱵᱟᱨᱮ ᱧᱟᱢ ᱠᱟᱫᱟ, ᱟᱫᱚ ᱚᱱᱮ ᱞᱟᱱᱴᱟ ᱞᱟᱱᱴᱤ ᱠᱚᱭ᱾ ᱟᱪᱪᱷᱟ᱾ ᱦᱮᱸ, ᱟᱫᱚ ᱤᱭᱟᱹ ᱵᱚᱸᱜᱟ ᱵᱩᱨᱩ ᱰᱟᱹᱱ ᱡᱩᱜᱤᱱᱮ ᱧᱟᱢ ᱠᱮᱫ ᱠᱚᱣᱟ, ᱪᱤᱠᱟᱹ ᱠᱮᱫ ᱠᱚᱫᱚᱭ? ᱦᱮᱸ, ᱟᱫᱚ ᱚᱱᱟᱜᱮ ᱢᱮᱱᱫᱟ, ᱟᱞᱚᱢ ᱟᱲᱟᱜᱤᱧᱟ, ᱟᱫᱚ ᱤᱧ ᱫᱚ ᱵᱷᱟᱭᱨᱟᱞ ᱠᱟᱹᱢᱤᱧ ᱛᱚᱵᱮ ᱥᱮ ᱟᱨᱚ ᱰᱷᱮᱨ ᱧᱚᱜ ᱰᱟᱹᱱ ᱠᱚᱢ ᱞᱟᱱᱴᱟ ᱞᱟᱱᱴᱤ ᱠᱚ ᱦᱚᱦᱚ ᱟᱢᱟ᱾ ᱚᱱᱟᱜᱮ᱾ ᱟᱫᱚ, ᱦᱮᱸ᱾ ᱟᱫᱚ ᱱᱟᱜ ᱠᱷᱟᱱᱮ ᱪᱤᱠᱟᱹ ᱵᱚᱸᱜᱟ ᱵᱩᱨᱩ ᱩᱫᱩᱜ ᱮᱫ ᱠᱚᱣᱟ ᱥᱮ ᱪᱤᱠᱟᱹᱭᱮᱫ ᱠᱚᱣᱟᱭ? ᱦᱮᱸ, ᱧᱮᱞ ᱦᱩᱭᱩᱜᱼᱟ ᱟᱯᱮ ᱥᱮ᱾ ᱚᱱᱟ ᱜᱮᱞᱤᱧ ᱧᱮᱞᱮᱫ ᱛᱟᱦᱮᱸᱫ ᱟᱨᱠᱤ᱾ ᱦᱮᱸ᱾ ᱟᱫᱚᱧ ᱞᱟᱹᱭᱫᱟ, ᱟᱯᱮ ᱜᱚᱢᱠᱮ ᱜᱟᱞᱢᱟᱨᱟᱣ ᱥᱮ ᱠᱩᱞᱤ ᱪᱮᱫ ᱠᱚᱵᱤᱱ᱾ ᱟᱪᱪᱷᱟ, ᱟᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱪᱮᱫᱠᱟ ᱵᱤᱱ, ᱟᱹᱵᱤᱱᱟᱜ ᱤᱭᱟᱹ ᱛᱮᱫᱚ ᱪᱮᱫᱠᱟ? ᱟᱢᱟᱜ ᱤᱭᱟᱹ? ᱤᱧ ᱫᱚ ᱦᱟᱸᱜ ᱪᱮᱫ ᱤᱧ ᱞᱟᱹᱭᱟ, ᱤᱧ ᱫᱚᱧ ᱜᱚᱵᱮᱥᱚᱠ ᱦᱚᱲ ᱠᱟᱱᱟ ᱛᱚ, ᱦᱮᱸ ᱥᱮ? ᱦᱮᱸ᱾ ᱟᱫᱚ ᱥᱟᱹᱨᱤ ᱮᱠᱷᱚᱱ ᱢᱮᱱᱟᱜ ᱠᱚᱣᱟ ᱥᱮ ᱵᱟᱹᱱᱩᱜ ᱠᱚᱣᱟ, ᱢᱮᱱᱠᱷᱟᱱ ᱥᱚᱵᱫᱚ ᱛᱮᱫ ᱛᱚᱵᱚᱱ ᱞᱟᱹᱭ ᱵᱟᱲᱟᱭᱮᱫ ᱜᱮᱭᱟ, ᱦᱮᱸ? ᱟᱫᱚ ᱦᱳᱭ, ᱢᱟᱨᱟᱝ ᱠᱟᱛᱷᱟ ᱫᱚ ᱦᱩᱭᱩᱜ ᱠᱟᱱᱟ, ᱚᱱᱟ ᱥᱚᱵᱫᱚ ᱜᱮ ᱚᱠᱟ ᱞᱮᱠᱟᱛᱮ ᱦᱮᱡ ᱮᱱᱟ? ᱚᱱᱟᱜᱮ᱾ ᱟᱫᱚ ᱚᱱᱟ ᱪᱮᱛᱟᱱ ᱨᱮᱜᱮ ᱛᱚ ᱱᱤᱛᱚᱜ ᱫᱚ ᱵᱟᱫ ᱯᱨᱚᱛᱤᱵᱟᱫ ᱪᱟᱞᱟᱜ ᱠᱟᱱᱟ᱾ ᱟᱫᱚᱧ ᱢᱮᱱᱫᱟ, ᱡᱩᱫᱤ ᱰᱟᱹᱱ ᱥᱚᱵᱫᱚ, ᱛᱟᱦᱞᱮ ᱰᱟᱹᱱ ᱫᱚ ᱪᱮᱫ ᱠᱟᱱᱟ, ᱪᱮᱫ ᱡᱤᱱᱤᱥ ᱠᱟᱱᱟ, ᱟᱨ ᱚᱠᱟ ᱠᱷᱚᱡ ᱵᱟᱝ ᱦᱮᱡ ᱮᱱᱟ? ᱛᱟᱦᱞᱮ ᱮᱠᱷᱚᱱ ᱤᱧ ᱦᱚᱸ ᱵᱟᱹᱧ ᱧᱮᱞ ᱟᱠᱟᱫᱟ ᱦᱟᱸᱜ, ᱟᱨ ᱤᱧ ᱡᱩᱫᱤᱧ ᱢᱮᱱᱟ ᱯᱨᱚᱢᱟᱱᱤᱧ ᱰᱟᱹᱱ, ᱟᱫᱚ ᱡᱚᱛᱚ ᱦᱚᱲ ᱜᱮᱵᱚᱱ ᱯᱟᱸᱡᱟᱭ ᱢᱟ ᱡᱮ ᱰᱟᱹᱱ ᱥᱚᱵᱫᱚ, ᱛᱟᱦᱞᱮ ᱵᱟᱥᱛᱚᱵᱚᱛᱟ ᱡᱩᱫᱤ ᱱᱤᱥᱪᱚᱭ ᱛᱟᱦᱮᱸ ᱞᱮᱱ ᱦᱚᱛᱮᱡ ᱛᱮᱜᱮ ᱟᱨ ᱢᱮᱱᱟᱜ ᱦᱚᱛᱮᱡ ᱛᱮᱜᱮ ᱚᱱᱟ ᱰᱟᱹᱱ ᱫᱚᱠᱚ ᱚᱰᱚᱠ ᱠᱟᱫᱟ᱾ ᱟᱫᱚ ᱰᱟᱹᱱ ᱫᱚ ᱪᱮᱫ ᱡᱤᱱᱤᱥ ᱠᱟᱱᱟ, ᱪᱮᱫ ᱞᱮᱠᱟ ᱠᱟᱱᱟ, ᱦᱮᱸ, ᱚᱱᱟ ᱫᱚ ᱦᱟᱸᱜ, ᱦᱮᱸ, ᱚᱱᱟ ᱨᱮᱜᱮ ᱛᱚ ᱱᱤᱛᱚᱜ ᱵᱮᱥᱤ ᱡᱳᱨ ᱫᱚᱨᱠᱚ ᱪᱟᱞᱟᱜ ᱤᱭᱟᱹᱜ ᱠᱟᱱᱟ ᱠᱚ᱾ ᱦᱮᱸ, ᱟᱫᱚ ᱛᱚᱵᱮ ᱱᱚᱣᱟ ᱵᱚᱸᱜᱟ ᱵᱩᱨᱩ, ᱰᱟᱹᱱ ᱡᱩᱜᱩᱱ, ᱵᱷᱩᱛ ᱯᱨᱮᱛ, ᱱᱚᱣᱟ ᱫᱚ ᱟᱹᱞᱤᱧ ᱫᱚ ᱢᱚᱴᱟᱢᱩᱴᱤ, ᱢᱟᱱᱮ, ᱳᱭ ᱢᱚᱴᱟᱢᱩᱴᱤ ᱪᱮᱫ ᱞᱤᱧ ᱞᱟᱹᱭᱟ, ᱱᱚᱣᱟ ᱫᱚ ᱢᱟᱱᱮ ᱳᱭ 68-67 ᱚᱱᱠᱟᱱ ᱥᱟᱞ ᱠᱷᱚᱱ ᱜᱮ ᱟᱹᱞᱤᱧ ᱞᱤᱧ ᱪᱤᱱᱛᱟᱹ ᱵᱟᱲᱟᱭᱮᱱᱟ᱾ ᱦᱮᱸ᱾ ᱢᱟᱱᱮ ᱚᱡᱷᱟ ᱯᱚᱡᱷᱟ ᱞᱤᱧ ᱧᱮᱞ ᱠᱚᱣᱟ, ᱰᱟᱹᱱ ᱢᱮᱱᱟᱜ ᱠᱚᱣᱟ, ᱚᱱᱟᱨᱮ ᱰᱟᱹᱱᱟᱭ, ᱱᱚᱣᱟ ᱨᱮ ᱰᱟᱹᱱᱟᱭ᱾ ᱦᱮᱸ, ᱦᱮᱸ, ᱦᱮᱸ᱾ ᱩᱱᱤ ᱰᱟᱹᱱ ᱜᱮᱭᱟ, ᱱᱩᱭ ᱰᱟᱹᱱ ᱜᱮᱭᱟ, ᱩᱱᱤ ᱠᱚ ᱫᱟᱞ ᱜᱚᱡ ᱠᱮᱫᱮᱭᱟ, ᱱᱩᱭ ᱠᱚ ᱫᱟᱞ ᱜᱚᱡ ᱠᱮᱫᱮᱭᱟ, ᱦᱟᱹᱱᱤ ᱦᱟᱱᱠᱟᱭᱮᱱᱟᱭ, ᱪᱤᱠᱟᱹᱭᱮᱱᱟ, ᱰᱟᱹᱱ ᱜᱮᱭᱟᱭ᱾ ᱦᱮᱸ᱾ ᱦᱮᱸ᱾ ᱟᱫᱚ ᱢᱟᱡᱷᱮ ᱢᱟᱡᱷᱮ ᱟᱫᱚ ᱟᱹᱵᱤᱱ ᱞᱮᱠᱟ ᱚᱱᱠᱟ ᱜᱮᱞᱤᱧ ᱪᱤᱱᱛᱟᱹ ᱵᱷᱟᱵᱽᱱᱟ ᱛᱮ, ᱡᱩᱫᱤ ᱡᱟᱦᱟᱱ ᱡᱤᱱᱤᱥ ᱵᱟᱹᱱᱩᱜ ᱟᱱᱟ, ᱚᱱᱟ ᱧᱩᱛᱩᱢ ᱦᱮᱡ ᱮᱱᱟ ᱚᱠᱟ ᱠᱷᱚᱱ? ᱤᱧ ᱚᱱᱟᱜᱮ, ᱤᱧ ᱦᱚᱸ ᱢᱤᱫ ᱫᱷᱟᱣ ᱠᱚ ᱠᱩᱞᱤ ᱞᱤᱫᱤᱧᱟ, ᱢᱤᱛᱟᱹᱧ ᱠᱟᱱᱟ, ᱠᱟᱹᱴᱤᱡ ᱜᱤᱫᱽᱨᱟᱹ ᱵᱟᱹᱵᱩ, ᱟᱢ ᱛᱚ ᱫᱚᱢᱮ ᱵᱚᱸᱜᱟ ᱵᱩᱨᱩᱭᱮᱫᱟ, ᱛᱟᱦᱞᱮ ᱟᱯᱮ ᱥᱚᱢᱟᱡᱽ ᱨᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ? ᱟᱫᱚ ᱤᱧ ᱢᱮᱱᱫᱟ, ᱟᱞᱮ ᱥᱚᱢᱟᱡᱽ ᱨᱮ ᱤᱧ ᱢᱟ ᱰᱟᱹᱱ ᱠᱟᱛᱷᱟ ᱜᱮ ᱵᱟᱹᱧ ᱵᱟᱲᱟᱭ ᱠᱟᱱ ᱛᱟᱦᱮᱱᱟ, ᱚᱱᱠᱟᱧ ᱢᱮᱛᱟ ᱠᱚ ᱠᱟᱱᱟ᱾ ᱡᱟᱦᱟᱸᱭ ᱠᱚ ᱵᱩᱫᱽᱫᱷᱤᱡᱤᱵᱤ ᱦᱚᱲ ᱠᱚ ᱠᱩᱞᱤᱧ ᱠᱟᱱᱟ ᱛᱚ᱾ ᱟᱫᱚᱧ ᱢᱮᱱᱫᱟ, ᱟᱯᱮ ᱴᱷᱮᱡ ᱠᱷᱚᱡ ᱜᱤᱧ ᱟᱸᱡᱚᱢ ᱠᱮᱫᱟ ᱡᱮ ᱰᱟᱹᱱ, ᱡᱮ ᱟᱞᱮ ᱥᱚᱢᱟᱡᱽ ᱨᱮ ᱰᱟᱹᱱ ᱢᱮᱱᱟᱜ ᱠᱚᱣᱟ᱾ ᱟᱫᱚ ᱤᱧ ᱢᱟ ᱰᱟᱹᱱ ᱢᱟ ᱠᱟᱛᱷᱟ ᱢᱟ ᱵᱟᱹᱧ ᱟᱸᱡᱚᱢ ᱟᱠᱟᱫ ᱛᱟᱦᱮᱱᱟ ᱟᱞᱮ ᱥᱚᱢᱟᱡᱽ ᱨᱮ᱾ ᱰᱟᱹᱱ ᱠᱟᱛᱷᱟ ᱚᱠᱟ ᱠᱷᱚᱡ ᱯᱮ ᱧᱟᱢ ᱠᱮᱫᱟ? ᱟᱯᱮ ᱜᱮ ᱯᱟᱸᱡᱟ ᱠᱚᱯᱮ᱾ ᱚᱱᱟᱛᱮ ᱟᱫᱚ ᱟᱹᱞᱤᱧ ᱫᱚ ᱠᱤᱱᱛᱩ ᱢᱚᱴᱟᱢᱩᱴᱤ ᱥᱚᱢᱯᱩᱨᱱᱚ ᱵᱤᱥᱥᱟᱹᱥ ᱢᱮᱱᱟᱜ ᱛᱟᱹᱞᱤᱧᱟ, ᱢᱟᱱᱮ ᱢᱮᱱᱟᱜ ᱠᱚᱣᱟ ᱢᱮᱱᱛᱮ᱾ ᱦᱮᱸ᱾ ᱟᱫᱚ ᱱᱚᱣᱟ ᱫᱚ ᱪᱮᱫ ᱞᱮᱠᱟ, ᱚᱱᱠᱟ ᱞᱮᱠᱟ ᱥᱚᱨᱴ ᱤᱭᱟᱹᱛᱮ ᱵᱟᱨᱭᱟ ᱜᱷᱚᱴᱚᱱᱟ ᱞᱤᱧ ᱞᱟᱹᱭ ᱟᱹᱵᱤᱱ ᱠᱟᱱᱟ, ᱚᱱᱟ ᱫᱚ ᱟᱹᱞᱤᱧ ᱥᱟᱞᱟᱜ ᱮᱵᱚᱝ ᱟᱨ ᱢᱤᱫ ᱦᱚᱲ ᱫᱚ ᱡᱮᱣᱮᱫ ᱜᱮ ᱢᱮᱱᱟᱭᱟ, ᱡᱟᱦᱟᱸᱭ ᱧᱮᱞ ᱞᱮᱫᱟᱭ ᱤᱧ ᱥᱟᱶ᱾ ᱚ, ᱛᱟᱦᱞᱮ ᱩᱱᱠᱩ ᱫᱚ ᱟᱢ ᱞᱟᱹᱭ ᱵᱟᱲᱟ ᱠᱚᱣᱟ᱾ ᱵᱩᱡᱽ ᱫᱟᱵᱤᱱ? ᱦᱮᱸ, ᱤᱧ ᱢᱮᱱᱫᱟᱹᱧ ᱦᱚᱭᱛᱚᱢ ᱧᱮᱞ ᱞᱮᱫ ᱠᱚᱣᱟ ᱡᱟᱦᱟᱱᱟᱜ ᱜᱮ, ᱟᱫᱚ ᱩᱱᱠᱩ ᱠᱚᱫᱚ ᱟᱞᱚᱢ ᱧᱩᱢ ᱠᱚᱣᱟ, ᱟᱞᱚᱢ ᱞᱟᱹᱭ ᱠᱚᱣᱟ, ᱡᱩᱫᱤ ᱢᱮᱱᱟᱜ ᱜᱮᱭᱟ᱾ ᱟᱫᱚ ᱰᱟᱹᱱ ᱠᱟᱛᱷᱟ ᱫᱚ ᱤᱧ ᱫᱚ ᱟᱯᱟᱦᱮᱲ ᱛᱤᱧ ᱠᱩᱞᱤᱭᱮᱫ ᱢᱮᱭᱟ, ᱰᱟᱹᱱ ᱫᱚ ᱢᱤᱫᱴᱮᱡ ᱥᱚᱵᱫᱚ ᱠᱟᱱᱟ᱾ ᱟᱫᱚ ᱰᱟᱹᱱ ᱫᱚ ᱦᱚᱲ ᱜᱮ ᱥᱮ ᱩᱱᱠᱩ ᱥᱤᱢ, ᱥᱩᱠᱨᱤ, ᱰᱟᱝᱨᱤ, ᱢᱮᱨᱚᱢ ᱱᱩᱠᱩ ᱠᱚ ᱰᱟᱹᱱ ᱠᱚ ᱢᱟᱱᱮ ᱠᱚ ᱦᱩᱭᱩᱜᱼᱟ? ᱟᱪᱪᱷᱟ, ᱱᱩᱠᱩ ᱫᱚ ᱱᱟᱜ ᱠᱷᱟᱱ ᱠᱚᱛᱚᱠ ᱟᱵᱚ ᱡᱟᱦᱟᱸ ᱵᱚᱱ ᱞᱟᱹᱭᱫᱟ, ᱡᱮᱢᱚᱱ ᱟᱵᱚᱨᱮᱱ ᱵᱚᱸᱜᱟ ᱠᱚ ᱵᱟᱠᱚ ᱦᱤᱡᱩᱜ ᱠᱟᱱᱟ᱾ ᱦᱮᱸ᱾ ᱵᱚᱸᱜᱟ ᱠᱚ ᱡᱮᱢᱚᱱ ᱱᱚᱜᱼᱚᱭ ᱤᱭᱟᱹ ᱵᱟᱦᱟᱜ ᱠᱟᱱᱟ ᱵᱤᱱ, ᱤᱭᱟᱹᱜ ᱠᱟᱱᱟ ᱩᱱᱠᱩ, ᱢᱟᱱᱮ ᱩᱱᱠᱩ ᱫᱚ ᱢᱤᱫᱴᱟᱝ, ᱩᱱᱠᱩ ᱫᱚ ᱥᱟᱫᱚᱢ ᱟᱨᱠᱤ᱾ ᱟᱫᱚ ᱩᱱᱤ ᱫᱚ, ᱩᱱᱤ ᱪᱤᱱ ᱛᱮᱜᱮ ᱦᱤᱡᱩᱜ ᱟᱱᱟᱭ, ᱢᱟᱱᱮ ᱟᱹᱞᱤᱧ ᱢᱤᱫᱴᱟᱝ, ᱢᱟᱱᱮ ᱪᱷᱳᱴᱳ ᱟᱠᱟᱨ ᱛᱮ ᱵᱟᱨᱭᱟ ᱜᱷᱚᱴᱚᱱᱟ ᱞᱤᱧ ᱞᱟᱹᱭ ᱟᱹᱵᱤᱱ ᱠᱟᱱᱟ᱾ ᱦᱮᱸ, ᱟᱫᱚᱧ ᱞᱟᱹᱭᱫᱟ, ᱡᱟᱦᱟᱸ ᱜᱷᱚᱴᱚᱱᱟᱢ ᱞᱟᱹᱭᱟ, ᱩᱱᱠᱩ ᱠᱚᱫᱚ ᱟᱞᱚᱢ ᱧᱩᱢ ᱠᱚᱣᱟ᱾ ᱤᱧ ᱫᱚ ᱚᱱᱟ ᱫᱚᱧ ᱵᱩᱡᱽ ᱮᱫᱟ, ᱦᱮᱸ ᱥᱮ? ᱦᱮᱞᱳ᱾ ᱟᱫᱚ ᱟᱹᱞᱤᱧ ᱥᱟᱶ ᱦᱚᱸ ᱡᱟᱦᱟᱸᱭ ᱢᱮᱱᱟᱭᱟ, ᱡᱟᱦᱟᱸᱭ ᱫᱚ, ᱟᱫᱚ ᱟᱹᱵᱤᱱ ᱴᱷᱮᱱ ᱞᱤᱧ, ᱚᱱᱟ ᱛᱮᱞᱤᱧ ᱞᱟᱹᱭᱫᱟ, ᱩᱱᱤ ᱦᱚᱲ ᱢᱮᱱᱟᱭ ᱜᱮᱭᱟ, ᱡᱟᱦᱟᱸᱭ ᱡᱩᱫᱤ ᱩᱱᱤ, ᱟᱹᱞᱤᱧ ᱫᱚ ᱟᱞᱚ ᱠᱚ ᱠᱩᱞᱤ ᱞᱤᱧ ᱢᱟ ᱟᱨᱠᱤ᱾ ᱦᱮᱸ, ᱟᱫᱚᱧ ᱢᱮᱱᱫᱟ, ᱡᱟᱦᱟᱸᱭ ᱦᱚᱲ ᱢᱮᱱᱟᱭ, ᱤᱧ ᱵᱩᱡᱽ ᱠᱤᱫᱟᱹᱧ ᱦᱚᱭᱛᱳ ᱟᱢ ᱢᱮᱱᱫᱟ ᱢᱮᱱᱟᱜ ᱠᱚᱣᱟ᱾ ᱟᱫᱚ ᱡᱟᱦᱟᱸᱭ ᱪᱮᱫ ᱞᱮᱠᱟ ᱠᱟᱛᱮ ᱢᱮᱱᱟᱜ ᱠᱚᱣᱟ, ᱚᱱᱟ ᱢᱟ ᱟᱢ ᱢᱟᱢ ᱵᱟᱲᱟᱭ ᱟᱠᱟᱫ ᱜᱮ᱾ ᱟᱫᱚ ᱤᱧ ᱫᱩᱧ ᱢᱮᱱᱫᱟ, ᱩᱱᱠᱩ ᱠᱚᱫᱚ ᱟᱞᱚᱢ ᱧᱩᱢ ᱠᱚᱣᱟ᱾ ᱦᱮᱸ, ᱟᱨ ᱢᱮᱱᱟᱜ ᱠᱚᱣᱟ ᱡᱩᱫᱤ ᱵᱟᱲᱟᱭᱟᱢ, ᱱᱚᱣᱟ ᱫᱚᱧ ᱢᱮᱱ ᱮᱫᱟ᱾ ᱟᱫᱚ ᱥᱚᱢᱟᱡᱽ ᱨᱮ ᱤᱧ ᱫᱩᱧ ᱢᱮᱱ ᱮᱫᱟ, ᱦᱮᱸ, ᱤᱧ ᱦᱚᱸᱧ ᱯᱟᱸᱡᱟ ᱨᱮ ᱢᱤᱱᱟᱹᱧᱟ ᱡᱮ ᱰᱟᱹᱱ ᱫᱚ ᱢᱟᱱᱮ ᱥᱮᱛᱟ, ᱥᱩᱠᱨᱤ, ᱰᱟᱝᱨᱤ, ᱢᱮᱨᱚᱢ, ᱵᱷᱤᱲᱤ, ᱵᱩᱨᱩ ᱨᱮ ᱡᱟᱱᱣᱟᱨ ᱞᱮᱠᱟ ᱥᱮ ᱪᱮᱬᱮ ᱪᱤᱯᱨᱩ ᱞᱮᱠᱟ ᱥᱮ ᱦᱚᱲ ᱞᱮᱠᱟ, ᱱᱚᱜᱼᱚ ᱱᱟ ᱠᱟᱹᱴᱤᱡ ᱤᱧ ᱵᱟᱲᱟᱭ ᱞᱟᱹᱜᱤᱫᱚᱜ ᱠᱟᱱᱟ᱾ ᱜᱚᱢᱠᱮ, ᱠᱟᱛᱷᱟ ᱫᱚ ᱦᱩᱭᱩᱜ ᱠᱟᱱᱟ, ᱡᱮᱢᱚᱱ ᱟᱫᱚ ᱡᱮᱢᱚᱱ ᱱᱟᱜ ᱠᱷᱟᱱ ᱩᱱᱤ ᱟᱵᱚ ᱰᱟᱹᱱ ᱢᱮᱱᱛᱮ ᱫᱚ ᱢᱤᱫᱴᱟᱝ, ᱢᱟᱱᱮ ᱟᱵᱚ ᱫᱚ ᱪᱮᱫᱠᱟ ᱨᱮᱫᱚ ᱦᱚᱲᱮ ᱰᱟᱹᱱ ᱠᱟᱱᱟ ᱟᱨᱠᱤ᱾ ᱢᱟᱱᱮ ᱦᱚᱲ, ᱩᱱᱤ ᱫᱚ ᱩᱱᱤ ᱫᱚ ᱦᱚᱲ ᱫᱚ ᱢᱟᱱᱮ ᱩᱱᱤ ᱦᱚᱲ ᱫᱚ ᱵᱟᱝ ᱮ ᱤᱭᱟᱹᱜ ᱠᱟᱱᱟ, ᱩᱱᱤ ᱪᱤᱱᱛᱟᱹ ᱦᱚᱭᱛᱳ ᱛᱟᱹᱨᱩᱵ ᱢᱤᱫᱴᱟᱝ ᱮ ᱪᱟᱞᱟᱜ ᱠᱟᱱᱟ, ᱢᱤᱫᱴᱟᱝ ᱯᱩᱥᱤ ᱪᱟᱞᱟᱜ ᱠᱟᱱᱟᱭ, ᱢᱤᱫᱴᱟᱝ ᱡᱟᱦᱟᱸ ᱞᱮᱠᱟᱱ ᱡᱤᱱᱤᱥ ᱜᱮ ᱪᱟᱞᱟᱜᱼᱟ, ᱮᱵᱚᱝ ᱩᱱᱤ ᱦᱚᱲ ᱪᱮᱛᱟᱱ ᱨᱮ ᱚᱛᱛᱟᱪᱟᱨᱟᱭ᱾ ᱵᱩᱡᱽ ᱫᱟᱢ? ᱚᱱᱟ ᱫᱚ ᱤᱧ ᱚᱱᱟᱛᱤᱧ ᱞᱟᱹᱭᱫᱟ, ᱚᱱᱟ ᱜᱷᱚᱴᱚᱱᱟ ᱢᱤᱫᱴᱟᱝ ᱤᱧ ᱞᱟᱹᱭᱟᱢ ᱠᱟᱱᱟ ᱟᱨᱠᱤ᱾ ᱟᱢ ᱱᱤᱡᱮ ᱛᱮᱜᱮᱢ ᱵᱩᱡᱟ ᱱᱟ ᱡᱮ ᱛᱟᱭ ᱛᱚ ᱱᱚᱣᱟ ᱡᱤᱱᱤᱥ ᱡᱮ, ᱟᱨ ᱱᱚᱣᱟ ᱫᱚ ᱟᱹᱞᱤᱧᱟᱜ, ᱤᱧᱟᱜ ᱢᱮᱫ ᱛᱮ ᱧᱮᱞ, ᱮᱵᱚᱝ ᱯᱩᱨᱱᱤᱢᱟ ᱨᱮ ᱤᱧ ᱥᱟᱶ ᱢᱤᱫ ᱦᱚᱲ, ᱟᱨ ᱩᱱᱤ ᱜᱟᱛᱮ ᱠᱚᱲᱟ ᱫᱚ ᱮᱠᱷᱚᱱᱳ ᱢᱮᱱᱟᱭ ᱜᱮᱭᱟ᱾ ᱢᱤᱫ ᱦᱚᱲ ᱫᱚ ᱜᱚᱡ ᱟᱠᱟᱱᱟᱭ᱾ ᱦᱮᱸ, ᱟᱫᱚ ᱚᱱᱟ ᱜᱷᱚᱴᱚᱱᱟ ᱫᱚᱢ ᱞᱟᱹᱭᱮᱱ ᱠᱷᱟᱱ ᱫᱚ ᱮᱴᱟᱜ ᱥᱮᱱᱟᱜ ᱞᱟᱹᱭ ᱢᱮ᱾ ᱛᱮᱦᱮᱧ ᱫᱚ ᱚᱱᱟ ᱥᱚᱵᱫᱚ ᱪᱮᱛᱟᱱ ᱠᱟᱱᱟ, ᱚᱱᱟ ᱫᱚ ᱯᱟᱨᱥᱚᱱᱟᱞᱤ ᱨᱤᱧ, ᱤᱧ ᱫᱚᱧ ᱦᱟᱛᱟᱣ ᱛᱟᱢᱟ, ᱚᱱᱟ ᱡᱟᱦᱟᱸ ᱡᱤᱱᱤᱥᱮᱢ ᱧᱮᱞ ᱞᱮᱫᱟ ᱥᱮ ᱵᱟᱝ ᱧᱮᱞ ᱞᱮᱫᱟ᱾ ᱮᱵᱚᱝ ᱟᱢ ᱚᱱᱟ, ᱟᱫᱚ ᱟᱸᱡᱚᱢ ᱢᱮ, ᱟᱸᱡᱚᱢ ᱢᱮ, ᱦᱮᱞᱳ᱾ ᱱᱚᱣᱟ ᱫᱚᱧ ᱪᱮᱫ ᱞᱮᱠᱟᱭᱮᱫᱟ, ᱱᱚᱜᱼᱚᱭ ᱡᱮ ᱱᱤᱛᱚᱜ ᱰᱟᱹᱱ ᱥᱚᱵᱫᱚ ᱚᱠᱟ ᱠᱚ ᱦᱮᱡ ᱮᱱᱟ, ᱡᱟᱦᱟᱸ ᱟᱢ ᱯᱟᱨᱥᱚᱱᱟᱞᱤ ᱢᱮᱴᱟᱨ ᱠᱚ ᱡᱟᱦᱟᱸᱢ ᱞᱟᱹᱭᱟᱹᱧᱟ, ᱚᱱᱟ ᱫᱚ ᱯᱟᱨᱥᱚᱱᱟᱞᱤ ᱨᱤᱧ ᱦᱟᱛᱟᱣ ᱛᱟᱢᱟ ᱟᱞᱟᱫᱟ᱾ ᱦᱮᱸ᱾ ᱟᱫᱚ ᱱᱚᱣᱟ ᱫᱚ ᱤᱧ ᱫᱚ ᱦᱟᱸᱜ ᱥᱟᱢᱚᱜᱨᱤ ᱵᱷᱟᱵ ᱛᱤᱧ ᱦᱟᱛᱟᱣ ᱮᱫᱟ, ᱠᱟᱨᱚᱱ ᱱᱚᱣᱟ ᱡᱮᱴᱟ ᱦᱟᱸᱜ ᱛᱮᱦᱮᱧ ᱡᱷᱚᱲ ᱨᱟᱠᱟᱵ ᱠᱟᱱᱟ ᱦᱟᱸᱜ ᱱᱚᱣᱟ, ᱟᱫᱚ ᱱᱚᱣᱟ ᱪᱮᱛᱟᱱ ᱨᱮᱜᱮ ᱟᱞᱳᱪᱚᱱᱟ᱾ ᱟᱫᱚ ᱟᱢᱟᱜ ᱯᱟᱨᱥᱚᱱᱟᱞᱤ ᱫᱚ ᱦᱟᱸᱜ ᱤᱧ ᱫᱚ ᱵᱟᱹᱧ ᱨᱮᱠᱚᱨᱰᱟ ᱦᱟᱸᱜ, ᱟᱫᱚ ᱱᱚᱜᱼᱚᱭ ᱡᱮᱧ ᱨᱮᱠᱚᱨᱰ ᱮᱫᱟ, ᱚᱱᱟᱛᱮ ᱚᱱᱟ ᱫᱚ ᱵᱟᱹᱧ ᱠᱩᱞᱤᱭᱮᱫ ᱢᱮᱭᱟ ᱱᱤᱛᱚᱜ ᱫᱚ᱾ ᱦᱳᱭ ᱛᱚ᱾ ᱟᱪᱪᱷᱟ, ᱟᱪᱪᱷᱟ, ᱚᱱᱟ ᱯᱟᱨᱥᱚᱱᱟᱞ ᱤᱭᱟᱹᱛᱮ ᱢᱤᱫ ᱫᱤᱱᱤᱧ ᱞᱟᱹᱭ ᱟᱢᱟ, ᱮᱵᱚᱝ ᱟᱢ ᱵᱤᱪᱟᱹᱨ ᱠᱟᱛᱮ ᱤᱧ ᱟᱨᱚ ᱞᱟᱹᱭᱟᱹᱧ ᱢᱮ᱾ ᱦᱮᱸ, ᱦᱮᱸ᱾ ᱮᱵᱚᱝ ᱟᱢᱟᱜ ᱡᱩᱫᱤ ᱠᱚᱱᱯᱷᱟᱨᱢ ᱨᱮᱱᱟᱜ ᱫᱚᱨᱠᱟᱨ ᱢᱮᱱᱟᱜᱼᱟ, ᱩᱱᱤ ᱦᱚᱲ ᱦᱚᱸ ᱢᱮᱱᱟᱭ ᱜᱮᱭᱟ᱾ ᱦᱮᱸ᱾ ᱡᱟᱦᱟᱸᱭ ᱢᱟᱱᱮ ᱡᱮᱢᱚᱱ, ᱦᱮᱸ, ᱟᱫᱚ ᱚᱱᱟ ᱥᱤᱞᱮᱵᱟᱥ ᱫᱚ ᱯᱟᱨᱥᱚᱱᱟᱞ ᱞᱟᱝ ᱤᱫᱤᱭᱟ᱾ ᱦᱮᱸ, ᱱᱚᱣᱟ ᱫᱚ ᱱᱤᱛᱚᱜ ᱫᱚ ᱥᱟᱢᱚᱜᱨᱤᱠ ᱨᱮ ᱡᱮ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ, ᱮᱵᱚᱝ ᱤᱧ ᱦᱚᱸ ᱚᱱᱠᱟ ᱠᱚ ᱠᱩᱞᱤᱧ ᱠᱟᱱ ᱜᱮᱭᱟ ᱠᱚ, "ᱟᱢ ᱪᱮᱫ ᱮᱢ ᱢᱮᱱᱟ ᱜᱚᱵᱮᱥᱚᱠ ᱞᱮᱠᱟᱛᱮ?" ᱟᱫᱚᱧ ᱢᱮᱱᱫᱟ, ᱧᱮᱞ ᱯᱮ, ᱤᱧ ᱫᱚ ᱦᱟᱸᱜ ᱚᱱᱟ ᱨᱮᱱᱟᱜ ᱵᱟᱥᱛᱚᱵᱚᱛᱟ ᱫᱚ ᱱᱤᱛ ᱯᱚᱨᱡᱚᱱᱛᱚ ᱨᱤᱥᱟᱨᱪ ᱠᱟᱛᱮ ᱫᱚ ᱟᱹᱣᱨᱤᱧ ᱧᱟᱢᱟ᱾ ᱛᱚᱵᱮ ᱡᱮᱦᱮᱛᱩ ᱱᱤᱛᱚᱜ ᱨᱮᱱᱟᱜ ᱟᱞᱳᱲᱚᱱ ᱨᱮᱱᱟᱜ ᱪᱟᱞᱟᱜ ᱠᱟᱱᱟ ᱰᱟᱹᱱ, ᱟᱫᱚ ᱤᱧ ᱫᱚ ᱰᱟᱹᱱ ᱠᱟᱛᱷᱟ ᱚᱠᱟ ᱠᱷᱚᱡ ᱯᱮ ᱧᱟᱢ ᱠᱮᱫᱟ, ᱚᱱᱟ ᱜᱮ ᱟᱯᱮ ᱥᱟᱹᱨᱤ ᱢᱮᱱᱟᱜᱼᱟ ᱥᱮ ᱮᱲᱮ ᱢᱮᱱᱟᱜᱼᱟ, ᱥᱟᱹᱨᱤ ᱢᱮᱱᱟᱜᱼᱟ ᱥᱮ ᱵᱟᱹᱱᱩᱜᱼᱟ, ᱥᱮ ᱮᱲᱮ ᱜᱮᱭᱟ, ᱱᱚᱣᱟ ᱫᱚ ᱤᱧ ᱫᱚ ᱟᱯᱮ ᱴᱷᱮᱱ ᱜᱮ ᱱᱚᱣᱟ ᱰᱟᱹᱱ ᱥᱚᱵᱫᱚᱧ ᱧᱟᱢ ᱮᱫᱟ, ᱟᱨ ᱟᱯᱮ ᱴᱷᱮᱱ ᱜᱮ ᱱᱚᱣᱟ ᱥᱟᱹᱨᱤ ᱢᱮᱱᱟᱜᱼᱟ ᱥᱮ ᱵᱟᱹᱱᱩᱜᱼᱟ, ᱱᱚᱣᱟᱧ ᱯᱟᱸᱡᱟᱭᱮᱫᱟ ᱤᱧ ᱦᱚᱸ᱾ ᱦᱮᱸ, ᱟᱯᱮ ᱜᱮ ᱚᱠᱟ ᱠᱷᱚᱱ ᱯᱮ ᱧᱟᱢ ᱠᱮᱫᱟ? ᱡᱟᱦᱟᱸᱭ ᱞᱟᱹᱭᱫᱟ ᱢᱮᱱᱟᱭᱟ ᱟᱨ ᱡᱟᱦᱟᱸᱭ ᱞᱟᱹᱭᱫᱟ ᱵᱟᱹᱱᱩᱜ ᱜᱮᱭᱟ᱾ ᱦᱮᱸ᱾ ᱛᱟᱦᱞᱮ ᱩᱱᱠᱤᱱ ᱜᱮ ᱚᱱᱟ ᱱᱤᱥᱪᱚᱭ ᱠᱤᱱ ᱵᱟᱲᱟᱭᱮᱱᱟ ᱚᱠᱟ ᱠᱷᱚᱱᱟᱜ ᱦᱮᱡ ᱮᱱᱟ᱾ ᱦᱮᱸ, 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 ᱦᱮᱸ᱾ ᱟᱫᱚ ᱡᱟᱦᱟᱸᱭ ᱥᱚᱵᱫᱚ ᱱᱚᱣᱟᱭ ᱩᱪᱪᱟᱨᱚᱱ ᱠᱟᱫᱟ, ᱩᱱᱤ ᱱᱤᱥᱪᱚᱭ ᱟᱡ ᱡᱟᱦᱟᱸ ᱴᱷᱮᱡ ᱠᱷᱚᱱ ᱧᱟᱢ ᱠᱟᱫᱟ, ᱚᱱᱟ ᱟᱡ ᱥᱟᱹᱨᱤ ᱯᱟᱸᱡᱟ ᱦᱚᱪᱚ ᱢᱮᱱᱟᱜᱼᱟ ᱥᱮ ᱵᱟᱹᱱᱩᱜᱼᱟ᱾ ᱟᱫᱚ ᱤᱧ ᱜᱚᱵᱮᱥᱚᱠ ᱞᱮᱠᱟ ᱛᱮᱫᱚ ᱤᱧ ᱡᱩᱫᱤᱧ ᱢᱮᱱᱟ, ᱡᱩᱫᱤ ᱤᱧᱟᱹᱜ ᱢᱮᱱᱟᱜᱼᱟ, ᱛᱟᱦᱞᱮ ᱤᱧ ᱪᱮᱛᱟᱱ ᱨᱮᱜᱮ ᱦᱟᱸᱜ ᱢᱮᱱᱟ ᱠᱚ, "ᱟᱢ ᱢᱤᱫᱴᱮᱱ ᱥᱟᱭᱮᱱᱴᱤᱯᱷᱤᱠ ᱦᱚᱲ ᱟᱨ ᱪᱤᱠᱟᱹᱛᱮᱢ ᱢᱮᱱᱫᱟ ᱰᱟᱹᱱ ᱢᱮᱱᱟᱜ ᱠᱚᱣᱟ?" ᱦᱮᱸ, ᱦᱮᱸ, ᱚᱱᱟ ᱫᱚ ᱦᱮᱸ ᱜᱮ᱾ ᱟᱫᱚ ᱚᱱᱟᱜᱮ ᱢᱟᱱᱮ ᱵᱟᱨᱭᱟ ᱯᱮᱭᱟ ᱜᱷᱚᱴᱚᱱᱟ ᱢᱮᱱᱟᱜᱼᱟ, ᱢᱟᱱᱮ ᱚᱱᱟ ᱫᱚ ᱢᱟᱱᱮ ᱩᱱᱠᱩ ᱦᱚᱲ ᱦᱚᱸ ᱡᱮᱣᱮᱫ ᱢᱮᱱᱟᱜ ᱠᱚᱣᱟ᱾ ᱟᱫᱚ ᱤᱧ ᱫᱚ ᱵᱟᱹᱧ ᱞᱟᱹᱭ ᱮᱫᱟ, ᱡᱟᱦᱟᱸᱭ ᱡᱩᱫᱤ ᱟᱢ ᱦᱚᱸ ᱢᱟᱱᱮ ᱥᱩᱵᱚᱞ ᱢᱟᱱᱰᱤ ᱞᱟᱹᱭ ᱞᱮᱫᱟ ᱥᱟᱹᱨᱤ ᱥᱮ ᱱᱟᱥᱮ, ᱤᱧ ᱵᱟᱝ ᱠᱩᱞᱤ ᱠᱟᱛᱮ ᱩᱱᱤ ᱜᱮ ᱠᱩᱞᱤᱭᱮᱢ᱾ ᱢᱟᱱᱮ ᱚᱱᱟ ᱫᱚ ᱢᱟᱱᱮ ᱪᱮᱫ ᱞᱮᱠᱟ, ᱚᱱᱮ ᱯᱚᱨᱚᱵᱽ ᱮᱱᱮᱡ ᱞᱮᱠᱟᱭ ᱞᱟᱹᱭᱟ, ᱢᱟᱱᱮ ᱱᱚᱝᱠᱟ ᱠᱟᱛᱮ ᱮᱱᱮᱡ ᱠᱮᱫᱟᱭ ᱥᱮ ᱱᱚᱝᱠᱟ ᱠᱟᱛᱮ ᱪᱤᱠᱟᱹ ᱠᱮᱫᱟᱭ, ᱡᱟᱦᱟᱸ ᱧᱮᱞᱚᱜ ᱠᱟᱱᱟ ᱟᱨᱠᱤ᱾ ᱦᱮᱸ, ᱦᱮᱸ, ᱦᱮᱸ᱾ ᱢᱟᱱᱮ ᱥᱤᱧ ᱵᱮᱲᱟ ᱡᱟᱦᱟᱸ ᱞᱟᱝ ᱧᱮᱞ ᱮᱫᱟ, ᱡᱟᱦᱟᱸ ᱡᱮᱢᱚᱱ ᱥᱟᱢᱟᱝ ᱨᱮ ᱪᱮᱫ ᱛᱤᱸᱜᱩ ᱟᱠᱟᱱᱟ, ᱪᱮᱫ ᱵᱟᱝ ᱛᱤᱸᱜᱩ ᱟᱠᱟᱱᱟ, ᱤᱭᱟᱹ ᱠᱟᱱᱟ, ᱚᱱᱟ ᱫᱚ ᱵᱟᱱᱟ ᱦᱚᱲ ᱛᱮᱞᱟᱝ ᱧᱮᱞ ᱮᱫᱟ᱾ ᱟᱫᱚ ᱟᱢ ᱦᱚᱸᱢ ᱧᱮᱞ ᱮᱫᱟ, ᱤᱧ ᱦᱚᱸᱧ ᱧᱮᱞ ᱮᱫᱟ᱾ ᱛᱟᱦᱞᱮ ᱤᱧ ᱫᱩᱧ ᱞᱟᱹᱭ ᱮᱫᱟ, ᱤᱧ ᱫᱩᱧ ᱞᱟᱹᱞᱟᱹᱭ ᱠᱟᱹᱱᱟᱹᱧ, ᱤᱧ ᱫᱚ ᱵᱟᱝ ᱠᱩᱞᱤ ᱠᱟᱛᱮ ᱡᱟᱦᱟᱸᱭ ᱧᱮᱞ ᱟᱠᱟᱫᱟ ᱤᱧ ᱥᱟᱶᱛᱮ, ᱩᱱᱤ ᱠᱩᱞᱤᱭᱮ ᱯᱮ, ᱱᱚᱣᱟ ᱫᱚ ᱥᱟᱹᱨᱤ ᱥᱮ ᱮᱲᱮ ᱠᱟᱱᱟ᱾ ᱦᱮᱸ, ᱦᱮᱸ, ᱦᱮᱸ᱾ ᱚᱱᱠᱟᱱ ᱢᱟᱱᱮ ᱱᱚᱣᱟ ᱫᱚ ᱥᱚᱪᱚᱠᱠᱷᱮ ᱢᱟᱱᱮ ᱡᱟᱦᱟᱸᱭ ᱡᱩᱫᱤ ᱟᱫᱚ ᱚᱱᱟᱜᱮ ᱱᱩᱭ ᱦᱚᱸ ᱤᱧ ᱦᱚᱸ ᱵᱟᱹᱧ ᱯᱟᱸᱡᱟ ᱟᱠᱟᱫᱮᱭᱟ, ᱟᱡ ᱜᱮ, ᱟᱫᱚ ᱤᱧ ᱫᱩᱧ ᱵᱟᱲᱟᱭ, ᱤᱧ ᱫᱚ ᱯᱷᱳᱱ ᱱᱟᱢᱵᱟᱨ ᱤᱧ ᱮᱢ ᱠᱟᱫᱟ ᱛᱚ, ᱟᱹᱰᱤ ᱨᱚᱠᱚᱢᱤᱧ ᱨᱤᱥᱟᱨᱪ ᱫᱟ ᱛᱚ, ᱟᱵᱚ ᱥᱚᱢᱟᱡᱽ ᱨᱮ ᱵᱮᱥ ᱵᱟᱹᱲᱤᱡ ᱨᱟᱱ ᱠᱚ, ᱨᱳᱜᱽ ᱠᱚ, ᱫᱷᱚᱨᱚᱢ ᱠᱚ, ᱦᱮᱸ᱾ ᱟᱫᱚ ᱛᱟᱦᱞᱮ ᱩᱱᱤ ᱵᱟᱵᱟ ᱦᱚᱲ ᱦᱚᱞᱟᱭ ᱯᱷᱳᱱ ᱟᱠᱟᱫᱟ, ᱟᱫᱚ ᱯᱷᱳᱱ ᱠᱮᱫ ᱠᱷᱟᱡ ᱫᱚ ᱤᱧ ᱢᱮᱱᱫᱟᱹᱧ ᱪᱮᱞᱮ ᱯᱮᱥᱮᱱᱴ ᱜᱮᱠᱚ ᱯᱷᱳᱱ ᱫᱟ ᱛᱚ, ᱫᱚᱢᱮ ᱠᱚ ᱯᱷᱳᱱᱟ ᱛᱚ, ᱦᱮᱸ, ᱧᱟᱢᱤᱧᱟ ᱠᱚ ᱵᱟᱠᱚ ᱧᱟᱢᱤᱧᱟ ᱚᱠᱟ ᱥᱚᱢᱚᱭ, ᱟᱫᱚ ᱛᱟᱦᱞᱮ ᱤᱧ ᱟᱫᱚᱧ ᱠᱚᱞ ᱵᱮᱠ ᱠᱮᱫᱟ, ᱟᱫᱚ ᱚᱱᱮ ᱛᱚᱢ ᱟᱸᱡᱚᱢᱮᱫ ᱜᱮᱭᱟ ᱩᱱᱤ ᱵᱟᱵᱟ ᱦᱚᱲ ᱟᱡ ᱫᱚᱭ ᱢᱮᱱᱫᱟ, "ᱤᱧ ᱫᱚᱧ ᱛᱟᱱᱛᱨᱤᱠ ᱠᱟᱱᱟ, ᱡᱚᱛᱚᱧ ᱞᱟᱱᱴᱟ ᱞᱟᱱᱴᱤᱭᱮᱫ ᱠᱚᱣᱟ", ᱢᱮᱱᱫᱟ, "ᱢᱤᱫ ᱜᱷᱟᱹᱲᱤ ᱛᱮᱧ ᱤᱭᱟᱹ ᱦᱚᱪᱚᱭᱮᱭᱟ᱾" ᱦᱮᱸ᱾ ᱟᱪᱪᱷᱟ, ᱟᱫᱚ ᱦᱮᱸ, ᱟᱫᱚ ᱚᱱᱟᱜᱮ ᱱᱚᱣᱟ ᱠᱚᱨᱮ ᱫᱚ ᱠᱤ ᱡᱟᱹᱱᱤ ᱱᱚᱣᱟ ᱠᱚᱨᱮ ᱦᱚᱸ ᱚᱱᱠᱟ ᱞᱮᱠᱟᱱ ᱢᱟᱱᱮ ᱟᱹᱰᱤ ᱠᱤᱪᱷᱩ ᱢᱟᱱᱮ ᱵᱟᱵᱟ ᱛᱟᱠᱚ ᱨᱮᱱ, ᱵᱟᱵᱟ ᱛᱟᱠᱚ ᱫᱚᱠᱚ ᱧᱮᱞ ᱟᱠᱟᱫᱟ ᱟᱨᱠᱤ᱾ ᱠᱚᱛᱚᱠ ᱜᱩᱞᱟᱹ ᱜᱷᱚᱴᱚᱱᱟ ᱟᱨᱠᱤ, ᱡᱮᱢᱚᱱ ᱢᱟᱱᱮ ᱟᱹᱵᱤᱱ ᱡᱮᱢᱚᱱ ᱱᱚᱰᱮ ᱡᱟᱦᱟᱱᱟᱜ ᱵᱤᱱ ᱵᱚᱸᱜᱟ ᱵᱩᱨᱩᱭᱮᱫᱟ, ᱯᱩᱠᱷᱨᱤ ᱠᱷᱚᱱᱟᱜ ᱢᱤᱫᱴᱟᱝ ᱦᱟᱹᱠᱩ ᱵᱤᱱ ᱨᱟᱠᱟᱵ ᱠᱮᱫᱮᱭᱟ, ᱩᱱᱤ ᱛᱤᱱ ᱜᱷᱟᱹᱲᱤᱡ ᱵᱟᱦᱟ ᱦᱩᱭᱩᱜ ᱠᱟᱱᱟ, ᱯᱩᱡᱟᱹ ᱦᱩᱭᱩᱜᱼᱟ, ᱩᱱ ᱜᱷᱟᱹᱲᱤᱡ ᱩᱱᱤ ᱢᱟᱱᱮ ᱨᱩᱭ ᱦᱟᱹᱠᱩ ᱦᱳᱠ, ᱡᱟᱦᱟᱱ ᱦᱟᱹᱠᱩ ᱜᱮ, ᱵᱚᱸᱜᱟ ᱠᱚ ᱨᱟᱠᱟᱵ ᱠᱮᱫᱮᱭᱟ, ᱚᱱᱟ ᱯᱩᱡᱟᱹ ᱦᱩᱭᱩᱜ ᱛᱟᱦᱮᱸᱫ᱾ ᱚᱱᱟ ᱜᱷᱚᱴᱚᱱᱟ ᱠᱚᱞᱤᱧ ᱧᱮᱞ ᱟᱠᱟᱫᱟ᱾ ᱟᱨ ᱱᱚᱣᱟ ᱥᱮᱸᱜᱮᱞ ᱠᱚᱨᱮ ᱛᱟᱲᱟᱢ ᱫᱚ ᱱᱮᱛᱟᱨ ᱫᱚ ᱡᱟᱹᱱᱤᱡ ᱚᱱᱛᱮ ᱦᱚᱸ ᱢᱮᱱᱟᱜ ᱜᱮᱭᱟ᱾ ᱚᱠᱟ ᱠᱚᱨᱮ ᱪᱚ ᱱᱩᱠᱩ ᱤᱭᱟᱹ, ᱱᱩᱠᱩ ᱵᱟᱝᱜᱟᱞᱤ ᱥᱚᱢᱟᱡᱽ ᱦᱤᱱᱫᱩ ᱫᱷᱚᱨᱚᱢ ᱨᱮ ᱚᱱᱟ ᱪᱚᱲᱚᱠ ᱯᱩᱡᱟᱹ ᱠᱚᱨᱮ ᱜᱮ ᱵᱮᱥᱤᱧ ᱧᱮᱞ ᱠᱚᱣᱟ ᱛᱚ᱾ ᱵᱟᱝ ᱜᱚᱢᱠᱮ, ᱚᱱᱟ ᱵᱟᱝ, ᱚᱱᱟ ᱫᱚ ᱪᱚᱲᱚᱠ ᱯᱩᱡᱟᱹ ᱫᱚ ᱫᱚᱱ ᱠᱮᱫᱟ, ᱚᱱᱟ ᱫᱚ ᱟᱞᱟᱫᱟ ᱵᱮᱯᱟᱨ᱾ ᱱᱚᱰᱮ ᱟᱞᱮ 1 ᱛᱟᱹᱨᱤᱠᱷ ᱨᱮ ᱵᱳᱫᱷᱚᱭ ᱢᱟᱜᱽ ᱵᱚᱸᱜᱟ ᱵᱟᱝ ᱫᱚ 1 ᱛᱚ 2 ᱛᱟᱹᱨᱤᱠᱷ ᱨᱮ ᱦᱩᱭᱩᱜ ᱠᱟᱱᱟ ᱟᱞᱮ ᱥᱩᱨ ᱨᱮᱜᱮ ᱟᱹᱛᱩ ᱨᱮ ᱱᱚᱰᱮ᱾ ᱚᱸᱰᱮ ᱢᱟᱱᱮ ᱦᱟᱱᱮ ᱫᱟᱠᱟ ᱤᱥᱤᱱ ᱜᱟᱰᱟ ᱞᱮᱠᱟ ᱵᱟᱵᱚᱱ ᱛᱟᱲᱟᱣᱟ, ᱚᱱᱠᱟ ᱠᱚ ᱛᱟᱲᱟᱣᱟ ᱢᱤᱫ ᱢᱚᱠᱟ ᱚᱥᱟᱨ ᱛᱮ᱾ ᱦᱮᱸ᱾ ᱟᱨ 5 ᱦᱟᱛ ᱡᱮᱞᱮᱧ, ᱢᱟᱱᱮ ᱛᱤᱱᱟᱹᱜ ᱦᱚᱲᱮ ᱡᱮᱞᱮᱧᱟ ᱤᱱᱟᱹᱜ᱾ ᱟᱫᱚ ᱚᱱᱟ ᱨᱮᱱᱟᱜ ᱢᱟᱱᱮ ᱱᱚᱣᱟ ᱥᱟᱨᱡᱚᱢ ᱠᱟᱴ ᱠᱚ ᱟᱸᱜᱽᱨᱟᱭᱮᱱᱟ ᱟᱨ ᱚᱱᱟ ᱦᱟᱴᱟᱜ ᱛᱮᱠᱚ ᱮᱨᱟ᱾ ᱟᱪᱪᱷᱟ, ᱩᱱᱤ ᱦᱚᱲ ᱢᱟᱱᱮ ᱵᱮᱲᱟ ᱨᱟᱠᱟᱵ ᱥᱮᱫ ᱨᱮ ᱥᱟᱝᱟ, ᱛᱚᱣᱟ ᱵᱟᱨ ᱯᱷᱚᱴᱟᱭ ᱫᱩᱞᱟ ᱟᱨ ᱚᱱᱠᱟᱛᱮ ᱟᱨᱟᱢ ᱛᱮ ᱛᱟᱲᱟᱢ ᱤᱫᱤᱭᱟ ᱟᱨᱮ ᱛᱟᱲᱟᱢ ᱨᱩᱣᱟᱹᱲᱟ᱾ ᱱᱚᱣᱟ ᱫᱚ ᱪᱮᱫ ᱠᱟᱱᱟ? ᱦᱮᱸ᱾ ᱚᱱᱟ ᱯᱷᱳᱴᱳ ᱱᱤᱭᱟᱹ ᱫᱷᱟᱣ ᱫᱚ ᱯᱷᱳᱴᱳᱧ ᱠᱳᱞ ᱟᱢᱟ᱾ ᱟᱪᱪᱷᱟ, ᱟᱪᱪᱷᱟ᱾ ᱦᱳᱣᱟᱴᱥᱚᱯ ᱨᱤᱧ ᱠᱳᱞ ᱟᱢᱟ, ᱚᱱᱟ ᱪᱮᱫ ᱠᱟᱱᱟ ᱟᱨᱠᱤ᱾ ᱟᱫᱚ ᱚᱱᱟ ᱠᱚ ᱟᱹᱞᱤᱧ ᱫᱚ ᱵᱚᱸᱜᱟ ᱵᱩᱨᱩ ᱱᱤᱭᱮ ᱫᱚ ᱟᱹᱰᱤ ᱜᱤᱫᱽᱨᱟᱹ ᱠᱷᱚᱱ ᱜᱮᱞᱤᱧ ᱪᱤᱱᱛᱟᱹᱭᱮᱫᱟ, ᱟᱹᱞᱤᱧ ᱢᱮᱱᱟᱜ ᱠᱚᱣᱟ, ᱛᱚᱵᱮ ᱚᱱᱠᱟ ᱥᱚᱛ ᱵᱟᱭ ᱛᱟᱦᱮᱱ ᱠᱷᱟᱱ ᱩᱱᱤ ᱦᱚᱲ ᱫᱚ ᱵᱟᱭ ᱧᱟᱢᱮᱭᱟ᱾ ᱦᱮᱸ, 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 ᱟᱨ ᱦᱮᱸ᱾ ᱫᱤᱥᱟᱹ ᱦᱚᱸ ᱵᱟᱭ ᱧᱟᱢᱟ ᱱᱟ ᱡᱮ ᱢᱮᱱᱟᱜ ᱠᱚᱣᱟ, ᱵᱟᱝ ᱫᱚ ᱵᱟᱝ ᱠᱟᱱᱟ᱾ ᱟᱹᱞᱤᱧ ᱢᱟᱱᱮ ᱚᱱᱟ ᱫᱚ ᱱᱚᱜᱼᱚᱭ ᱠᱚᱛᱚᱠ ᱜᱩᱞᱳ ᱱᱤᱫᱚᱨᱥᱚᱱ ᱞᱤᱧ ᱞᱟᱹᱭ ᱟᱵᱤᱱ ᱠᱟᱱᱟ ᱯᱷᱳᱴᱳ ᱠᱟᱛᱮ, ᱠᱤᱱᱛᱩ ᱩᱱ ᱥᱚᱢᱚᱭ ᱫᱚ ᱚᱱᱟ ᱵᱳᱫᱷᱚᱭ ᱟᱹᱞᱤᱧ ᱥᱟᱶ ᱚᱱᱟ ᱜᱷᱚᱴᱚᱱᱟ ᱫᱚ ᱦᱩᱭ ᱞᱮᱱᱟ, ᱡᱟᱦᱟᱸ ᱞᱤᱧ ᱞᱟᱹᱭ ᱟᱵᱤᱱ ᱠᱷᱟᱱ, ᱤᱧ ᱟᱨ ᱢᱤᱫᱴᱟᱝ ᱠᱚᱲᱟ, ᱤᱧ ᱫᱚ ᱦᱟᱹᱲᱩᱵ ᱟᱠᱟᱫᱤᱧᱟᱭ, ᱞᱟᱹᱭᱫᱟ, "ᱫᱟᱫᱟ, ᱫᱟᱹᱲᱟᱹᱧ, ᱫᱟᱹᱲᱟᱹᱧ", ᱞᱟᱹᱭᱫᱟᱹᱧ, "ᱟᱞᱚᱢ ᱫᱟᱹᱲᱟ, ᱫᱟᱹᱲ ᱠᱟᱛᱮ ᱦᱚᱸᱢ ᱜᱩᱡᱩᱜᱼᱟ, ᱵᱟᱝ ᱫᱟᱹᱲ ᱠᱟᱛᱮ ᱦᱚᱸᱢ ᱜᱩᱡᱩᱜᱼᱟ᱾" ᱦᱮᱸ᱾ ᱚᱱᱠᱟ ᱛᱤᱸᱜᱩ ᱠᱟᱛᱮ ᱢᱟᱱᱮ ᱟᱫᱷᱟ ᱜᱷᱚᱱᱴᱟ ᱞᱮᱠᱟ, ᱢᱟᱱᱮ ᱧᱮᱞ ᱦᱩᱭ ᱠᱟᱱᱟ ᱚᱱᱟ, ᱢᱟᱱᱮ ᱚᱱᱟ ᱯᱤᱠᱪᱟᱨ ᱢᱤᱫᱴᱟᱝ ᱯᱷᱤᱞᱢ ᱞᱮᱠᱟ᱾ ᱦᱮᱸ, ᱟᱫᱚ ᱱᱚᱣᱟ ᱜᱮ ᱟᱫᱚᱧ ᱞᱟᱹᱭᱫᱟ, ᱟᱹᱰᱤ ᱫᱤᱱ ᱠᱷᱚᱱ ᱜᱤᱧ ᱞᱟᱹᱭᱫᱟ, ᱢᱤᱫ ᱫᱤᱱ ᱞᱤᱧ ᱟᱞᱳᱪᱚᱱᱟᱭᱟ ᱪᱮᱫ ᱠᱟᱱᱟ᱾ ᱟᱹᱰᱤ ᱦᱚᱲ ᱜᱮ ᱟᱫᱚ ᱱᱚᱣᱟ ᱫᱚ ᱟᱨᱚ ᱵᱮᱥᱤ ᱡᱟᱜᱽᱨᱚᱛᱚᱭᱮᱱᱟ᱾ ᱱᱚᱜᱼᱚᱭ ᱢᱟᱱᱮ ᱡᱟᱦᱮᱨ ᱛᱷᱟᱱ ᱵᱟᱵᱚᱱ ᱪᱟᱞᱟᱜᱼᱟ ᱱᱟ, ᱵᱚᱸᱜᱟ ᱵᱩᱨᱩ ᱵᱟᱹᱱᱩᱜ ᱠᱚᱣᱟ, ᱦᱤᱨᱤ ᱯᱷᱤᱨᱤ ᱡᱚᱠᱷᱚᱱ ᱜᱮ ᱰᱤᱥᱠᱟᱥᱚᱱ ᱞᱤᱧ ᱟᱸᱡᱚᱢ ᱮᱫᱟ, ᱛᱟᱦᱞᱮ ᱞᱟᱹᱭᱫᱟ, ᱤᱧᱟᱹᱜ ᱧᱮᱞ ᱜᱮ ᱵᱷᱩᱞᱟ ᱥᱮ ᱵᱟᱱᱟ ᱦᱚᱲᱟᱜ ᱧᱮᱞ ᱜᱮ ᱵᱷᱩᱞᱟ, ᱥᱮ ᱱᱚᱜᱼᱚᱭ ᱱᱚᱣᱟ ᱠᱚ ᱧᱮᱞ ᱮᱫᱟ, ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ? ᱦᱮᱸ᱾ ᱟᱫᱚ ᱱᱚᱣᱟ ᱨᱮ ᱨᱤᱥᱟᱨᱪ ᱨᱮ ᱢᱮᱱᱟᱭ ᱛᱟᱵᱚᱱᱟ ᱟᱵᱚᱨᱮᱱ ᱵᱤᱜᱽᱜᱟᱱ ᱯᱨᱚᱡᱩᱠᱛᱤ ᱨᱚᱵᱤᱱᱫᱨᱚᱱᱟᱛᱷ ᱦᱮᱢᱵᱨᱚᱢ ᱵᱟᱹᱵᱩ᱾ ᱦᱳᱭ, ᱨᱚᱵᱤᱱᱫᱨᱚᱱᱟᱛᱷ ᱦᱮᱢᱵᱨᱚᱢᱟᱜ ᱤᱧ ᱟᱸᱡᱚᱢ ᱟᱠᱟᱫᱟ ᱟᱨᱠᱤ, ᱠᱤᱱᱛᱩ ᱟᱫᱚᱧ ᱞᱟᱹᱭᱫᱟ, ᱩᱱᱤ ᱪᱮᱫᱠᱟ ᱞᱮᱠᱟᱭ ᱞᱟᱹᱭᱫᱟ, ᱠᱤᱱᱛᱩ ᱠᱟᱛᱷᱟ ᱫᱚ ᱚᱱᱠᱟ ᱞᱮᱠᱟ ᱫᱚ ᱵᱟᱝ ᱠᱟᱱᱟ, ᱮᱵᱚᱝ ᱦᱟᱲᱟᱢ ᱠᱚᱴᱷᱮᱱ ᱫᱚ ᱟᱸᱡᱚᱢ ᱟᱠᱟᱱᱟ᱾ ᱮᱵᱚᱝ ᱱᱚᱣᱟ ᱫᱚ ᱱᱚᱝᱠᱟ ᱫᱚ ᱵᱟᱝ, ᱡᱮᱢᱚᱱ ᱟᱹᱵᱤᱱᱟᱜ ᱚᱲᱟᱜ ᱥᱩᱨ ᱨᱮ ᱡᱩᱫᱤ ᱡᱟᱦᱟᱱᱟᱜ ᱦᱩᱭᱩᱜᱼᱟ, ᱚᱱᱠᱟ ᱞᱮᱠᱟᱱ ᱵᱩᱨᱩ ᱢᱮᱱᱟᱜᱼᱟ, ᱚᱸᱰᱮ ᱞᱮᱠᱟᱱ ᱵᱩᱨᱩ ᱢᱮᱱᱟᱜᱼᱟ, ᱤᱱ ᱦᱤᱞᱳᱜ ᱫᱚ ᱦᱟᱹᱛᱤ ᱩᱰᱩᱠᱚᱜᱼᱟᱭ, ᱥᱮ ᱤᱱ ᱦᱤᱞᱳᱜ ᱯᱩᱡᱟᱹ ᱦᱤᱞᱳᱜ ᱫᱚ ᱛᱟᱹᱨᱩᱵ ᱮ ᱩᱰᱩᱠᱚᱜᱼᱟ, ᱥᱮ ᱤᱭᱟᱹ ᱦᱤᱡᱩᱜᱼᱟ, ᱚᱱᱟ ᱫᱚ ᱦᱚᱭᱛᱳ ᱵᱟᱵᱟ ᱛᱟᱠᱚ ᱡᱩᱫᱤ ᱠᱚ ᱞᱟᱹᱭ ᱟᱠᱟᱫ ᱵᱤᱱᱟ᱾ ᱦᱮᱸ, ᱦᱮᱸ, ᱦᱮᱸ᱾ ᱩᱱᱠᱩ ᱫᱚ ᱦᱚᱭᱛᱳ ᱡᱟᱦᱟᱸᱭ ᱵᱟᱝ ᱡᱟᱦᱟᱸᱭ ᱚᱱᱟ ᱫᱚᱠᱚ ᱧᱮᱞ ᱟᱠᱟᱫᱟ᱾ ᱦᱮᱸ, ᱦᱮᱸ, ᱦᱮᱸ᱾ ᱵᱟᱠᱷᱟᱱ ᱱᱚᱣᱟ ᱡᱤᱱᱤᱥ, ᱱᱚᱣᱟ ᱧᱩᱛᱩᱢ ᱜᱮ ᱦᱤᱡᱩᱜ ᱟᱱᱟ ᱚᱠᱟ ᱠᱷᱚᱱ? ᱚᱱᱟ ᱜᱮᱛᱚ᱾ ᱟᱨ ᱫᱟᱜ ᱵᱟᱹᱱᱩᱜ ᱟᱱᱟ, ᱟᱫᱚ ᱟᱹᱵᱤᱱ ᱞᱤᱧ ᱢᱮᱛᱟ ᱵᱤᱱᱟ ᱠᱟᱹᱯᱤ ᱵᱟᱹᱱᱩᱜ ᱟᱱᱟ, ᱟᱫᱚ ᱠᱟᱹᱯᱤ, ᱟᱫᱚ ᱢᱤᱫᱴᱟᱝ ᱠᱟᱴ ᱥᱟᱵ ᱠᱟᱛᱮ ᱞᱤᱧ ᱢᱮᱛᱟ ᱵᱤᱱᱟ ᱱᱚᱣᱟ ᱫᱚ ᱠᱟᱹᱯᱤ, ᱠᱟᱹᱯᱤ ᱫᱚ ᱪᱮᱫ ᱠᱟᱱᱟ? ᱚᱱᱟ ᱫᱚ ᱢᱟᱢᱟᱜᱼᱟ᱾ ᱦᱮᱸ? ᱦᱮᱸ, ᱦᱮᱸ, ᱦᱮᱸ᱾ ᱛᱟᱦᱞᱮ ᱚᱱᱟ ᱛᱮᱫᱚ ᱢᱟᱜᱚᱜ ᱮᱱᱟ᱾ ᱛᱟᱦᱞᱮ ᱚᱱᱟ ᱫᱚ ᱯᱨᱚᱢᱟᱱ ᱡᱚᱠᱷᱚᱱ ᱜᱮ ᱢᱤᱫᱴᱟᱝ ᱚᱱᱟ ᱨᱮᱱᱟᱜ ᱧᱩᱛᱩᱢ ᱠᱚ ᱡᱚᱠᱷᱚᱱ ᱜᱮ ᱦᱮᱡ ᱟᱠᱟᱱᱟ, ᱚᱱᱟ ᱫᱚ ᱪᱤᱠᱟᱹ ᱮᱱᱟ, ᱢᱟᱢᱟ ᱮᱱᱟ, ᱚᱱᱟ ᱞᱟᱦᱟ ᱠᱷᱚᱱᱟᱜ ᱟᱸᱡᱚᱢ ᱦᱤᱡᱩᱜ ᱠᱟᱱᱟ᱾ ᱟᱫᱚ ᱱᱤᱛᱚᱜ ᱫᱚ ᱠᱤᱪᱷᱩ ᱢᱟᱱᱮ ᱵᱤᱜᱽᱜᱟᱱᱤᱠ ᱤᱭᱟᱹ ᱦᱚᱛᱮ ᱥᱚᱱᱫᱮᱦᱚ ᱦᱩᱭᱩᱜ ᱠᱟᱱᱟ᱾ ᱟᱫᱚ ᱤᱧ ᱫᱚ ᱤᱧ ᱱᱤᱡᱮ ᱪᱮᱛᱟᱱ ᱨᱮᱜᱮ ᱟᱹᱰᱤ ᱫᱤᱱ ᱠᱷᱚᱱᱤᱧ ᱚᱱᱟ ᱢᱟᱱᱮ ᱯᱨᱟᱭ ᱢᱟᱱᱮ ᱤᱧ ᱫᱚ ᱚᱱᱟ CRPF ᱨᱤᱧ ᱚᱱᱟ 85 ᱨᱤᱧ ᱫᱩᱠᱟᱱᱟ, 85 ᱥᱟᱞ ᱨᱮ ᱨᱤᱴᱟᱭᱟᱨᱢᱮᱱᱴ ᱤᱧ ᱦᱮᱡ ᱟᱠᱟᱱᱟ᱾ ᱦᱮᱸ, ᱤᱧ ᱢᱟᱱᱮ 12 ᱥᱴᱟᱨ ᱛᱟᱦᱮᱸ ᱠᱟᱱ ᱛᱤᱧᱟ᱾ ᱟᱫᱚ ᱩᱱ ᱥᱚᱢᱚᱭ ᱫᱚ ᱩᱱᱟᱹᱜ ᱥᱩᱡᱳᱜᱽ ᱵᱟᱹᱧ ᱧᱟᱢ ᱟᱠᱟᱫᱟ᱾ ᱚᱱᱟ ᱜᱤᱫᱽᱨᱟᱹ ᱠᱷᱚᱱ ᱜᱤᱧ ᱪᱤᱱᱛᱟᱹᱭᱮᱫᱟ, ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱰᱟᱹᱱ ᱡᱩᱜᱤᱱ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱨ ᱱᱚᱣᱟ ᱣᱟᱨᱰ ᱜᱮ ᱢᱟᱱᱮ ᱟᱢ ᱞᱮᱠᱟ ᱤᱧ ᱦᱚᱧ ᱪᱤᱱᱛᱟᱹᱭᱮᱫᱟ, ᱱᱚᱣᱟ ᱣᱟᱨᱰ ᱜᱮ ᱪᱤᱠᱟᱹᱛᱮ ᱦᱮᱡ ᱮᱱᱟ, ᱵᱷᱩᱛ ᱵᱟᱹᱱᱩᱜ ᱞᱮᱠᱟᱱ ᱵᱷᱩᱛᱟᱝ ᱥᱚᱵᱫᱚ ᱪᱤᱠᱟᱹᱛᱮ ᱦᱮᱡ ᱮᱱᱟ, ᱵᱳᱭ ᱵᱟᱹᱱᱩᱜ ᱠᱷᱟᱱ ᱵᱳᱭᱟᱝ ᱥᱚᱵᱫᱚ ᱪᱤᱠᱟᱹᱛᱮ ᱦᱮᱡ ᱮᱱᱟ? ᱦᱮᱸ᱾ ᱱᱚᱜᱼᱚ ᱱᱚᱣᱟ ᱠᱚ ᱪᱤᱱᱛᱟᱹ ᱠᱷᱟᱹᱛᱤᱨ ᱛᱮ ᱟᱫᱚᱧ ᱞᱟᱹᱭᱫᱟ, ᱛᱟᱭ ᱛᱚ ᱱᱚᱣᱟ ᱫᱚ᱾ ᱟᱨ ᱱᱚᱜᱼᱚᱭ ᱚᱱᱟ ᱦᱳᱣᱟᱴᱥᱚᱯ ᱨᱮ ᱮᱱ ᱦᱤᱞᱳᱜ ᱞᱤᱧ ᱠᱳᱞ ᱟᱵᱤᱱᱟ, ᱱᱚᱣᱟ ᱪᱮᱫ ᱠᱟᱱᱟ, ᱟᱹᱵᱤᱱ ᱜᱮ ᱧᱮᱞ ᱵᱤᱱ᱾ ᱦᱮᱸ, ᱟᱢᱜᱮ ᱧᱮᱞ ᱢᱮ ᱱᱚᱣᱟ ᱪᱮᱫ ᱠᱟᱱᱟ, ᱡᱮ ᱱᱩᱭ ᱡᱮ ᱦᱚᱲ ᱡᱮ, ᱟᱨ ᱩᱱᱤ ᱫᱚ ᱟᱞᱮ ᱥᱟᱶ ᱵᱚᱞᱮ ᱮᱱᱮᱡ ᱠᱟᱫᱟ, ᱩᱱᱤ ᱜᱤᱫᱽᱨᱟᱹ ᱫᱚ ᱪᱮᱫ ᱦᱚᱸ ᱵᱟᱭ ᱵᱟᱲᱟᱭᱟ, ᱢᱚᱱᱤ ᱢᱚᱱᱛᱨᱚ ᱯᱷᱚᱱᱛᱨᱚ ᱪᱮᱫ ᱦᱚᱸ ᱵᱟᱭ ᱵᱟᱲᱟᱭᱟ᱾ ᱮᱭ, ᱡᱟ, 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 ᱠᱷᱟᱛᱮ ᱵᱚᱥ᱾ ᱦᱮᱸ᱾ ᱦᱮᱸ, ᱦᱮᱸ, ᱦᱮᱸ᱾ ᱩᱱᱤ ᱫᱚ ᱪᱮᱫ ᱦᱚᱸ ᱵᱟᱭ ᱵᱟᱲᱟᱭᱟ, ᱡᱟᱦᱟᱱᱟᱜ ᱢᱮᱡᱤᱠ ᱯᱷᱮᱡᱤᱠ ᱥᱮ ᱪᱮᱫ ᱦᱚᱸ ᱵᱟᱝ᱾ ᱩᱱᱤ ᱜᱤᱫᱽᱨᱟᱹ ᱦᱚᱸ ᱟᱞᱮ ᱥᱟᱶ ᱵᱚᱞ ᱠᱚ ᱮᱱᱮᱡ ᱵᱟᱲᱟ ᱠᱟᱫᱟ, ᱡᱩᱱᱤᱭᱟᱨ ᱜᱮᱭᱟ ᱚᱵᱚᱥᱥᱚ, ᱩᱱᱤ ᱜᱮ ᱯᱩᱡᱟᱹᱭᱟᱭ ᱜᱟᱯᱟ᱾ ᱳᱭ ᱥᱟᱠᱨᱟᱛ ᱯᱚᱨᱮ ᱚᱱᱟ ᱯᱳᱭᱞᱳ ᱠᱟᱱ ᱦᱤᱞᱳᱜ ᱜᱮ ᱪᱚ᱾ ᱦᱮᱸ᱾ 1 ᱛᱟᱹᱨᱤᱠᱷ ᱨᱮ, ᱟᱫᱚ ᱚᱱᱮ ᱚᱱᱠᱟ ᱞᱮᱠᱟ ᱡᱮ ᱤᱭᱟᱹᱭᱟᱠᱚ, ᱥᱟᱨᱡᱚᱢ ᱤᱭᱟᱹ ᱨᱮᱱᱟᱜ ᱤᱭᱟᱹ ᱠᱟᱛᱮ ᱚᱱᱟ ᱨᱮ ᱛᱟᱲᱟᱢ ᱮᱱᱟ᱾ ᱟᱫᱚ ᱚᱱᱟ ᱠᱚᱛᱮᱧ ᱪᱤᱱᱛᱟᱹᱭᱮᱫᱟ, ᱱᱚᱣᱟ ᱫᱚ ᱪᱮᱫ ᱠᱟᱱᱟ? ᱦᱮᱸ, ᱦᱮᱸ, ᱦᱮᱸ᱾ ᱟᱨ ᱥᱮᱸᱜᱮᱞ ᱫᱚ ᱟᱛᱟᱨᱟ ᱛᱚ᱾ ᱦᱮᱸ, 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 ᱦᱮᱸ᱾ ᱟᱫᱚ ᱚᱱᱮ ᱫᱟᱹᱲ ᱯᱟᱨᱚᱢ, ᱫᱚᱱ ᱯᱟᱨᱚᱢ ᱠᱷᱟᱱ ᱪᱚᱞᱚ, ᱚᱱᱟ ᱦᱚᱸ ᱢᱤᱫᱴᱟᱝ ᱢᱟᱱᱟᱣ ᱠᱮᱫ, ᱱᱚᱣᱟ ᱫᱚ ᱟᱨᱟᱢ ᱛᱮ ᱛᱟᱲᱟᱢ ᱤᱫᱤᱭᱮᱫᱟᱭ᱾ ᱦᱮᱸ, ᱦᱮᱸ, ᱦᱮᱸ᱾ ᱟᱨ ᱚᱱᱟ ᱦᱚᱸ 5 ᱦᱟᱛ᱾ ᱦᱮᱸ, ᱦᱮᱸ᱾ ᱦᱮᱸ, ᱦᱮᱸ᱾ ᱚᱱᱟ ᱪᱮᱫ ᱠᱚ ᱛᱟᱲᱟᱣ ᱫᱚ ᱚᱱᱠᱟ ᱞᱮᱠᱟᱱ ᱥᱮ, ᱛᱟᱦᱞᱮ ᱱᱚᱣᱟ ᱫᱚ ᱪᱮᱫ ᱠᱚ ᱠᱟᱱᱟ? ᱢᱟᱱᱮ ᱤᱧ ᱪᱤᱱᱛᱟᱹ ᱛᱮ ᱵᱟᱹᱧ ᱧᱟᱢ ᱫᱟᱲᱮᱭᱟᱜ ᱠᱟᱱᱟ᱾ ᱟᱫᱚ ᱚᱱᱟᱛᱤᱧ ᱢᱮᱱᱫᱟ ᱦᱟᱯᱮ, ᱛᱟᱦᱞᱮ ᱴᱤᱠᱟᱹᱨᱟᱢ ᱵᱟᱹᱵᱩ ᱠᱟᱹᱴᱤᱡ ᱤᱧ ᱞᱟᱹᱭ ᱟᱭᱟ᱾ ᱦᱮᱸ, ᱦᱮᱸ᱾ ᱛᱟᱦᱞᱮ ᱴᱷᱤᱠ, ᱢᱟᱱᱮ ᱟᱫᱚ ᱱᱚᱣᱟ ᱫᱚ ᱞᱟᱹᱭ ᱦᱩᱭᱩᱜᱼᱟ, ᱛᱟᱦᱞᱮ ᱥᱟᱹᱨᱤ ᱫᱷᱚᱨᱚᱢ ᱨᱮᱫᱚ ᱰᱟᱹᱱ ᱢᱮᱱᱟᱜ ᱠᱚᱜᱮᱭᱟ᱾ ᱵᱟᱝ, ᱢᱮᱱᱟᱜ, ᱵᱟᱝ, ᱢᱟᱱᱮ ᱵᱚᱸᱜᱟ ᱵᱩᱨᱩ ᱫᱚ ᱢᱮᱱᱟᱜ ᱠᱚᱜᱮᱭᱟ, ᱢᱟᱱᱮ ᱱᱩᱠᱩ ᱜᱮ ᱟᱫᱚ ᱪᱮᱫ ᱞᱮᱠᱟ ᱠᱟᱛᱮ ᱠᱚ ᱤᱭᱟᱹᱭᱮᱫᱟ, ᱢᱟᱱᱮ ᱚᱱᱟᱜᱮ, ᱟᱫᱚ ᱚᱱᱟᱜᱮ ᱢᱤᱫᱴᱟᱝ ᱫᱚ ᱯᱟᱨᱥᱚᱱᱟᱞ ᱦᱤᱥᱟᱹᱵ ᱛᱮᱞᱤᱧ ᱞᱟᱹᱭ ᱠᱮᱵᱤᱱᱟ, ᱢᱟᱱᱮ ᱱᱚᱣᱟ ᱫᱚ ᱱᱤᱡᱮ ᱥᱟᱶ ᱜᱷᱚᱴᱚᱱᱟ ᱟᱨᱠᱤ᱾ ᱦᱮᱸ, ᱦᱮᱸ, ᱦᱮᱸ᱾ ᱱᱤᱡᱮ ᱟᱫᱚ ᱱᱚᱣᱟ ᱢᱤᱫᱴᱮᱱ ᱠᱩᱠᱞᱤ ᱛᱟᱦᱮᱱ ᱠᱟᱱᱟ ᱡᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱠᱤ ᱰᱟᱹᱱ ᱢᱮᱱᱟᱜ ᱠᱚᱣᱟ? ᱟᱫᱚ ᱚᱱᱟ ᱥᱚᱵᱫᱚ ᱡᱚᱠᱷᱚᱱ ᱢᱮᱱᱟᱜᱼᱟ, ᱟᱫᱚ ᱡᱚᱛᱚ ᱦᱚᱲ ᱜᱮᱛᱚ ᱠᱚ ᱨᱤᱞ ᱠᱤᱪᱤᱞᱮᱫ ᱜᱮᱭᱟ᱾ ᱟᱨ ᱱᱩᱭ ᱢᱟᱭ ᱢᱮᱱᱫᱟ ᱯᱨᱚᱢᱟᱱᱟᱹᱧ, ᱵᱩᱡᱽ ᱫᱟᱢ᱾ ᱟᱫᱚ ᱚᱱᱟ ᱠᱚᱞᱤᱧ ᱟᱸᱡᱚᱢ ᱠᱮᱫ ᱛᱮ ᱟᱫᱚᱧ ᱞᱟᱹᱭᱫᱟ, ᱟᱫᱚ ᱞᱟᱹᱭᱫᱟᱹᱧ ᱛᱟᱭ ᱛᱚ ᱱᱚᱣᱟ ᱚᱵᱚᱥᱥᱚ ᱟᱫᱚ ᱟᱢ ᱦᱚᱸ ᱢᱟᱥᱴᱟᱨ ᱦᱚᱲ ᱠᱟᱱᱟᱢ, ᱡᱚᱠᱷᱚᱱ ᱱᱚᱣᱟ ᱠᱚ ᱨᱤᱥᱟᱨᱪ ᱦᱩᱭᱩᱜ ᱠᱟᱱᱟ, ᱛᱟᱦᱞᱮ ᱢᱤᱫᱴᱟᱝ ᱥᱚᱵᱫᱚ ᱪᱮᱛᱟᱱ ᱨᱮ ᱢᱤᱫᱴᱟᱝ ᱥᱚᱱᱫᱮᱦᱚ ᱫᱚ ᱦᱤᱡᱩᱜ ᱠᱟᱱᱟ, ᱚᱱᱟ ᱥᱚᱵᱫᱚ ᱜᱮ ᱪᱮᱫᱟᱜ ᱦᱮᱡ ᱮᱱᱟ, ᱤᱭᱩᱡᱽ ᱨᱮ ᱵᱟᱹᱱᱩᱜᱼᱟ᱾ ᱱᱚᱣᱟ ᱢᱚᱪᱟ ᱪᱤᱠᱟᱹᱛᱮ ᱩᱪᱪᱟᱨᱚᱱ ᱮᱱᱟ? ᱦᱮᱸ, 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 ᱦᱮᱸ᱾ ᱡᱟᱦᱟᱸ ᱡᱤᱱᱤᱥ ᱵᱟᱹᱱᱩᱜ ᱟᱱᱟ, ᱚᱱᱟ ᱫᱚ ᱛᱚ ᱵᱟᱝ ᱛᱚ ᱤᱭᱟᱹᱜ ᱠᱟᱱᱟ᱾ ᱦᱮᱸ, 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 ᱦᱮᱸ᱾ ᱛᱟᱦᱞᱮ ᱱᱚᱣᱟ ᱵᱚᱸᱜᱟ ᱵᱩᱨᱩ, ᱰᱟᱹᱱ ᱡᱩᱜᱩᱫ, ᱵᱷᱩᱛ ᱯᱨᱮᱛ, ᱱᱚᱣᱟ ᱠᱚ ᱡᱤᱱᱤᱥ ᱢᱮᱱᱟᱜ ᱟᱱᱟ, ᱵᱟᱝ ᱫᱚ ᱵᱟᱝ ᱠᱟᱱᱟ᱾ ᱵᱟᱝ ᱨᱮᱭᱟᱜ ᱫᱚ ᱵᱟᱝ ᱟᱱᱟ, ᱢᱟᱱᱮ ᱦᱟᱲᱟᱢ ᱠᱚᱴᱷᱮᱱ ᱫᱚ ᱦᱚᱭᱛᱳ ᱚᱱᱟ ᱠᱚᱨᱮ ᱦᱚᱸ ᱵᱤᱱ ᱟᱸᱡᱚᱢ ᱠᱟᱫᱟ, ᱵᱚᱸᱜᱟ ᱠᱚᱫᱚ ᱠᱚ ᱫᱟᱬᱟᱱ ᱜᱮᱭᱟ, ᱱᱚᱝᱠᱟ ᱛᱮ ᱪᱟᱞᱟᱜᱼᱟᱭ, ᱚᱱᱠᱟ ᱛᱮ ᱪᱟᱞᱟᱜᱼᱟᱭ᱾ ᱦᱮᱸ᱾ ᱟᱫᱚ ᱩᱱᱤ ᱫᱚ ᱢᱤᱫᱴᱟᱝ ᱵᱟᱦᱚᱱ ᱪᱮᱛᱟᱱ ᱛᱮ, ᱢᱤᱫᱴᱟᱝ ᱱᱤᱥᱟᱹᱱᱟ ᱪᱮᱛᱟᱱ ᱛᱮ ᱩᱱᱤ ᱫᱚ ᱦᱟᱱᱮ ᱞᱟᱹᱭ ᱫᱟ, ᱟᱵᱚ ᱫᱚ ᱥᱟᱨᱡᱚᱢ ᱥᱟᱹᱨᱤ, ᱢᱟᱱᱮ ᱥᱟᱨᱡᱚᱢ ᱫᱟᱨᱮ ᱜᱮᱛᱟᱵᱚᱱ, ᱩᱱᱤᱜᱮ ᱴᱷᱟᱹᱠᱩᱨ ᱡᱤᱣᱤ ᱠᱟᱱᱟᱭ, ᱩᱱᱤ ᱵᱷᱤᱛᱨᱤ ᱨᱮ ᱢᱮᱱᱟᱜᱼᱟ ᱴᱷᱟᱹᱠᱩᱨ ᱡᱤᱣᱤ, ᱩᱱᱤ ᱫᱚ ᱵᱟᱵᱚᱱ ᱧᱮᱞ ᱧᱟᱢᱮᱭᱟ, ᱩᱱᱤ ᱫᱚ ᱠᱷᱟᱹᱞᱤ ᱵᱚᱱ ᱟᱨᱟᱫᱷᱚᱱᱟ ᱠᱟᱛᱮ ᱵᱚᱱ ᱤᱭᱟᱹ ᱫᱟᱲᱮᱭᱟᱭᱟ᱾ ᱦᱮᱸ, ᱦᱮᱸ, ᱦᱮᱸ᱾ ᱚᱱᱩᱵᱷᱚᱵ ᱫᱟᱲᱮᱭᱟᱜᱼᱟ ᱵᱚ, ᱯᱷᱤᱞᱤᱝ ᱫᱟᱲᱮᱭᱟᱜᱼᱟ ᱡᱮ ᱱᱚᱰᱮ ᱢᱮᱱᱟᱭᱟ ᱱᱟ᱾ ᱦᱮᱸ, ᱦᱮᱸ, ᱦᱮᱸ᱾ ᱟᱫᱚ ᱚᱱᱟᱜᱮ, ᱢᱟᱱᱮ, ᱟᱫᱚ ᱚᱱᱟ ᱜᱷᱚᱴᱚᱱᱟ ᱫᱚᱧ ᱞᱟᱹᱭ ᱟᱵᱤᱱ ᱠᱟᱱᱟ, ᱠᱟᱨᱚᱱ ᱱᱚᱣᱟ ᱦᱚᱸ ᱡᱟᱦᱟᱸ ᱥᱮᱫ ᱨᱮ ᱟᱨᱚ ᱡᱟᱦᱟᱸᱭ ᱤᱭᱟᱹᱜ ᱠᱷᱟᱱ ᱵᱤᱱ ᱨᱟᱠᱟᱵ ᱟᱱᱟ, ᱵᱟᱠᱷᱟᱱ ᱚᱱᱟ ᱯᱟᱨᱥᱚᱱᱟᱞ ᱟᱹᱞᱤᱧ ᱥᱟᱶ ᱡᱟᱦᱟᱸ ᱜᱷᱚᱴᱚᱱᱟ ᱜᱷᱚᱴᱟᱣ ᱚᱱᱟ ᱵᱟᱨᱭᱟ, ᱚᱱᱟᱞᱤᱧ ᱞᱟᱹᱭ ᱟᱵᱤᱱ ᱠᱷᱟᱱ ᱟᱹᱵᱤᱱ ᱦᱮᱸ, ᱟᱫᱚ ᱚᱱᱟ ᱫᱚ ᱛᱮᱦᱮᱧ ᱫᱚ ᱟᱞᱚᱢ ᱞᱟᱹᱭᱟ, ᱚᱱᱟ ᱫᱚ᱾ ᱦᱮᱸ᱾ ᱟᱫᱚ ᱠᱟᱛᱷᱟ ᱦᱩᱭᱩᱜ ᱠᱟᱱᱟ, ᱱᱤᱛᱚᱜ ᱱᱚᱣᱟ ᱱᱤᱭᱮ ᱡᱟᱦᱮᱨ ᱛᱮ ᱟᱹᱛᱩ ᱚᱲᱟᱜ ᱨᱮ, ᱢᱟᱱᱮ, ᱟᱵᱚ ᱥᱟᱹᱨᱤ ᱫᱷᱚᱨᱚᱢ ᱢᱚᱛ ᱛᱮ ᱡᱟᱦᱮᱨ ᱛᱷᱟᱱ ᱛᱟᱦᱮᱸ ᱠᱟᱛᱮ, ᱢᱟᱨᱟᱝ ᱵᱩᱨᱩ ᱡᱟᱦᱮᱨ ᱢᱟᱱᱟᱣ ᱵᱟᱛᱟᱣ, ᱡᱟᱦᱮᱨ ᱛᱷᱟᱱ ᱛᱟᱦᱮᱸ ᱠᱟᱛᱮ, ᱟᱨ ᱱᱚᱣᱟ ᱱᱤᱭᱮ ᱛᱮ ᱟᱨ ᱚᱡᱷᱟ ᱥᱚᱠᱷᱟ ᱴᱷᱮᱱ ᱠᱚ ᱪᱟᱞᱟᱜ ᱠᱟᱱᱟ᱾ ᱦᱮᱸ, ᱠᱤᱱᱛᱩ ᱡᱟᱦᱮᱨ ᱨᱮᱱᱟᱜ ᱱᱤᱛᱚᱜ ᱯᱚᱨᱡᱚᱱᱛᱚ ᱦᱟᱸᱜ ᱵᱟᱵᱚᱱ ᱞᱟᱹᱭ ᱠᱟᱫᱟ ᱡᱮ ᱟᱵᱚᱨᱮᱱ ᱱᱩᱠᱩ ᱠᱚ, ᱩᱱᱠᱩ ᱠᱚ ᱢᱟᱱᱟᱣ ᱵᱟᱛᱟᱣ ᱥᱮ ᱢᱮᱱᱟᱜ ᱠᱚᱣᱟ᱾ ᱟᱨ ᱤᱧ ᱫᱩᱧ ᱢᱚᱱᱮᱭᱟ ᱦᱚᱭᱛᱳ ᱩᱱᱠᱩ ᱢᱤᱫᱴᱮᱱ ᱵᱟᱹᱲᱤᱡ ᱚᱨᱥᱚᱝ ᱠᱟᱱᱟ, ᱩᱱᱠᱩ ᱴᱷᱮᱱ ᱠᱷᱚᱱ ᱱᱟᱯᱟᱭ ᱛᱟᱦᱮᱱ ᱞᱟᱹᱜᱤᱫ ᱜᱮᱛᱚ ᱡᱟᱦᱮᱨ ᱫᱚᱵᱚᱱ ᱢᱟᱱᱟᱣ ᱮᱫᱟ᱾ ᱦᱮᱸ᱾ ᱚᱱᱟᱜᱮ ᱩᱱᱠᱩ ᱴᱷᱮᱱ ᱱᱟᱯᱟᱭ ᱛᱟᱦᱮᱸ ᱞᱟᱹᱜᱤᱫ ᱜᱮᱛᱚ, ᱟᱵᱚ ᱫᱚ ᱡᱟᱦᱟᱸᱭᱟᱜ ᱠᱷᱚᱭ ᱠᱷᱚᱛᱤ ᱥᱮ ᱤᱭᱟᱹ ᱞᱟᱹᱜᱤᱫ ᱫᱚ ᱵᱟᱝ᱾ ᱦᱮᱸ᱾ ᱛᱟᱦᱞᱮ ᱚᱸᱰᱮ ᱠᱷᱚᱱ ᱥᱟᱦᱟᱜ ᱞᱟᱹᱜᱤᱫ ᱜᱮᱛᱚ ᱱᱚᱣᱟ᱾ ᱟᱨ ᱛᱟᱦᱞᱮ ᱤᱧ ᱢᱮᱱᱫᱟᱹᱧ, ᱚᱱᱟ ᱟᱛᱳ ᱨᱮ ᱚᱱᱟ ᱡᱟᱦᱮᱨ ᱵᱚᱸᱜᱟ ᱛᱟᱦᱮᱸ ᱠᱟᱛᱮ ᱡᱩᱫᱤ ᱱᱚᱣᱟ ᱠᱚᱵᱚᱱ ᱥᱟᱵᱟ, ᱛᱟᱦᱞᱮ ᱡᱟᱦᱮᱨ ᱵᱚᱸᱜᱟ ᱨᱮᱱᱟᱜ ᱠᱤ ᱫᱟᱲᱮ ᱢᱮᱱᱟᱜᱼᱟ? ᱵᱟᱹᱱᱩᱜᱼᱟ ᱱᱤᱥᱪᱳᱭ᱾ ᱦᱮᱸ᱾ ᱟᱫᱚ ᱛᱟᱦᱞᱮ ᱚᱱᱟᱛᱮ ᱢᱤᱫ ᱠᱟᱛᱷᱟᱧ ᱢᱮᱱᱟ, ᱛᱟᱦᱞᱮ ᱡᱟᱦᱮᱨ ᱵᱚᱸᱜᱟ ᱠᱤ ᱱᱩᱠᱩ ᱫᱚ ᱠᱷᱚᱲᱡᱚᱢ ᱵᱚᱸᱜᱟ ᱠᱟᱱᱟ ᱠᱚ, ᱡᱮ ᱩᱱᱠᱩ ᱵᱟᱹᱲᱤᱡ ᱵᱚᱸᱜᱟ ᱛᱩᱞᱩᱡ ᱛᱟᱯᱟᱢ ᱨᱮ ᱵᱟᱠᱚ ᱫᱟᱲᱮᱜ ᱠᱟᱱᱟ? ᱚᱱᱟ ᱜᱮᱛᱚ ᱠᱟᱛᱷᱟ ᱫᱚ ᱦᱩᱭᱩᱜ ᱠᱟᱱᱟ ᱠᱚ᱾ ᱦᱮᱸ᱾ ᱟᱫᱚ ᱚᱱᱟᱜᱮᱞᱤᱧ ᱞᱟᱹᱭ, ᱟᱫᱚ ᱚᱱᱟᱜᱮ ᱟᱫᱚ ᱟᱹᱞᱤᱧ ᱞᱤᱧ ᱞᱟᱹᱭ, ᱟᱹᱞᱤᱧ ᱚᱱᱮ ᱞᱟᱹᱭ ᱫᱟᱞᱤᱧ, ᱢᱟᱱᱮ ᱵᱚᱸᱜᱟ ᱵᱩᱨᱩ ᱫᱚ ᱢᱮᱱᱟᱜ ᱠᱚᱣᱟ ᱟᱨ ᱢᱚᱱᱤ ᱢᱚᱱᱛᱨᱚ ᱦᱚᱸ ᱢᱮᱱᱟᱜᱼᱟ, ᱴᱤᱠᱟᱹᱨᱟᱢ ᱵᱟᱹᱵᱩ᱾ ᱵᱟᱝ ᱫᱚ ᱵᱟᱝ ᱠᱟᱱᱟ᱾ ᱦᱮᱸ᱾ ᱟᱫᱚ ᱚᱱᱟᱛᱮ ᱟᱫᱚ ᱢᱟ, ᱟᱫᱚ ᱱᱟᱜ ᱠᱷᱟᱱ ᱞᱟᱹᱭᱟᱢ ᱱᱚᱝᱠᱟᱭ ᱞᱟᱹᱭᱫᱟ, ᱟᱫᱚ ᱤᱧᱤᱧ ᱪᱤᱱᱛᱟᱹᱭᱮᱫᱟ, ᱞᱟᱹᱭ ᱫᱟᱠᱚ ᱰᱟᱹᱱ ᱵᱟᱹᱱᱩᱜ ᱠᱚᱣᱟ, ᱪᱤᱞᱤ ᱵᱟᱹᱱᱩᱜ ᱠᱚᱣᱟ᱾ ᱟᱫᱚᱧ ᱞᱟᱹᱭᱫᱟ ᱡᱩᱫᱤ ᱢᱮᱱᱟᱜ ᱠᱚᱣᱟ, ᱟᱫᱚᱧ ᱞᱟᱹᱭᱫᱟ ᱦᱟᱯᱮ ᱤᱧᱤᱧ ᱥᱮᱬᱟᱭᱟ ᱱᱟ, ᱪᱮᱫ ᱪᱤᱠᱟᱹ ᱦᱩᱭᱩᱜᱼᱟ, ᱚᱱᱠᱟ ᱢᱚᱱᱳᱵᱷᱟᱵ ᱦᱩᱭᱩᱜᱼᱟ᱾ ᱦᱮᱸ᱾ ᱟᱫᱚ ᱵᱟᱝ, ᱟᱹᱞᱤᱧ ᱞᱟᱹᱭ ᱠᱟᱛᱮᱫ ᱜᱮ ᱟᱫᱚ ᱠᱚ ᱞᱟᱹᱭᱟ, "ᱫᱷᱮᱴ, ᱚᱱᱟ ᱠᱚᱫᱚ ᱵᱟᱹᱲᱤᱡ ᱡᱤᱱᱤᱥ ᱠᱟᱱᱟ, ᱠᱩᱢᱚᱱᱛᱨᱚ ᱠᱟᱱᱟ", ᱪᱮᱫ ᱢᱚᱱᱛᱨᱚ ᱠᱚ ᱵᱤᱵᱷᱤᱱᱱᱚ ᱨᱚᱠᱚᱢ ᱠᱚ ᱞᱟᱹᱭᱟ ᱱᱟ ᱟᱨᱠᱤ᱾ ᱦᱮᱸ᱾ ᱟᱫᱚ ᱛᱟᱦᱞᱮ ᱚᱱᱮ ᱚᱱᱟ ᱡᱤᱱᱤᱥ ᱠᱚ ᱧᱮᱞ ᱠᱟᱛᱮᱫ ᱟᱫᱚ ᱤᱧᱟᱹᱜ ᱢᱚᱱᱮ ᱨᱮᱦᱚᱸ ᱠᱤᱱᱛᱩ ᱤᱭᱟᱹᱭᱮᱱᱟ ᱡᱮ ᱵᱟᱝ, ᱱᱩᱠᱩ ᱡᱤᱱᱤᱥ ᱫᱚ ᱢᱮᱱᱟᱜ ᱠᱚᱣᱟ ᱟᱨᱠᱤ᱾ ᱟᱫᱚ ᱡᱟᱦᱟᱸᱭ ᱜᱮ ᱵᱷᱟᱜᱮ ᱧᱚᱜ, ᱟᱫᱚ ᱢᱟᱱᱮ ᱵᱟᱹᱲᱤᱡ ᱛᱮ ᱦᱚᱭᱛᱳ ᱦᱚᱲ ᱞᱮᱠᱟ ᱡᱮᱢᱚᱱ ᱵᱷᱟᱜᱮ ᱦᱚᱲ ᱜᱮ ᱠᱩᱢᱵᱽᱲᱩᱜ ᱟᱭ, ᱰᱟᱹᱠᱟᱹᱛᱚᱜ ᱟᱭ, ᱦᱚᱲᱮ ᱜᱚᱡ ᱠᱚᱣᱟ, ᱦᱚᱲ ᱜᱮᱛᱚ᱾ ᱦᱚᱲ ᱜᱮᱛᱚ ᱠᱷᱟᱨᱟᱯᱚᱜ ᱠᱟᱱᱟᱭ᱾ ᱩᱱᱤ ᱫᱚ ᱵᱷᱟᱜᱮ ᱦᱚᱲ ᱜᱮ ᱠᱷᱟᱨᱟᱯᱚᱜ ᱠᱟᱱᱟᱭ, ᱠᱤᱱᱛᱩ ᱯᱚᱨᱤᱥᱛᱷᱤᱛᱤ ᱚᱱᱩᱡᱟᱭᱤ ᱥᱮ ᱩᱱᱤᱭᱟᱜ ᱢᱮᱱᱴᱟᱞᱤᱴᱤ ᱪᱮᱫᱠᱟ ᱞᱮᱠᱟᱭᱮᱱᱟ ᱥᱮ ᱪᱤᱠᱟᱹᱭᱮᱱᱟ, ᱦᱚᱭᱛᱳ ᱵᱚᱸᱜᱟ ᱵᱩᱨᱩ ᱚᱱᱠᱟ ᱢᱟᱱᱮ ᱵᱟᱹᱲᱤᱡ ᱤᱭᱟᱹ ᱛᱮᱠᱚ ᱯᱚᱨᱤᱪᱟᱞᱚᱱᱟᱭᱮᱫ ᱠᱚᱣᱟ, ᱡᱟᱦᱟᱸᱭ ᱦᱚᱭᱛᱳ ᱚᱱᱠᱟ ᱞᱮᱠᱟᱱ ᱢᱮᱱᱟᱜ ᱠᱚ ᱠᱷᱟᱱ ᱱᱤᱭᱚᱢ ᱠᱟᱹᱱᱩᱱ ᱠᱚ᱾ ᱯᱟᱹᱦᱤᱞ ᱫᱚ ᱟᱵᱚᱨᱮᱱ ᱡᱟᱦᱟᱸᱭ ᱠᱚ ᱱᱟᱭᱠᱮ ᱠᱚ, ᱡᱟᱦᱮᱨ ᱠᱚ, ᱡᱟᱦᱟᱸᱭ ᱡᱩᱫᱤ, ᱜᱚᱢᱠᱮ ᱟᱹᱵᱤᱱᱟᱜ ᱚᱸᱰᱮ, ᱟᱞᱮ ᱱᱚᱰᱮ ᱦᱚᱭᱛᱳ ᱥᱩᱨ ᱥᱩᱨ ᱟᱹᱛᱩ ᱠᱷᱟᱱ, ᱱᱚᱰᱮ ᱡᱩᱫᱤ ᱵᱟᱦᱟ ᱠᱟᱱᱟᱞᱮ, ᱚᱸᱰᱮᱱᱤᱡ ᱢᱟᱹᱡᱷᱤ ᱱᱟᱭᱠᱮ ᱜᱮ ᱱᱚᱰᱮ ᱠᱩᱲᱤ ᱜᱤᱫᱽᱨᱟᱹ ᱮᱢ ᱞᱮ ᱨᱮᱦᱚᱸ, ᱱᱚᱰᱮ ᱫᱚ ᱦᱤᱡᱩᱜ ᱨᱮᱦᱚᱸᱭ ᱫᱟᱜ ᱦᱚᱸ ᱵᱟᱭ ᱧᱩᱭᱟ, ᱪᱚᱴᱟ ᱛᱷᱟᱢᱟᱠᱩᱨ ᱦᱚᱸ ᱵᱟᱭ ᱧᱩᱭᱟ, ᱫᱟᱠᱟ ᱦᱚᱸ ᱵᱟᱭ ᱡᱚᱢᱟ, ᱤᱱᱠᱟᱹᱛᱮ ᱨᱩᱣᱟᱹᱲ ᱪᱟᱞᱟᱜ ᱛᱟᱭ᱾ ᱦᱮᱸ, ᱡᱚᱛᱚ ᱫᱤᱱ ᱟᱡ ᱵᱟᱭ ᱵᱟᱦᱟᱜ ᱠᱟᱱ᱾ ᱚᱱᱟ ᱟᱹᱛᱩ ᱨᱮᱫᱚ ᱵᱟᱭ ᱡᱚᱢ ᱧᱩᱭᱟ, ᱡᱟᱦᱟᱸ ᱨᱮᱠᱚ ᱵᱟᱦᱟ ᱟᱠᱟᱱᱟ᱾ ᱠᱤᱱᱛᱩ ᱱᱤᱛᱚᱜ ᱫᱚ ᱚᱱᱟ ᱠᱚᱫᱚ ᱵᱟᱹᱱᱩᱜ ᱟᱱᱟ, ᱱᱤᱛᱚᱜ ᱫᱚ ᱚᱱᱟ ᱠᱚᱫᱚ ᱵᱟᱠᱚ ᱢᱟᱱᱟᱣ ᱫᱟᱠᱚ᱾ ᱦᱮᱸ, ᱵᱟᱠᱚ ᱢᱟᱱᱟᱣ ᱮᱫᱟ, ᱱᱤᱭᱚᱢ ᱯᱟᱞᱚᱱ ᱵᱟᱹᱱᱩᱜ ᱟᱱᱟ, ᱡᱮ ᱡᱚᱛᱚ ᱫᱤᱱ ᱱᱟᱣᱟ ᱡᱤᱱᱤᱥ ᱵᱟᱠᱚ ᱵᱮᱵᱚᱦᱟᱨᱟ, ᱡᱚᱛᱚ ᱫᱤᱱ ᱵᱟᱠᱚ ᱤᱭᱟᱹᱜ ᱠᱟᱱᱟ, ᱚᱲᱟᱜ ᱠᱚ ᱢᱟᱜᱽ ᱥᱤᱢ, ᱢᱟᱱᱮ ᱡᱟᱦᱟᱸᱭ ᱠᱚ ᱚᱲᱟᱜ ᱠᱚᱠᱚ ᱫᱟᱵ ᱮᱫᱟ ᱠᱚ, ᱡᱩᱛ ᱮᱫᱟ ᱵᱚᱱ, ᱢᱟᱜᱽ ᱥᱤᱢ ᱡᱚᱢ ᱯᱚᱨᱮ ᱚᱲᱟᱜ ᱠᱚᱵᱚᱱ ᱡᱩᱛ ᱮᱫᱟ, ᱠᱤᱱᱛᱩ ᱚᱱᱟ ᱠᱚᱦᱚᱸ ᱛᱚ ᱵᱟᱵᱚᱱ ᱢᱟᱱᱟᱣ ᱮᱫᱟ᱾ ᱦᱮᱸ, ᱛᱟᱦᱞᱮ ᱚᱱᱟ ᱨᱮᱱᱟᱜ ᱢᱟᱱᱟᱣ ᱵᱟᱯᱱᱟᱣ ᱴᱷᱮᱱ ᱦᱚᱸ ᱢᱤᱫᱴᱟᱝ ᱵᱚᱸᱜᱟ ᱵᱩᱨᱩᱣᱟᱜ ᱫᱚ ᱵᱷᱟᱜᱮ ᱞᱟᱹᱭᱟ, ᱩᱱᱤ ᱫᱚ ᱢᱟᱱᱟᱣ ᱵᱟᱯᱞᱟᱣ ᱞᱮᱠᱷᱟᱱ ᱜᱮᱛᱚ ᱵᱷᱟᱜᱮ ᱫᱚᱭ ᱫᱚᱦᱚ ᱢᱮᱭᱟ᱾ ᱦᱮᱸ, ᱦᱮᱸ᱾ ᱟᱫᱚ ᱩᱱᱤ ᱜᱮ ᱵᱟᱢ ᱢᱟᱱᱟᱣ ᱵᱟᱯᱞᱟᱣ ᱠᱟᱱᱟ᱾ ᱟᱵᱚᱣᱟᱜ ᱫᱷᱚᱨᱚᱢ ᱨᱮᱦᱚᱸ, ᱥᱟᱹᱨᱤ ᱫᱷᱚᱨᱚᱢ ᱨᱮᱦᱚᱸ ᱛᱚ ᱤᱱᱟᱹ ᱠᱟᱛᱷᱟ ᱜᱮ ᱚᱱᱟ ᱟᱹᱜᱤᱞ ᱦᱟᱯᱲᱟᱢ ᱠᱷᱚᱱ ᱟᱸᱡᱚᱢ ᱦᱤᱡᱩᱜ ᱠᱟᱱᱟ, ᱡᱚᱠᱷᱚᱱ ᱜᱮ ᱢᱟᱹᱱᱢᱤ ᱠᱚ ᱵᱟᱹᱲᱤᱡ ᱠᱟᱹᱢᱤ ᱠᱚ ᱟᱨᱟᱢᱵᱚ ᱠᱮᱫᱟ, ᱛᱚᱠᱷᱚᱱ ᱜᱮ ᱵᱮᱡᱟᱨ ᱠᱟᱛᱮ ᱩᱱᱠᱩ ᱠᱚ ᱪᱷᱤᱛᱤᱨ ᱵᱤᱛᱤᱨ ᱱᱟ, ᱡᱟᱠ, ᱚᱱᱟ ᱫᱚ ᱦᱚᱭᱛᱳ ᱡᱟᱦᱟᱸ ᱞᱮᱠᱟ ᱛᱮᱜᱮ ᱯᱨᱚᱠᱨᱤᱛᱤ ᱫᱤᱠ ᱫᱤᱭᱮ ᱦᱳᱠ, ᱟᱨ ᱯᱨᱚᱠᱨᱤᱛᱤ ᱜᱮ ᱵᱚᱸᱜᱟ ᱵᱩᱨᱩ ᱛᱟᱵᱚᱱ ᱟᱵᱚᱨᱮᱱ ᱫᱚ᱾ ᱚᱱᱟ ᱛᱮᱜᱮ ᱟᱵᱚ ᱵᱚᱱ ᱱᱟᱥᱟᱣ ᱞᱮᱱᱟ᱾ ᱛᱟᱨᱯᱚᱨᱮ ᱩᱱᱠᱩ ᱪᱮᱫ ᱠᱚ ᱨᱚᱠᱠᱷᱟ ᱠᱚ ᱧᱟᱢᱟᱱᱟ, ᱟᱫᱚ ᱵᱤᱵᱷᱤᱱᱱᱚ ᱨᱚᱠᱚᱢ ᱡᱤᱱᱤᱥ ᱫᱚ ᱢᱤᱫ ᱜᱮᱭᱟ, ᱡᱟᱦᱟᱸᱭ ᱜᱮᱠᱚ ᱚᱞ ᱟᱠᱟᱫᱟ, ᱟᱹᱰᱤ ᱜᱚᱴᱟᱝ ᱵᱳᱭ ᱠᱚ ᱟᱹᱞᱤᱧ ᱦᱚᱸᱞᱤᱧ ᱧᱮᱞ ᱠᱮᱫ ᱛᱟᱠᱚᱣᱟ ᱡᱚᱛᱚᱣᱟᱜ ᱜᱮ, ᱢᱟᱱᱮ ᱱᱩᱭ ᱨᱟᱢᱫᱟᱥ ᱴᱩᱰᱩᱣᱟᱜ ᱦᱚᱸᱞᱤᱧ ᱧᱮᱞ ᱟᱠᱟᱫᱟ, ᱛᱟᱯᱚᱨᱮ ᱱᱩᱭ ᱥᱟᱹᱫᱷᱩ ᱨᱟᱢᱪᱟᱸᱫᱽ ᱟᱜ ᱦᱚᱸᱞᱤᱧ ᱧᱮᱞ ᱟᱠᱟᱫᱟ, ᱨᱟᱢᱮᱥᱣᱚᱨ ᱟᱜ ᱦᱚᱸᱞᱤᱧ ᱧᱮᱞ ᱟᱠᱟᱫᱟ, ᱛᱩᱲᱠᱩ ᱥᱚᱨᱮᱱᱟᱜ ᱦᱚᱸᱞᱤᱧ ᱧᱮᱞ ᱟᱠᱟᱫᱟ, ᱥᱚᱢᱟᱭ, ᱪᱤᱞᱤ ᱠᱚ ᱢᱮᱛᱟᱭ ᱠᱟᱱᱟ ᱟᱵᱚᱭᱤᱡ ᱥᱚᱢᱟᱭ ᱠᱤᱥᱠᱩ ᱥᱮ ᱪᱤᱞᱤ, ᱩᱱᱤᱭᱟᱜ ᱦᱚᱸᱞᱤᱧ ᱧᱮᱞ ᱟᱠᱟᱫᱟ᱾ ᱢᱟᱱᱮ ᱠᱟᱹᱴᱤᱡ ᱦᱟᱱᱛᱮ ᱱᱟᱛᱮ ᱢᱮᱱᱟᱜᱼᱟ, ᱠᱤᱱᱛᱩ ᱤᱱᱟᱹ ᱡᱤᱱᱤᱥ ᱠᱚᱜᱮ ᱠᱚ ᱚᱞ ᱟᱠᱟᱫᱟ᱾ ᱛᱟᱦᱚᱞᱮ ᱚᱱᱟ ᱡᱤᱱᱤᱥ ᱠᱚᱫᱚ ᱛᱟᱦᱮᱸ ᱠᱟᱱᱟ, ᱵᱟᱠᱷᱟᱱ ᱱᱩᱠᱩ ᱟᱪᱟᱱᱚᱠ ᱦᱚᱴᱟᱛ ᱢᱮᱱᱛᱮ ᱫᱚ ᱪᱤᱠᱟᱹᱛᱮ ᱚᱞᱟᱭ? ᱦᱮᱸ, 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 ᱦᱮᱸ᱾ ᱥᱮ ᱟᱵᱚᱣᱟᱜ ᱵᱤᱱᱛᱤ ᱵᱟᱠᱷᱮᱬ ᱨᱮᱦᱚᱸ ᱛᱚ ᱵᱚᱸᱜᱟ ᱵᱩᱨᱩᱣᱟᱜ ᱠᱟᱛᱷᱟ ᱫᱚ ᱪᱤᱠᱟᱹᱛᱮ ᱟᱵᱚ ᱵᱚᱱ ᱚᱞ ᱟᱠᱟᱫᱟ, ᱪᱚᱞᱚ ᱡᱟᱦᱟᱸᱭ ᱜᱮ ᱡᱟᱦᱟᱱᱟᱜ ᱱᱤᱛᱚᱜ ᱫᱚ ᱠᱟᱹᱴᱤᱡ ᱵᱚᱱ ᱥᱤᱠᱠᱷᱤᱛᱚ ᱟᱠᱟᱱ ᱛᱮ ᱢᱚᱱᱮ ᱫᱟᱵᱚᱱ ᱫᱤᱠᱩ ᱞᱮᱠᱟ ᱵᱚᱱ ᱚᱞ ᱮᱫᱟ, ᱠᱤᱱᱛᱩ ᱟᱵᱚ ᱫᱚ ᱞᱟᱦᱟ ᱛᱮᱫᱚ ᱱᱚᱜᱼᱚᱭ ᱛᱤᱱᱟᱹᱜ ᱠᱟᱱᱟ, ᱵᱳᱫᱷᱚᱭ 1800, ᱤᱝᱨᱮᱡᱽ ᱦᱮᱡ ᱯᱚᱨᱮ ᱵᱚᱱ ᱚᱞ ᱮᱫᱟ ᱛᱚ᱾ ᱤᱝᱨᱮᱡᱽ ᱚᱞ ᱯᱚᱨᱮ ᱚᱞ ᱟᱠᱟᱱᱟ, ᱠᱤᱱᱛᱩ ᱚᱱᱟ ᱞᱟᱦᱟ ᱨᱮᱫᱚ ᱫᱷᱚᱨᱚᱢ ᱵᱟᱝ ᱛᱟᱦᱮᱸ ᱠᱟᱱ ᱛᱟᱵᱚᱱᱟ᱾ ᱦᱮᱸ, ᱦᱮᱸ, ᱦᱮᱸ᱾ ᱥᱮ ᱟᱵᱚ ᱵᱚᱱ ᱛᱟᱦᱮᱸ ᱠᱟᱱᱟ? ᱵᱟᱝ᱾ ᱟᱵᱚ ᱦᱚᱸᱵᱚᱱ ᱛᱟᱦᱮᱸ ᱠᱟᱱᱟ, ᱡᱚᱠᱷᱚᱱ ᱜᱮ ᱡᱚᱱᱚᱢ ᱠᱟᱱᱟ ᱵᱚᱱ, ᱩᱱ ᱠᱷᱚᱱ ᱜᱮ ᱟᱵᱚᱣᱟᱜ ᱫᱷᱚᱨᱚᱢ ᱦᱚᱸ ᱛᱟᱦᱮᱸ ᱠᱟᱱᱟ᱾ ᱦᱮᱸ, ᱦᱮᱸ, ᱦᱮᱸ᱾ ᱛᱟᱦᱚᱞᱮ ᱟᱫᱚ ᱟᱵᱚᱣᱟᱜ ᱫᱚ ᱫᱷᱚᱨᱚᱢ ᱫᱚ ᱪᱮᱫ ᱞᱮᱠᱟ? ᱟᱵᱚᱣᱟᱜ ᱫᱚ ᱢᱟᱱᱮ, ᱟᱵᱚ ᱫᱚᱵᱚᱱ ᱞᱟᱹᱭᱫᱟ ᱵᱚᱸᱜᱟ ᱮᱢ ᱫᱷᱚᱨᱚᱢ ᱛᱟᱞᱮ, ᱟᱞᱮ ᱫᱚ ᱵᱟᱸᱠᱷᱮᱲ, ᱵᱤᱱᱛᱤ, ᱢᱟᱱᱮ ᱱᱚᱣᱟ ᱮᱱᱮᱡ ᱥᱮᱨᱮᱧ ᱨᱮᱜᱮ ᱡᱚᱛᱚᱣᱟᱜ ᱟᱹᱨᱤᱪᱟᱹᱞᱤ, ᱡᱚᱱᱚᱢ ᱠᱷᱚᱱᱟᱜ ᱜᱩᱡᱩᱜ ᱫᱷᱟᱹᱨᱤᱡ ᱱᱚᱣᱟ ᱨᱮᱜᱮ ᱡᱚᱛᱚ ᱛᱚᱞ ᱢᱮᱱᱟᱜ ᱛᱟᱞᱮᱭᱟ᱾ ᱱᱤᱛᱚᱜ ᱫᱚᱞᱮ ᱚᱞ ᱮᱫᱟ᱾ ᱟᱫᱚ ᱚᱱᱮ ᱚᱱᱟ ᱠᱟᱛᱷᱟ ᱜᱮ ᱡᱟᱦᱟᱸᱭ ᱵᱳᱭᱜᱟᱱᱤᱠ ᱢᱚᱱᱳᱵᱷᱟᱵ ᱠᱟᱛᱮ ᱠᱚ ᱞᱟᱹᱭ ᱮᱫᱟ, ᱢᱟᱱᱮ ᱡᱮ ᱵᱚᱸᱜᱟ ᱵᱩᱨᱩ ᱫᱚ ᱵᱟᱹᱱᱩᱜ ᱠᱚᱣᱟ᱾ ᱤᱧᱟᱹᱜ ᱤᱭᱟᱹ ᱛᱮᱫᱚ ᱞᱮᱠᱟ ᱢᱮᱱᱟᱜ ᱠᱚᱣᱟ, ᱡᱮᱢᱚᱱ ᱢᱤᱫᱴᱟᱝ ᱢᱟᱹᱱᱢᱤ ᱨᱮᱱ ᱢᱤᱫᱴᱟᱝ ᱟᱯᱟᱛ ᱨᱮᱱ ᱵᱟᱨᱭᱟ ᱜᱤᱫᱽᱨᱟᱹ ᱫᱚ ᱢᱤᱫ ᱨᱚᱠᱚᱢ ᱫᱚ ᱵᱟᱹᱠᱤᱱ ᱦᱩᱭᱩᱜᱼᱟ᱾ ᱢᱤᱫᱴᱟᱝ ᱫᱚ ᱛᱟᱦᱞᱮ ᱩᱱᱤ ᱢᱤᱫᱴᱟᱝ ᱨᱮᱱ ᱜᱮ ᱪᱮᱫᱟᱜ ᱵᱚᱫᱢᱟᱥᱚᱜ ᱠᱟᱱᱟ? ᱚᱠᱟᱴᱷᱮᱡ ᱦᱚᱸ᱾ ᱩᱱᱤ ᱫᱚ ᱦᱚᱲᱮ ᱜᱚᱡᱮᱫ ᱠᱚᱣᱟ, ᱠᱩᱢᱵᱽᱲᱩᱭ ᱫᱟᱭ, ᱰᱟᱹᱠᱟᱹᱛ ᱫᱟᱭ, ᱵᱚᱞᱟᱛᱠᱟᱨ ᱫᱟᱭ, ᱵᱤᱵᱷᱤᱱᱱᱚ ᱨᱚᱠᱚᱢ ᱫᱟᱭ᱾ ᱢᱤᱫᱴᱟᱝ ᱫᱚ ᱥᱟᱫᱷᱩ ᱥᱚᱱᱛ ᱟᱢ ᱞᱮᱠᱟᱭ ᱛᱟᱦᱮᱱ ᱠᱟᱱᱟ᱾ ᱦᱮᱸ᱾ ᱥᱮᱭ ᱨᱚᱠᱚᱢ ᱦᱚᱭᱛᱳ ᱠᱳᱱᱳ ᱠᱤᱪᱷᱩ ᱚᱥᱩᱵᱤᱫᱷᱟ ᱠᱚ ᱧᱟᱢ ᱟᱠᱟᱫ ᱛᱮ, ᱦᱚᱭᱛᱳ ᱚᱥᱩᱵᱤᱫᱷᱟ ᱚᱱᱠᱟ ᱞᱮᱠᱟ ᱠᱟᱛᱮ ᱩᱱᱠᱩ ᱦᱚᱸᱠᱚ ᱯᱚᱨᱤᱪᱟᱞᱚᱱᱟᱜ ᱠᱟᱱᱟ, ᱥᱮ ᱚᱱᱠᱟ ᱞᱮᱠᱟᱱ ᱯᱚᱱᱛᱷᱟ ᱦᱚᱸ ᱢᱮᱱᱟᱜ ᱟᱱᱟ᱾ ᱦᱮᱸ᱾ ᱵᱟᱠᱷᱟᱱ ᱮᱴᱟᱜ, ᱢᱟᱱᱮ, ᱟᱵᱚ ᱫᱚ ᱩᱱᱟᱹᱜ ᱚᱞᱚᱜ ᱯᱟᱲᱦᱟᱣ ᱦᱚᱸ ᱵᱟᱠᱚ ᱵᱟᱰᱟᱭ ᱛᱟᱦᱮᱸ ᱠᱟᱱᱟ ᱡᱮ ᱫᱤᱠᱩᱣᱟᱜ ᱚᱱᱩᱠᱚᱨᱚᱱ ᱠᱟᱛᱮ ᱠᱚ ᱚᱱᱟ ᱠᱚᱠᱚ ᱦᱟᱱᱟ ᱵᱤᱱᱛᱤ ᱵᱟᱠᱷᱮᱲ ᱛᱚ ᱱᱩᱠᱩ, ᱢᱟᱱᱮ, ᱨᱟᱢᱫᱟᱥ ᱴᱩᱰᱩ ᱞᱟᱦᱟᱨᱮ ᱛᱚ ᱵᱤᱱᱛᱤ ᱵᱟᱠᱷᱮᱲ ᱫᱚ ᱵᱚᱸᱜᱟ ᱵᱩᱨᱩ ᱫᱚ ᱢᱮᱱᱟᱜ ᱛᱟᱵᱚᱱᱟ ᱥᱮ ᱪᱮᱫ? ᱦᱮᱸ, ᱚᱱᱟ ᱩᱱᱤ ᱞᱟᱦᱟ ᱦᱚᱸ ᱛᱟᱦᱮᱸ ᱞᱮᱱᱟ, ᱱᱤᱛ ᱦᱚᱸ ᱢᱮᱱᱟᱜᱼᱟ, ᱟᱜᱟᱢᱤ ᱫᱤᱱ ᱦᱚᱸ ᱛᱟᱦᱮᱱᱟ᱾ ᱚᱱᱟᱜᱤᱧ ᱞᱟᱹᱭᱫᱟ, ᱚᱱᱟ ᱢᱮᱱᱟᱜ ᱟᱱᱟ᱾ ᱛᱟᱦᱞᱮ ᱩᱱᱠᱩ ᱫᱚ ᱚᱠᱟ ᱠᱷᱚᱱ ᱠᱚ ᱧᱟᱢ ᱠᱮᱫᱟ? ᱪᱤᱠᱟᱹ ᱞᱮᱠᱟᱛᱮ ᱚᱱᱟ ᱠᱚᱫᱚ ᱠᱚ, ᱚᱱᱟ ᱵᱤᱱᱛᱤ ᱵᱟᱠᱷᱮᱲ ᱥᱮᱨᱮᱧ ᱠᱚ, ᱢᱟᱱᱮ ᱡᱟᱦᱮᱨ ᱥᱮᱨᱮᱧ ᱠᱚᱜᱮ, ᱵᱚᱸᱜᱟ ᱥᱮᱨᱮᱧ ᱠᱚ, ᱚᱱᱟ ᱠᱚ ᱫᱚ ᱚᱠᱟ ᱨᱮᱠᱚ ᱧᱟᱢ ᱠᱮᱫᱟ? ᱟᱨ ᱱᱤᱛᱚᱜ ᱫᱚ ᱟᱵᱚ ᱵᱚᱱ ᱵᱟᱠᱷᱟᱱ ᱞᱟᱹᱭᱫᱟ ᱱᱤᱭᱟᱹ ᱱᱚᱣᱟ ᱛᱮᱠᱚ ᱤᱭᱟᱹ ᱠᱮᱫᱟ᱾ ᱵᱟᱝ, ᱱᱚᱣᱟ ᱵᱚᱸᱜᱟ ᱵᱩᱨᱩ ᱠᱟᱛᱷᱟ ᱡᱚᱠᱷᱚᱱ ᱩᱱᱠᱩ ᱠᱚ ᱵᱟᱠᱷᱮᱲ ᱟᱹᱜᱩ ᱠᱟᱫᱟ, ᱵᱤᱱᱛᱤ ᱟᱹᱜᱩ ᱠᱟᱫᱟ ᱠᱚ, ᱩᱱᱠᱩ ᱫᱚ ᱢᱟᱱᱮ ᱥᱚᱝᱥᱠᱨᱤᱛ ᱦᱚᱸ ᱵᱟᱠᱚ ᱵᱟᱲᱟᱭ ᱛᱟᱦᱮᱸᱫ, ᱯᱟᱞᱤ ᱦᱚᱸ ᱵᱟᱠᱚ ᱵᱟᱲᱟᱭ ᱛᱟᱦᱮᱸᱫ, ᱤᱝᱨᱮᱡᱽ ᱢᱟ ᱛᱚ ᱯᱚᱨᱮ, ᱵᱟᱝᱞᱟ ᱦᱚᱸ ᱟᱵᱚ ᱫᱚ ᱚᱞᱚᱜ ᱯᱟᱲᱦᱟᱣ ᱠᱷᱚᱱ ᱥᱟᱺᱜᱤᱧ ᱨᱮᱜᱮ ᱵᱚᱱ ᱛᱟᱦᱮᱸ ᱠᱟᱱᱟ ᱞᱟᱦᱟ ᱛᱮᱫᱚ᱾ 1800 ᱞᱟᱦᱟ ᱨᱮᱫᱚ ᱥᱟᱱᱛᱟᱲ ᱠᱚᱨᱮᱱ ᱫᱚ ᱢᱤᱫᱴᱟᱝ ᱦᱚᱸ ᱡᱟᱹᱱᱤᱡ ᱚᱞᱚᱜ ᱯᱟᱲᱦᱟᱣ ᱥᱮᱬᱟ ᱦᱚᱲ ᱫᱚ ᱵᱟᱹᱱᱩᱜ ᱠᱚᱣᱟ᱾ ᱵᱟᱝ᱾ ᱤᱝᱨᱮᱡᱽ ᱦᱤᱡᱩᱜ ᱞᱟᱦᱟ ᱨᱮᱫᱚ ᱢᱤᱫᱴᱟᱝ ᱦᱚᱸ ᱥᱟᱱᱛᱟᱲ ᱦᱚᱲ ᱫᱚ ᱚᱞᱚᱜ ᱯᱟᱲᱦᱟᱣ ᱨᱮᱱᱟᱜ ᱚ ᱟᱨ ᱮ ᱥᱮ ᱵᱤ ᱥᱮ ᱥᱤ ᱫᱚ ᱵᱟᱵᱚᱱ ᱵᱟᱲᱟᱭ ᱛᱟᱦᱮᱸᱫ᱾ ᱵᱟᱝ᱾ ᱛᱟᱦᱞᱮ ᱚᱱᱟ ᱡᱩᱜᱽ ᱨᱮ ᱩᱱᱠᱩ ᱥᱟᱱᱛᱟᱲ ᱠᱚ ᱡᱟᱦᱟᱸ ᱱᱤᱛᱚᱜ ᱞᱟᱹᱭ ᱫᱟ, ᱚᱠᱚᱭ ᱫᱚ ᱥᱤᱢ ᱥᱩᱠᱨᱤ ᱦᱚᱸ ᱢᱮᱛᱟᱭ ᱠᱟᱱᱟᱭ, ᱡᱮᱢᱚᱱ ᱥᱟᱞᱠᱷᱟᱱ ᱵᱟᱹᱵᱩᱭ ᱞᱟᱹᱭ ᱫᱟ, ᱥᱤᱢ ᱠᱟᱱᱟ ᱠᱚ, ᱥᱩᱠᱨᱤ ᱠᱟᱱᱟ ᱠᱚ, ᱦᱟᱺᱰᱤ ᱠᱚ ᱧᱩᱭᱟ, ᱢᱟᱹᱰᱤ ᱠᱚ ᱧᱩᱭᱟ᱾ ᱟᱫᱚ ᱤᱧᱟᱹᱜ ᱠᱟᱛᱷᱟ ᱫᱚ ᱪᱚᱞᱚ, ᱧᱩ ᱫᱚᱠᱚ ᱧᱩ ᱞᱮᱫᱟ, ᱠᱤᱱᱛᱩ ᱟᱠᱚᱣᱟᱜ ᱟᱹᱨᱤᱪᱟᱹᱞᱤ ᱚᱱᱟ ᱫᱚ ᱛᱤᱥ ᱦᱚᱸ ᱵᱟᱠᱚ ᱟᱫ ᱟᱠᱟᱫ ᱛᱟᱠᱚᱣᱟ᱾ ᱟᱨ ᱩᱱᱠᱩ ᱦᱚᱛᱮᱡ ᱛᱮ ᱱᱤᱛᱚᱜ ᱟᱵᱚ ᱢᱟᱱᱮ ᱥᱟᱱᱛᱟᱲ ᱢᱮᱱᱛᱮ ᱵᱚᱱ, ᱥᱟᱱᱛᱟᱲ ᱡᱟᱹᱛᱤ ᱢᱮᱱᱛᱮ ᱱᱤᱛᱚᱜ ᱟᱵᱚ ᱡᱮᱣᱮᱫ ᱢᱮᱱᱟᱜ ᱵᱚᱱᱟ, ᱥᱮ ᱟᱵᱚᱣᱟᱜ ᱩᱯᱨᱩᱢ ᱠᱚ ᱫᱚᱦᱚ ᱟᱠᱟᱫᱟ᱾ ᱟᱨ ᱩᱱᱠᱩ ᱜᱚᱴᱟ ᱦᱚᱲ ᱜᱮ᱾ ᱦᱮᱸ᱾ ᱱᱚᱜᱼᱚᱭ ᱡᱮ ᱟᱹᱫᱤᱵᱟᱹᱥᱤ ᱢᱮᱱ ᱛᱚᱯᱚᱥᱤᱞᱤ ᱩᱯᱚᱡᱟᱹᱛᱤ ᱠᱚ ᱢᱩᱫᱽᱨᱮ ᱥᱟᱱᱛᱟᱲ ᱜᱮ ᱡᱟᱹᱛᱤ ᱨᱮᱵᱚᱱ ᱦᱮᱡ ᱮᱱᱟ᱾ ᱦᱮᱸ᱾ ᱟᱫᱚᱞᱤᱧ ᱞᱟᱹᱭᱫᱟ, ᱥᱟᱱᱛᱟᱲ ᱫᱚ ᱩᱯᱚᱡᱟᱹᱛᱤ ᱫᱚ ᱪᱤᱠᱟᱹᱛᱮ ᱦᱩᱭᱩᱜᱼᱟ? ᱢᱟᱥᱮ ᱞᱟᱹᱭᱟᱹᱧ ᱢᱮ᱾ ᱦᱮᱸ, ᱟᱵᱚ ᱛᱮᱢᱟ ᱩᱯᱚᱡᱟᱹᱛᱤ ᱢᱟ ᱵᱟᱝ ᱠᱟᱱᱟ ᱵᱚᱱ, ᱠᱤᱱᱛᱩ ᱡᱟᱦᱟᱸᱭ ᱠᱚ ᱥᱚᱨᱠᱟᱨ ᱡᱟᱦᱟᱸᱭ ᱠᱚ ᱪᱟᱞᱟᱣ ᱫᱟ, ᱩᱱᱠᱩ ᱠᱚ ᱩᱯᱚᱡᱟᱹᱛᱤ ᱠᱚ ᱞᱤᱥᱴ ᱠᱟᱜ ᱵᱚᱱᱟ ᱛᱟᱵᱚ ᱫᱚ᱾ ᱦᱳᱭ, ᱩᱱᱠᱩ ᱠᱚ ᱤᱭᱟᱹ ᱠᱟᱫᱟ, ᱩᱱᱠᱩ ᱫᱚ ᱪᱮᱫ ᱠᱚᱠᱷᱚᱱ ᱮᱵᱚᱨᱤᱡᱤᱱᱟᱞ, ᱠᱚᱠᱷᱚᱱ ᱠᱤᱡᱤᱱᱟᱞ, ᱱᱚᱜᱼᱚᱭ ᱥᱮᱫᱤᱱ ᱜᱮ ᱚᱱᱮ ᱢᱤᱫ ᱫᱤᱱ ᱵᱟᱝ ᱞᱟᱹᱭ ᱦᱩᱭᱱᱟ, ᱱᱩᱠᱩ ᱠᱚ ᱴᱤ ᱴᱨᱟᱭᱤᱵ ᱮᱫ ᱠᱚᱣᱟ, ᱜᱟᱯᱟ ᱢᱮᱭᱟᱝ ᱡᱩᱫᱤ ᱱᱚᱣᱟ ᱫᱷᱚᱨᱚᱢ ᱜᱮ ᱡᱩᱫᱤ ᱵᱟᱵᱚᱱ ᱧᱟᱢᱟ, ᱟᱵᱚ ᱫᱚ ᱪᱤᱞᱤ ᱟᱵᱚᱱ, ᱚᱱᱟ ᱨᱮᱱᱟᱜ ᱫᱚ ᱠᱳᱱᱳ ᱴᱷᱤᱠ ᱵᱟᱹᱱᱩᱜᱼᱟ᱾ ᱦᱮᱸ, ᱦᱮᱸ, ᱦᱮᱸ᱾ ᱚᱱᱟ ᱨᱮᱱᱟᱜ ᱫᱚ ᱠᱳᱱᱳ ᱴᱷᱤᱠ ᱜᱮ ᱵᱟᱹᱱᱩᱜ ᱟᱱᱟ᱾ ᱦᱮᱸ, ᱛᱟᱦᱚᱞᱮ ᱢᱚᱱᱮ ᱠᱟᱜ ᱵᱤᱱ ᱱᱤᱛᱚᱜ ᱟᱵᱚ ᱩᱱᱠᱩ ᱚᱱᱟ ᱠᱚ ᱫᱷᱚᱨᱚᱢ ᱡᱩᱫᱤ ᱵᱟᱠᱚ ᱯᱟᱸᱡᱟ ᱧᱟᱢ, ᱩᱱᱠᱩ ᱡᱩᱫᱤ ᱚᱱᱟ ᱠᱚ ᱟᱵᱚᱣᱟᱜ ᱫᱷᱚᱨᱚᱢ ᱥᱚᱢᱵᱚᱱᱫᱷᱮ ᱜᱮᱭᱟᱱ ᱠᱚ ᱦᱟᱺᱰᱤ ᱧᱩ ᱦᱚᱲᱟᱜ ᱵᱟᱝ ᱛᱟᱦᱮᱸ ᱠᱚᱜᱼᱟ, ᱟᱞᱮ ᱫᱚ ᱪᱤᱞᱤ ᱡᱟᱹᱛ ᱠᱟᱱᱟᱞᱮ, ᱪᱮᱫ ᱛᱟᱞᱮ ᱟᱹᱨᱤᱪᱟᱹᱞᱤ, ᱛᱟᱦᱚᱞᱮ ᱱᱩᱠᱤᱱ ᱥᱤᱫᱩ ᱠᱟᱹᱱᱩ, ᱪᱟᱸᱫᱽ ᱵᱷᱳᱭᱨᱚᱵ, ᱡᱷᱟᱱᱚ ᱯᱷᱩᱞᱳ ᱫᱚ ᱢᱤᱫᱴᱟᱝ ᱥᱟᱨᱡᱚᱢ ᱰᱷᱟᱹᱣᱨᱟᱹᱜ ᱛᱮᱫᱚ ᱩᱱᱟᱹᱜ ᱦᱚᱲ ᱫᱚ ᱵᱟᱠᱚ ᱡᱟᱣᱨᱟ ᱫᱟᱲᱮ ᱠᱮᱭᱟ᱾ ᱦᱮᱸ, ᱦᱮᱸ, ᱦᱮᱸ᱾ ᱩᱱᱠᱩ ᱫᱚ ᱪᱤᱠᱟᱹ ᱛᱮᱠᱚ ᱡᱟᱣᱨᱟᱭᱮᱱᱟ? ᱦᱮᱸ, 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 ᱦᱮᱸ᱾ ᱛᱟᱦᱚᱞᱮ ᱩᱱᱠᱩ ᱱᱤᱥᱪᱚᱭ ᱟᱹᱜᱤᱞ ᱦᱟᱯᱲᱟᱢ ᱴᱷᱮᱱ ᱠᱷᱚᱱ ᱠᱚ ᱟᱸᱡᱚᱢ ᱟᱹᱜᱩ ᱞᱮᱫᱟ, ᱟᱞᱮ ᱫᱚ ᱥᱟᱱᱛᱟᱲ ᱠᱟᱱᱟᱞᱮ, ᱟᱞᱮᱭᱟᱜ ᱟᱹᱨᱤᱪᱟᱹᱞᱤ ᱫᱚ ᱱᱚᱝᱠᱟ ᱠᱟᱱᱟ, ᱱᱚᱝᱠᱟ ᱠᱟᱛᱮ ᱟᱞᱮᱭᱟᱜ ᱫᱷᱚᱨᱚᱢ, ᱱᱚᱝᱠᱟ ᱠᱟᱛᱮ ᱫᱷᱚᱨᱚᱢ ᱪᱟᱞᱟᱜ ᱠᱟᱱᱟ᱾ ᱮᱵᱚᱝ ᱚᱱᱟ ᱦᱚᱛᱮᱡ ᱛᱮᱜᱮ ᱩᱱᱠᱩ ᱫᱚᱠᱚ ᱞᱟᱹᱲᱦᱟᱹᱭ ᱠᱮᱫᱟ᱾ ᱟᱨ ᱚᱱᱟ ᱫᱚ ᱢᱟᱱᱮ ᱟᱫᱚ ᱟᱹᱫᱤᱵᱟᱹᱥᱤ ᱥᱟᱶ ᱟᱵᱚ ᱫᱚᱠᱚ ᱞᱟᱹᱭᱟ ᱡᱟᱹᱛᱤ ᱩᱯᱚᱡᱟᱹᱛᱤ, ᱛᱟᱦᱚᱞᱮ ᱚᱱᱟ ᱡᱟᱹᱛᱤ ᱩᱯᱚᱡᱟᱹᱛᱤ ᱛᱮ ᱟᱹᱫᱤᱵᱟᱹᱥᱤ, ᱚᱸᱰᱮ ᱫᱚ ᱟᱹᱫᱤᱵᱟᱹᱥᱤ ᱦᱩᱞ ᱜᱮᱠᱚ ᱚᱞ ᱞᱮᱠᱷᱟᱱ ᱛᱚ ᱤᱛᱤᱦᱟᱥ ᱨᱮ ᱵᱷᱟᱜᱮ ᱠᱚᱜᱼᱟ᱾ ᱚᱱᱟ ᱠᱚ ᱠᱟᱛᱷᱟ ᱩᱱᱠᱩ ᱫᱚ ᱥᱟᱱᱛᱟᱲ, ᱢᱟᱱᱮ ᱥᱟᱱᱛᱟᱲ ᱫᱚ ᱢᱟᱱᱮ ᱡᱟᱹᱛᱤ ᱟᱵᱚ ᱫᱚ ᱟᱞᱟᱫᱟ ᱜᱮ, ᱩᱯᱚᱡᱟᱹᱛᱤ ᱦᱚᱸ ᱵᱟᱝ ᱠᱟᱱᱟ ᱠᱚ, ᱪᱤᱞᱤ ᱡᱟᱹᱛᱤ ᱦᱚᱸ ᱵᱟᱝ ᱠᱟᱱᱟ ᱠᱚ, ᱢᱤᱫᱴᱟᱝ ᱱᱩᱠᱩ ᱫᱚ ᱱᱤᱠᱷᱩᱛ ᱢᱤᱫᱴᱟᱝ ᱥᱟᱱᱛᱟᱲ ᱡᱟᱹᱛᱤ ᱠᱟᱱᱟ ᱠᱚ᱾ ᱫᱷᱚᱨᱚᱢ ᱛᱟᱠᱚ ᱥᱟᱹᱨᱤ ᱫᱷᱚᱨᱚᱢ, ᱟᱨ ᱡᱟᱦᱮᱨ ᱛᱷᱟᱱ ᱨᱮᱠᱚ ᱵᱚᱸᱜᱟᱜᱼᱟ ᱥᱟᱨᱡᱚᱢ ᱵᱩᱴᱟᱹ ᱨᱮ᱾ ᱦᱮᱸ, ᱥᱟᱨᱡᱚᱢ ᱵᱩᱴᱟᱹ ᱨᱮᱠᱚ ᱵᱚᱸᱜᱟᱜᱼᱟ᱾ ᱟᱫᱚ ᱱᱚᱜᱼᱚᱭ ᱡᱮ ᱟᱵᱚ ᱡᱟᱦᱟᱸ ᱠᱚᱨᱮ ᱥᱟᱨᱡᱚᱢ ᱫᱟᱨᱮ ᱠᱚ ᱵᱟᱹᱱᱩᱜ ᱟᱱᱟ, ᱟᱵᱚ ᱫᱚ ᱡᱷᱚᱛᱚ ᱨᱮᱜᱮ ᱥᱟᱨᱡᱚᱢ ᱥᱟᱠᱟᱢ ᱨᱮᱜᱮ ᱵᱚᱱ ᱵᱚᱸᱜᱟᱜᱼᱟ᱾ ᱚᱱᱟ ᱡᱮ ᱵᱟᱯᱞᱟ ᱦᱩᱭᱩᱜ ᱠᱟᱱ ᱥᱟᱨᱡᱚᱢ ᱰᱟᱹᱨ, ᱰᱟᱹᱣᱨᱟᱹ ᱵᱤᱨ ᱵᱩᱨᱩ ᱠᱷᱚᱱ ᱟᱹᱜᱩ ᱠᱟᱛᱮ ᱱᱚᱰᱮ ᱚᱱᱟ ᱦᱟᱱᱮ ᱡᱮ ᱩᱱᱠᱩ ᱟᱵᱚ ᱦᱟᱯᱲᱟᱢ ᱠᱚᱠᱚ ᱞᱟᱹᱭ ᱦᱚᱴᱚ ᱠᱟᱫᱟ ᱡᱮ ᱱᱚᱣᱟ ᱛᱟᱯᱮ ᱡᱟᱦᱮᱨ ᱛᱷᱟᱱ, ᱟᱵᱚ ᱱᱚᱰᱮ ᱵᱟᱯᱞᱟ ᱥᱚᱢᱚᱭ ᱦᱟᱱᱮ ᱵᱤᱨ ᱠᱷᱚᱱᱟᱜ ᱢᱤᱫᱴᱟᱝ ᱦᱚᱸ ᱥᱟᱨᱡᱚᱢ, ᱢᱟᱛᱠᱚᱢ, ᱛᱮᱨᱮᱞ ᱚᱱᱟ ᱰᱟᱹᱨ ᱠᱚ ᱟᱹᱜᱩ ᱠᱟᱛᱮ ᱵᱚᱱ ᱵᱤᱫᱟ ᱥᱮ ᱵᱟᱝ? ᱡᱟᱦᱟᱸ ᱵᱟᱹᱱᱩᱜ ᱟᱱᱟ ᱡᱟᱦᱟᱸ ᱠᱚᱨᱮ, ᱟᱨ ᱮᱢᱱᱤ ᱡᱟᱦᱟᱸ ᱠᱚᱨᱮ ᱢᱮᱱᱟᱜ ᱟᱱᱟ ᱵᱤᱨ ᱛᱟᱞᱟᱨᱮ ᱡᱟᱦᱟᱸ ᱠᱚᱨᱮ ᱟᱹᱛᱩ ᱠᱚ ᱢᱮᱱᱟᱜᱼᱟ, ᱚᱱᱟ ᱠᱚᱨᱮ ᱫᱚ ᱴᱷᱤᱠ ᱜᱮᱭᱟ, ᱠᱤᱱᱛᱩ ᱚᱱᱟ ᱟᱹᱨᱤᱪᱟᱹᱞᱤ ᱠᱚᱨᱮ ᱫᱚ ᱚᱠᱟ ᱠᱷᱚᱱ ᱦᱮᱡ ᱮᱱᱟ? ᱦᱮᱸ᱾ ᱟᱨ ᱥᱟᱨᱡᱚᱢ ᱥᱟᱠᱟᱢ ᱜᱮ ᱮᱴᱟᱜ ᱰᱟᱹᱨ ᱦᱚᱸᱛᱚ ᱵᱚᱱ ᱟᱹᱜᱩ ᱠᱮᱭᱟ᱾ ᱟᱨ ᱟᱵᱚ ᱴᱷᱮᱱ ᱠᱷᱚᱱ ᱜᱮ ᱤᱧ ᱢᱮᱱᱫᱟ, ᱱᱚᱜᱼᱚᱭ ᱡᱮ ᱵᱟᱵᱲᱮ ᱠᱚᱠᱚ ᱵᱚᱸᱜᱟᱜᱼᱟ ᱥᱮ? ᱦᱮᱸ᱾ ᱱᱚᱣᱟ ᱫᱚᱠᱚ ᱢᱮᱱᱫᱟ ᱯᱚᱧᱪᱚ ᱯᱚᱞᱞᱚᱵ ᱠᱚ ᱞᱟᱹᱭᱟ, ᱯᱚᱧᱪᱚ ᱯᱚᱞᱞᱚᱵ᱾ ᱦᱮᱸ᱾ ᱯᱚᱧᱪᱚ ᱯᱚᱞᱞᱚᱵ ᱫᱚ ᱦᱩᱭᱩᱜ ᱠᱟᱱᱟ ᱵᱟᱲᱮ ᱫᱟᱨᱮ, ᱵᱟᱲᱮ ᱥᱟᱠᱟᱢ᱾ ᱦᱮᱸ, ᱦᱮᱸ᱾ ᱞᱚᱣᱟ ᱥᱟᱠᱟᱢ᱾ ᱦᱮᱸ᱾ ᱦᱮᱸᱥᱟᱜ ᱥᱟᱠᱟᱢ᱾ ᱦᱮᱸ᱾ ᱯᱟᱠᱟᱲᱮ ᱥᱟᱠᱟᱢ᱾ ᱦᱮᱸ᱾ ᱟᱨ ᱯᱩᱱᱭᱟᱹ ᱦᱩᱭᱱᱟ᱾ ᱟᱨ ᱯᱚᱧᱪᱚ ᱯᱚᱞᱞᱚᱵ, ᱵᱟᱝ ᱫᱚ ᱱᱚᱣᱟ ᱥᱤᱸᱡᱚ ᱥᱟᱠᱟᱢ ᱥᱮ ᱪᱮᱫ ᱠᱚ ᱵᱮᱵᱚᱦᱟᱨᱟ, ᱯᱚᱧᱪᱚ ᱯᱚᱞᱞᱚᱵ, ᱦᱮᱸ? ᱦᱮᱸ, ᱦᱮᱸ᱾ ᱥᱤᱸᱡᱚ ᱥᱟᱠᱟᱢ᱾ ᱜᱚᱢᱠᱮ, ᱟᱹᱞᱤᱧ ᱧᱮᱞᱮᱫ ᱠᱚᱣᱟ᱾ ᱦᱮᱸ᱾ ᱱᱚᱣᱟ ᱠᱚᱫᱚ ᱦᱮᱸ᱾ ᱱᱚᱣᱟ ᱠᱚᱫᱚ ᱟᱫᱚ, ᱟᱪᱪᱷᱟ, ᱤᱧ ᱚᱱᱟ ᱵᱟᱢᱲᱮ ᱠᱚ ᱤᱧ ᱫᱟᱫᱩ ᱛᱟᱠᱚ ᱠᱚ ᱡᱳᱜᱽᱜᱚ ᱵᱟᱲᱟ ᱦᱚᱪᱚᱭᱮᱫ ᱛᱟᱦᱮᱱᱟ ᱥᱮᱫᱟᱭ᱾ ᱦᱮᱸ᱾ ᱚᱱᱟ ᱡᱳᱜᱽᱜᱚ ᱨᱮᱱᱟᱜ ᱡᱟᱦᱟᱸ ᱠᱟᱴ ᱠᱚ ᱵᱮᱱᱟᱣᱟ ᱥᱮ, ᱚᱱᱟ ᱥᱟᱨᱡᱚᱢ ᱠᱟᱴ ᱨᱮᱱᱟᱜ᱾ ᱦᱮᱸ᱾ ᱥᱟᱹᱨᱤ ᱫᱷᱚᱨᱚᱢ ᱨᱮᱱᱟᱜ ᱤᱭᱟᱹ ᱠᱚᱫᱚ ᱩᱯᱚᱠᱚᱨᱚᱱ ᱜᱮᱛᱚ ᱚᱸᱰᱮ ᱠᱚ ᱤᱫᱤ ᱠᱟᱫᱟ᱾ ᱟᱪᱪᱷᱟ, ᱦᱚᱭᱛᱚ ᱟᱹᱞᱤᱧ ᱟᱫᱚ, ᱤᱧ ᱫᱚ ᱠᱟᱹᱴᱤᱡ ᱢᱟᱱᱮ ᱱᱩᱠᱩ ᱢᱤᱫᱴᱟᱝ ᱢᱮᱱᱟᱜ ᱚᱱᱟ ᱥᱟᱭᱮᱱᱥ ᱡᱟᱨᱱᱤ ᱵᱩᱡᱽᱫᱟᱢ, ᱦᱮᱸ? ᱢᱤᱫᱴᱟᱝ ᱥᱟᱭᱮᱱᱥ ᱡᱟᱨᱱᱤ ᱢᱤᱫᱴᱟᱝ ᱟᱹᱰᱤ ᱫᱤᱱ ᱠᱷᱚᱱ ᱪᱟᱞᱟᱜ ᱠᱟᱱᱟ᱾ ᱦᱮᱸ᱾ ᱟᱵᱚᱨᱮᱱ ᱱᱩᱠᱩ ᱨᱚᱵᱤᱱ ᱴᱩᱰᱩ ᱛᱟᱠᱚ ᱫᱚ ᱚᱱᱟ ᱠᱷᱚᱱᱟᱜ ᱜᱮᱠᱚ, ᱢᱟᱱᱮ ᱚᱱᱟ ᱠᱷᱚᱱᱟᱜ ᱜᱮ ᱱᱚᱣᱟ ᱡᱤᱱᱤᱥ ᱠᱚᱫᱚ ᱠᱚ ᱱᱩᱠᱩ ᱠᱚ ᱥᱮᱬᱟ ᱟᱠᱟᱫᱟ᱾ ᱦᱮᱸ᱾ ᱥᱟᱭᱮᱱᱥ ᱡᱟᱨᱱᱤ ᱚᱱᱟ ᱤᱭᱩᱴᱤᱭᱩᱵ ᱨᱮ ᱧᱮᱞ ᱢᱮᱥᱮ, ᱵᱷᱟᱜᱮ ᱵᱷᱟᱜᱮ ᱠᱟᱛᱷᱟ ᱢᱮᱱᱟᱜ ᱟᱱᱟ᱾ ᱦᱮᱸ᱾ ᱦᱮᱸ, ᱢᱟᱱᱮ ᱟᱫᱚ ᱚᱱᱟ ᱠᱚᱨᱮᱱᱟᱜ ᱱᱩᱠᱩ ᱫᱚ ᱮᱴᱟᱜ ᱥᱮᱫ ᱛᱮᱠᱚ, ᱚᱱᱟ ᱠᱚᱨᱮᱱᱟᱜ ᱧᱮᱞ ᱠᱟᱛᱮ ᱟᱹᱞᱤᱧ ᱫᱚ ᱢᱟᱱᱮ ᱚᱱᱟ ᱠᱚᱛᱚᱠ ᱜᱩᱞᱟᱹ ᱠᱟᱛᱷᱟ ᱡᱮᱢᱚᱱ ᱟᱸᱡᱚᱢ ᱵᱟᱲᱟ ᱦᱩᱭᱩᱜ ᱠᱟᱱᱟ, ᱱᱚᱣᱟ ᱫᱚ ᱦᱚᱲᱟᱜ ᱠᱟᱱᱟ ᱥᱮ ᱫᱤᱠᱩᱣᱟᱜ ᱠᱟᱱᱟ ᱥᱮ ᱦᱟᱹᱱᱤᱭᱟᱜ ᱠᱟᱱᱟ ᱥᱮ ᱱᱟᱹᱭᱟᱜ ᱠᱟᱱᱟ᱾ ᱦᱮᱸ, ᱦᱮᱸ᱾ ᱦᱮᱸ᱾ ᱛᱚ ᱟᱵᱚ ᱡᱮᱦᱮᱛᱩ ᱟᱵᱚ ᱫᱚ ᱢᱟᱱᱮ ᱤᱝᱨᱮᱡᱽ ᱢᱟᱱᱮ ᱛᱩᱲᱩᱠ ᱯᱷᱩᱲᱩᱠ ᱡᱷᱚᱛᱚ ᱠᱷᱚᱱ ᱞᱟᱦᱟᱛᱮ ᱟᱵᱚ ᱫᱚ ᱱᱚᱣᱟ ᱵᱷᱟᱨᱚᱛ ᱵᱚᱨᱥᱚ ᱨᱮ ᱡᱟᱦᱟᱸ ᱨᱮᱜᱮ ᱵᱚᱱ ᱦᱮᱡ ᱟᱠᱟᱱ, ᱵᱷᱟᱨᱚᱛ ᱵᱚᱨᱥᱚ ᱨᱮᱱ ᱢᱟᱱᱮ ᱢᱩᱞ ᱵᱟᱥᱤᱱᱫᱟ ᱫᱚ ᱟᱵᱚ ᱠᱟᱱᱟ ᱵᱚᱱ᱾ ᱡᱚᱢ ᱫᱚᱧ ᱡᱚᱢ ᱠᱮᱫᱟ, ᱠᱤᱱᱛᱩ ᱚᱱᱟ ᱤᱭᱟᱹ ᱥᱮᱫ ᱫᱚᱧ ᱦᱮᱸ᱾ ᱦᱮᱸ᱾ ᱞᱟᱹᱭᱫᱟᱹᱧ ᱟᱵᱚ ᱢᱟᱱᱮ ᱟᱹᱫᱤᱢ, ᱢᱟᱱᱮ ᱞᱟᱦᱟ ᱛᱮᱫᱚ ᱚᱱᱟ 63, ᱚᱱᱟ 63, 65 ᱨᱮ ᱢᱟᱱᱮ 1, 2 ᱢᱤᱫᱴᱟᱝ ᱵᱳᱭ ᱛᱟᱦᱮᱸ ᱠᱟᱱᱟ᱾ ᱦᱮᱸ᱾ ᱚᱱᱟ ᱵᱳᱭ ᱨᱮ ᱚᱞ ᱛᱟᱦᱮᱸ, ᱤᱛᱤᱦᱟᱥ ᱵᱳᱭ ᱛᱟᱦᱮᱸ ᱠᱟᱱᱟ, ᱚᱱᱟ ᱨᱮ ᱢᱟᱱᱮ ᱠᱚᱥᱪᱟᱱ ᱦᱤᱡᱩᱜ ᱛᱟᱦᱮᱸᱫ ᱯᱟᱹᱦᱤᱞ ᱞᱟᱦᱟᱛᱮ, ᱢᱟᱱᱮ ᱚᱱᱟ ᱵᱳᱭ ᱟᱫᱚ ᱱᱤᱛᱚᱜ ᱫᱚ ᱚᱠᱟᱨᱮᱢ ᱧᱟᱢᱟ, ᱩᱭᱦᱟᱹᱨ ᱫᱟᱹᱧ ᱱᱤᱛᱚᱜ ᱫᱚ᱾ ᱞᱟᱹᱭᱫᱟ, ᱦᱮᱸ᱾ ᱵᱷᱟᱨᱚᱛᱮᱨ ᱟᱹᱫᱤᱢ ᱚᱫᱷᱤᱵᱟᱥᱤ ᱠᱟᱨᱟ? ᱦᱮᱸ᱾ ᱚᱱᱟ ᱛᱟᱦᱮᱸ ᱠᱟᱱᱟ, ᱚᱱᱟ ᱫᱚ ᱟᱫᱚ ᱢᱟᱱᱮ ᱯᱚᱨᱚᱵᱚᱨᱛᱤ ᱠᱟᱞ ᱨᱮᱫᱚ ᱟᱫᱚ 60, 65 ᱯᱚᱨᱮ ᱫᱚ ᱟᱫᱚ ᱚᱠᱚᱭ ᱦᱚᱸ ᱵᱟᱠᱚ ᱯᱟᱲᱦᱟᱣ ᱠᱟᱫᱟ ᱦᱚᱭᱛᱚ ᱟᱨᱠᱤ᱾ ᱟᱫᱚ ᱚᱱᱟᱨᱮ ᱛᱟᱦᱮᱸ ᱠᱟᱱᱟ ᱵᱷᱟᱨᱚᱛᱮᱨ ᱟᱹᱫᱤᱢ ᱚᱫᱷᱤᱵᱟᱥᱤ ᱠᱳᱞ, ᱵᱷᱤᱞ, ᱱᱟᱜᱟ, ᱥᱟᱶᱛᱟᱞ, ᱢᱩᱱᱰᱟᱹ, ᱚᱱᱠᱟ ᱛᱟᱦᱮᱸ ᱠᱟᱱᱟ᱾ ᱦᱮᱸ᱾ ᱦᱮᱸ᱾ ᱛᱟᱦᱞᱮ ᱱᱩᱠᱩ ᱚᱱᱟ ᱡᱚᱠᱷᱚᱱ ᱤᱝᱨᱮᱡᱽ ᱠᱚ ᱚᱱᱟ, ᱛᱟᱦᱞᱮ ᱟᱵᱚ ᱟᱹᱰᱤ ᱞᱟᱦᱟ ᱠᱷᱚᱱᱟᱜ ᱢᱮᱱᱟᱜᱼᱟ᱾ ᱟᱫᱚ ᱚᱱᱟ ᱥᱟᱭᱮᱱᱥ ᱡᱟᱨᱱᱤ ᱨᱮᱧ ᱧᱮᱞ ᱠᱮᱫᱟ ᱠᱚᱛᱚᱠ ᱜᱩᱞᱟᱹ ᱱᱩᱠᱩ ᱡᱮ ᱱᱚᱜᱼᱚᱭ ᱛᱤᱱᱟᱹᱜ ᱵᱚᱸᱜᱟ ᱵᱩᱨᱩ ᱫᱤᱠᱩᱣᱟᱜ ᱵᱚᱱ ᱧᱮᱞ ᱮᱫᱟ᱾ ᱦᱮᱸ᱾ ᱱᱚᱜᱼᱚ ᱱᱚᱣᱟ ᱵᱚᱸᱜᱟ ᱵᱩᱨᱩ ᱠᱚᱫᱚ ᱢᱟᱱᱮ ᱱᱚᱣᱟ ᱫᱚ ᱛᱤᱥ ᱟᱨᱟᱢᱵᱚ ᱠᱟᱱᱟ? 1800, ᱢᱟᱱᱮ 1800 ᱯᱚᱨᱮ ᱜᱮ ᱱᱚᱣᱟ ᱨᱟᱢᱟᱭᱚᱱ, ᱢᱚᱦᱟᱵᱷᱟᱨᱚᱛ, ᱵᱮᱫ ᱚᱞ ᱟᱠᱟᱱᱟ᱾ ᱦᱮᱸ᱾ ᱚᱱᱟ ᱞᱟᱦᱟ ᱨᱮᱫᱚ ᱵᱟᱝ ᱛᱟᱦᱮᱸ ᱠᱟᱱᱟ᱾ ᱦᱮᱸ᱾ ᱟᱪᱪᱷᱟ, ᱚᱱᱟ ᱵᱮᱫ ᱨᱟᱢᱟᱭᱚᱱ ᱨᱮᱦᱚᱸ ᱟᱞᱟᱫᱟ ᱟᱞᱟᱫᱟ, ᱢᱟᱱᱮ ᱠᱨᱤᱥᱱᱚ ᱜᱮ, ᱢᱟᱱᱮ ᱵᱤᱵᱷᱤᱱᱱᱚ ᱠᱨᱤᱥᱱᱚ ᱜᱮ ᱩᱱᱤ ᱜᱮᱠᱚ ᱵᱤᱵᱷᱤᱱᱱᱚ ᱧᱩᱛᱩᱢ ᱛᱮᱠᱚ ᱧᱩᱛᱩᱢ ᱟᱠᱟᱫᱮᱭᱟ᱾ ᱦᱮᱸ᱾ ᱡᱮᱢᱚᱱ ᱱᱩᱭ, ᱢᱟᱱᱮ ᱚᱱᱟ ᱢᱚᱦᱟᱵᱷᱟᱨᱚᱛ ᱨᱮ ᱥᱮ ᱪᱮᱫ ᱢᱮᱱᱟᱜᱼᱟ, ᱥᱚᱠᱩᱱᱛᱚᱞᱟ, ᱩᱱᱤ ᱥᱚᱛᱤ ᱥᱟᱵᱤᱛᱨᱤ, ᱚᱱᱟ ᱠᱚ ᱢᱮᱱᱟᱜ ᱟᱱᱟ᱾ ᱦᱮᱸ᱾ ᱚᱱᱟ ᱠᱚ ᱢᱮᱱᱟᱜᱼᱟ, ᱠᱤᱱᱛᱩ ᱩᱱᱠᱩ ᱫᱚ ᱦᱟᱱᱟ ᱨᱮ ᱢᱮᱱᱟᱜ ᱠᱷᱟᱱ ᱫᱚ ᱱᱚᱣᱟ ᱨᱮᱫᱚ ᱵᱟᱹᱱᱩᱜᱼᱟ, ᱱᱚᱣᱟ ᱨᱮ ᱢᱮᱱᱟᱜ ᱠᱷᱟᱱ ᱫᱚ ᱚᱱᱟ ᱨᱮᱫᱚ ᱢᱮᱱᱟᱜᱼᱟ᱾ ᱜᱤᱛᱟᱹ ᱨᱮ ᱢᱮᱱᱟᱜ ᱠᱷᱟᱱ ᱫᱚ ᱨᱟᱢᱟᱭᱚᱱ ᱨᱮ ᱵᱟᱹᱱᱩᱜᱼᱟ, ᱨᱟᱢᱟᱭᱚᱱ ᱨᱮ ᱢᱮᱱᱟᱜ ᱠᱷᱟᱱ ᱮᱴᱟᱜ ᱢᱮᱱᱟᱜᱼᱟ, ᱩᱯᱚᱱᱤᱥᱚᱫ ᱨᱮ ᱮᱴᱟᱜ ᱢᱮᱱᱟᱜᱼᱟ, ᱠᱤᱱᱛᱩ ᱚᱞ ᱫᱚ ᱢᱤᱫ ᱥᱚᱢᱚᱭ ᱨᱮᱜᱮ, ᱟᱨ ᱢᱤᱫ ᱦᱚᱲ ᱜᱮ ᱚᱞ ᱫᱟᱭ᱾ ᱦᱮᱸ᱾ ᱵᱚᱸᱜᱟ ᱵᱩᱨᱩ ᱫᱚ ᱱᱩᱠᱩ ᱫᱚ ᱡᱟ ᱤᱭᱟᱹᱜ ᱠᱟᱱᱟ, ᱢᱟᱱᱮ ᱢᱮᱠᱥᱤᱢᱟᱢ ᱵᱚᱸᱜᱟ ᱵᱩᱨᱩ ᱨᱮᱱᱟᱜ ᱡᱟᱦᱟᱸ ᱯᱚᱫᱽᱫᱷᱚᱛᱤ ᱠᱚ, ᱡᱟᱦᱟᱸ ᱥᱟᱡᱽ ᱥᱚᱨᱚᱧᱡᱟᱢ ᱠᱚ, ᱢᱟᱱᱮ ᱚᱱᱟ ᱫᱚ ᱟᱵᱚ ᱴᱷᱮᱱ ᱠᱷᱚᱱ ᱜᱮᱠᱚ ᱦᱟᱛᱟᱣ ᱠᱟᱫᱟ᱾ ᱦᱮᱸ, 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 ᱦᱮᱸ᱾ ᱪᱮᱫᱟᱜ ᱵᱟᱝᱢᱟ ᱟᱹᱞᱤᱧ ᱡᱚᱠᱷᱚᱱ ᱩᱱ ᱫᱚ ᱢᱟᱱᱮ 70, 71 ᱨᱮ ᱩᱱ ᱫᱚ 9, ᱟᱹᱞᱤᱧ ᱫᱚ ᱥᱟᱭᱮᱱᱥ ᱨᱮᱱ ᱜᱤᱫᱽᱨᱟᱹ ᱠᱟᱱᱟᱞᱤᱧ᱾ ᱦᱮᱸ᱾ 9 ᱥᱟᱭᱮᱱᱥ ᱞᱤᱧ ᱯᱟᱲᱦᱟᱜ ᱠᱟᱱᱟ, ᱩᱱ ᱥᱚᱢᱚᱭ ᱢᱤᱫᱴᱟᱝ ᱵᱤᱫᱽᱫᱟᱵᱷᱩᱥᱚᱱ, ᱢᱚᱫᱚᱱ ᱢᱳᱦᱚᱱ ᱵᱤᱫᱽᱫᱟᱵᱷᱩᱥᱚᱱᱟᱜ ᱢᱤᱫᱴᱟᱝ ᱨᱚᱪᱚᱱᱟᱵᱚᱞᱤ ᱛᱟᱦᱮᱸ ᱠᱟᱱᱟ, ᱚᱱᱟ ᱫᱚ ᱢᱟᱱᱮ ᱪᱮᱠᱟ ᱞᱟᱞ ᱠᱟᱞᱟᱨ ᱪᱮᱛᱟᱱ ᱨᱮ ᱛᱟᱦᱮᱸ ᱠᱟᱱᱟ᱾ ᱟᱪᱪᱷᱟ, ᱚᱱᱟ ᱨᱮᱫᱚ ᱯᱚᱨᱤᱥᱠᱟᱨ ᱚᱞ ᱛᱟᱦᱮᱸ ᱠᱟᱱᱟ ᱡᱮ ᱦᱤᱱᱫᱩᱨᱟ ᱢᱟᱱᱮ ᱥᱩᱠᱚᱨ ᱢᱟᱝᱥᱚ ᱠᱷᱟᱭ᱾ ᱯᱚᱨᱤᱥᱠᱟᱨ ᱚᱞ ᱛᱟᱦᱮᱸ ᱠᱟᱱᱟ᱾ ᱦᱮᱸ᱾ ᱟᱪᱪᱷᱟ, ᱥᱮᱫᱤᱱ ᱧᱮᱞ ᱵᱤᱱ ᱚᱱᱛᱮ ᱚᱱᱟ ᱵᱚᱨᱫᱷᱚᱢᱟᱱ ᱥᱮᱫ ᱨᱮ ᱟᱞᱮ ᱥᱟᱶ ᱜᱮ ᱢᱤᱫᱴᱟᱝ ᱜᱤᱫᱽᱨᱟᱹᱭ ᱠᱟᱹᱢᱤ ᱛᱟᱦᱮᱸ, ᱩᱱᱤᱭᱟᱜ ᱧᱩᱛᱩᱢ ᱫᱚ ᱛᱟᱦᱮᱸ ᱠᱟᱱᱟ ᱚᱞᱚᱠ ᱪᱚᱠᱨᱚᱵᱚᱨᱛᱤ᱾ ᱚᱱᱟ ᱫᱩᱨᱜᱟᱹ ᱯᱩᱡᱟᱹ, ᱴᱷᱤᱠ ᱫᱩᱨᱜᱟᱹ ᱯᱩᱡᱟᱹ ᱞᱟᱦᱟᱨᱮ ᱟᱫᱚᱭ ᱞᱟᱹᱭᱫᱟ, ᱩᱱ ᱫᱚ ᱯᱟᱴᱱᱟ ᱨᱤᱧ ᱛᱟᱦᱮᱸ ᱠᱟᱱᱟ, ᱟᱫᱚᱭ ᱞᱟᱹᱭᱫᱟ, "ᱥᱩᱵᱚᱞ ᱫᱟ, ᱪᱷᱩᱴᱤᱧ ᱪᱟᱞᱟᱜᱼᱟ ᱱᱟ, ᱟᱲᱟᱜᱤᱧ ᱢᱮ᱾" ᱦᱮᱸ᱾ ᱟᱫᱚᱧ ᱢᱮᱱᱫᱟ, "ᱪᱟᱞᱟᱜ ᱢᱮ, ᱪᱮᱫ ᱞᱟᱹᱜᱤᱫ?" ᱞᱟᱹᱭᱫᱟᱭ, "ᱠᱟᱰᱟ ᱵᱚᱸᱜᱟ ᱦᱩᱭᱩᱜ ᱛᱟᱞᱮᱭᱟ", ᱵᱟᱢᱲᱮ ᱠᱟᱱᱟᱭ᱾ ᱦᱮᱸ᱾ ᱵᱚᱨᱫᱷᱚᱢᱟᱱ ᱨᱮ᱾ ᱠᱟᱰᱟ ᱠᱚ ᱵᱚᱸᱜᱟ ᱠᱚᱣᱟ? ᱦᱮᱸ, ᱚᱱᱟ ᱫᱚ ᱛᱤᱥᱟᱜ ᱜᱷᱚᱴᱚᱱᱟᱧ ᱞᱟᱹᱭᱟᱢ ᱠᱟᱱᱟ, 2008 ᱥᱟᱞ ᱨᱮ ᱚᱸᱰᱮ ᱯᱟᱴᱱᱟ ᱨᱤᱧ ᱛᱟᱦᱮᱸ ᱠᱟᱱᱟ ᱩᱱ ᱥᱚᱢᱚᱭᱟᱜ᱾ ᱟᱪᱪᱷᱟ, ᱱᱚᱰᱮ ᱟᱞᱮ ᱯᱨᱚᱛᱮᱠ ᱵᱚᱪᱷᱚᱨ ᱫᱩᱨᱜᱟᱹ ᱯᱩᱡᱟᱹ ᱨᱮ ᱟᱞᱮ ᱫᱷᱟᱹᱛᱠᱟᱹ ᱠᱚ ᱵᱚᱸᱜᱟ ᱠᱚᱣᱟ᱾ ᱢᱟᱱᱮ ᱩᱱᱤ ᱫᱚ ᱵᱟᱢᱲᱮ ᱠᱚ ᱵᱚᱸᱜᱟ ᱠᱚᱣᱟ᱾ ᱟᱫᱚ ᱤᱧ ᱫᱚᱧ ᱠᱩᱞᱤᱭᱮ ᱠᱟᱱᱟ, ᱞᱟᱹᱭᱫᱟᱹᱧ, "ᱵᱟᱢᱲᱮ ᱯᱮ ᱵᱚᱸᱜᱟ ᱠᱚᱣᱟ, ᱛᱚ ᱪᱮᱫ ᱠᱷᱟᱹᱛᱤᱨ ᱛᱮᱯᱮ ᱵᱚᱸᱜᱟ ᱠᱚᱣᱟ? ᱦᱮᱸ᱾ ᱟᱯᱮ ᱫᱚ ᱠᱟᱰᱟ ᱟᱨᱚ ᱯᱮ ᱵᱚᱸᱜᱟᱭᱮᱫ ᱠᱚᱣᱟ, ᱟᱯᱮ ᱫᱚᱯᱮ ᱡᱚᱢ ᱠᱚᱣᱟ ᱠᱤ?" ᱟᱫᱚ ᱩᱱᱤ ᱫᱚ ᱜᱟᱛᱮ ᱛᱚ, ᱟᱫᱚ ᱵᱚᱸᱜᱟ ᱡᱚᱠᱷᱚᱱᱮ ᱞᱟᱹᱭ ᱠᱮᱫᱟ ᱡᱚᱢ ᱢᱮᱱᱛᱮ ᱫᱚ ᱪᱮᱫ ᱪᱤᱠᱟᱹᱜᱼᱟ? ᱟᱫᱚ ᱞᱟᱹᱭᱫᱟ, "ᱡᱚᱢ ᱫᱚ ᱵᱟᱞᱮ ᱡᱚᱢ ᱠᱚᱣᱟ, ᱛᱚᱵᱮ ᱠᱟᱹᱴᱤᱡ ᱚᱱᱟ ᱢᱟᱭᱟᱝ ᱛᱮᱫ ᱞᱮ ᱪᱟᱴᱚ ᱠᱟᱱᱟ ᱟᱨᱠᱤ᱾" ᱦᱮᱸ᱾ ᱦᱮᱸ, ᱟᱫᱚ ᱛᱟᱨᱯᱚᱨᱮ ᱩᱱᱠᱩ ᱡᱟᱦᱟᱸᱭ ᱠᱚ ᱡᱚᱢ ᱠᱚᱣᱟ, ᱩᱱᱠᱩ ᱞᱮ ᱮᱢᱟ ᱠᱚᱣᱟ᱾ ᱦᱮᱸ᱾ ᱛᱟᱦᱚᱞᱮ ᱱᱚᱣᱟ ᱠᱚ ᱯᱨᱚᱛᱷᱟ ᱫᱚ ᱩᱱᱠᱩ ᱛᱟᱦᱮᱸ ᱠᱟᱱ ᱛᱟᱠᱚᱣᱟ, ᱡᱟᱦᱟᱸ ᱟᱵᱚᱣᱟᱜ, ᱟᱵᱚ ᱫᱚ ᱵᱟᱵᱚᱱ ᱟᱲᱟᱜ ᱟᱠᱟᱫᱟ᱾ ᱦᱮᱸ᱾ ᱟᱵᱚ ᱫᱚ ᱵᱚᱞᱤ ᱯᱨᱚᱛᱷᱟ ᱠᱚ ᱢᱮᱱᱟᱜ ᱜᱮᱭᱟ ᱛᱚ, ᱚᱱᱮ ᱛᱚ ᱡᱚᱛᱚ ᱜᱮ ᱵᱚᱞᱤ ᱯᱨᱚᱛᱷᱟ ᱛᱟᱵᱚᱱ᱾ ᱦᱮᱸ, ᱦᱮᱸ, ᱟᱫᱚ ᱦᱮᱸ, ᱦᱮᱸ, ᱢᱟ ᱞᱟᱹᱭ ᱢᱮ ᱢᱟ᱾ ᱦᱮᱸ, ᱟᱫᱚ ᱱᱤᱛᱚᱜ ᱫᱚ ᱦᱩᱭᱩᱜ ᱠᱟᱱᱟ, ᱢᱟᱱᱮ, ᱵᱚᱞᱤ ᱯᱨᱚᱛᱷᱟ ᱦᱚᱸ ᱤᱧ ᱚᱱᱟ ᱪᱮᱛᱟᱱ ᱨᱮᱦᱚᱸᱧ ᱨᱤᱥᱟᱨᱪ ᱮᱫᱟ, ᱪᱤᱠᱟᱹᱛᱮ ᱵᱚᱞᱤ ᱯᱨᱚᱛᱷᱟ ᱦᱮᱡ ᱟᱠᱟᱱᱟ᱾ ᱦᱮᱸ᱾ ᱦᱮᱸ᱾ ᱢᱟᱱᱮ, ᱟᱵᱚ ᱫᱚ ᱥᱤᱧ ᱚᱛ ᱤᱨᱟᱠ, ᱤᱨᱟᱱ, ᱠᱷᱟᱭᱵᱟᱨ ᱟᱨ ᱵᱩᱞᱟᱱ ᱯᱟᱥ ᱠᱟᱛᱮ ᱥᱤᱧ ᱚᱛ ᱤᱨᱟᱠ, ᱤᱨᱟᱠ ᱥᱮᱱᱛᱮ ᱚᱱᱟ ᱦᱮᱢᱟᱞ ᱵᱩᱨᱩ ᱠᱚᱨᱮ ᱵᱚᱱ ᱵᱮᱴᱷᱟᱨ ᱞᱮᱱᱟ᱾ ᱦᱤᱢᱟᱞᱚᱭ ᱯᱟᱨᱵᱚᱛᱛᱚ ᱚᱧᱪᱚᱞ᱾ ᱦᱮᱸ᱾ ᱚᱱᱟ ᱠᱚᱨᱮ ᱠᱷᱚᱱ ᱚᱱᱟ ᱯᱚᱥᱪᱤᱢ ᱥᱮᱱ ᱠᱷᱚᱱ ᱵᱚᱱ ᱦᱤᱡᱩᱜ ᱠᱟᱱᱟ᱾ ᱚᱱᱮ ᱚᱱᱟ ᱪᱮᱫ ᱠᱚ ᱠᱷᱚᱥᱯᱟᱞ, ᱵᱮᱞᱟᱝᱡᱟ, ᱠᱷᱮᱨ, ᱠᱷᱮᱨᱣᱟᱲ, ᱚᱱᱮ ᱚᱱᱠᱟ, ᱚᱱᱟ ᱡᱟᱦᱟᱸ ᱢᱤᱫᱴᱤᱡ ᱚᱞ ᱟᱠᱟᱫᱤᱧ, ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱨᱮᱱᱟᱜ ᱢᱩᱪᱟᱹᱫ ᱯᱮᱡᱽ ᱥᱮᱫ, ᱤᱧᱟᱹᱜ 18ᱴᱤ ᱡᱩᱠᱛᱤ ᱨᱮᱱᱟᱜ ᱥᱟᱹᱨᱤ ᱫᱷᱚᱨᱚᱢ ᱥᱟᱹᱨᱤ ᱠᱟᱛᱷᱟ ᱯᱳᱭᱞᱳᱧ ᱤᱭᱟᱹ ᱞᱮᱫᱟ᱾ ᱚᱱᱟ ᱠᱚᱨᱮ ᱱᱚᱛᱮ ᱵᱚᱱ ᱦᱮᱡ ᱠᱟᱱᱟ, ᱤᱭᱟᱹᱛᱮ, ᱪᱮᱫ ᱠᱚ ᱢᱮᱛᱟᱜ ᱠᱟᱱᱟ, ᱥᱟᱹᱛ ᱫᱤᱥᱚᱢ ᱛᱮ᱾ ᱦᱮᱸ᱾ ᱥᱟᱹᱛ ᱫᱤᱥᱚᱢ ᱫᱚᱵᱚᱱ ᱢᱮᱛᱟᱜ ᱠᱟᱱᱟ ᱱᱚᱣᱟ ᱥᱟᱹᱛ ᱵᱷᱩᱢ᱾ ᱥᱟᱹᱛ ᱵᱷᱩᱢ ᱫᱚ ᱦᱩᱭᱩᱜ ᱠᱟᱱᱟ ᱱᱚᱣᱟ ᱥᱟᱹᱛ ᱫᱤᱥᱚᱢ, ᱢᱟᱱᱮ ᱟᱵᱚ ᱥᱤᱞᱫᱟᱹ ᱫᱚ ᱥᱟᱹᱛ, ᱟᱨ ᱛᱟᱨᱯᱚᱨᱮ ᱠᱟᱱᱟ ᱟᱞᱮ ᱫᱚ ᱵᱚᱨᱟᱵᱷᱩᱢ᱾ ᱦᱮᱸ, ᱦᱮᱸ᱾ ᱟᱨ ᱢᱟᱱᱵᱷᱩᱢ, ᱫᱷᱚᱞᱵᱷᱩᱢ, ᱥᱤᱠᱟᱹᱨᱵᱷᱩᱢ, ᱦᱮᱸ, ᱱᱚᱝᱠᱟ ᱥᱟᱹᱛᱵᱷᱩᱢ, ᱢᱟᱱᱮ ᱥᱤᱞᱫᱟᱹ᱾ ᱦᱮᱸ, ᱦᱮᱸ᱾ ᱟᱨ ᱪᱮᱫ ᱞᱮᱠᱟ ᱪᱚ ᱱᱚᱜᱼᱚ ᱱᱚᱝᱠᱟ ᱛᱚ, ᱱᱚᱜᱼᱚ ᱱᱚᱝᱠᱟ ᱥᱟᱛᱴᱤ ᱵᱷᱩᱢ ᱛᱮ ᱥᱟᱹᱛ ᱫᱤᱥᱚᱢ᱾ ᱦᱮᱸ, ᱦᱮᱸ᱾ ᱱᱚᱜᱼᱚ ᱱᱟ ᱨᱮᱜᱮ ᱥᱟᱹᱛ ᱨᱮᱜᱮ ᱥᱟᱶ ᱥᱟᱶ ᱛᱟᱲ ᱟᱛᱮᱫ, ᱛᱟᱞ ᱟᱛᱮᱫ ᱛᱟᱦᱮᱸ ᱟᱛᱮᱫ ᱜᱮ ᱥᱟᱱᱛᱟᱲ ᱫᱚᱵᱚᱱ ᱢᱤᱫ ᱫᱷᱟᱨᱮᱭᱮᱱᱟ᱾ ᱥᱟᱱᱛᱟᱲ ᱛᱟᱲ ᱟᱛᱮᱫ ᱵᱚᱱ ᱛᱟᱦᱮᱸᱭᱮᱱᱟ᱾ ᱟᱫᱚ ᱟᱵᱚ ᱫᱚ ᱥᱟᱱᱛᱟᱲ ᱢᱮᱱᱛᱮ ᱠᱚ ᱵᱤᱠᱟᱹᱣ ᱤᱫᱤᱭᱮᱱᱟ, ᱵᱟᱹᱠᱤ ᱠᱚ ᱦᱟᱱᱛᱮ ᱱᱟᱛᱮ ᱪᱟᱵᱟᱭᱮᱱᱟ ᱠᱚ᱾ ᱠᱤᱪᱷᱩ ᱜᱟᱱ ᱫᱚ ᱨᱟᱡᱽᱢᱚᱦᱚᱞ ᱵᱩᱨᱩ ᱯᱟᱨᱚᱢ, ᱜᱚᱝᱜᱟ ᱦᱟᱱᱟ ᱥᱟᱦᱟ ᱯᱟᱨᱚᱢ ᱠᱟᱛᱮ ᱩᱱᱠᱩ ᱚᱱᱛᱮ ᱠᱚ ᱵᱮᱴᱷᱟᱨ ᱮᱱᱟ᱾ ᱟᱫᱷᱮᱠ ᱠᱚᱫᱚ ᱥᱤᱨ ᱛᱮ ᱥᱤᱠᱟᱹᱨ ᱛᱮᱠᱚ ᱨᱟᱠᱟᱵ ᱮᱱᱟ᱾ ᱩᱱᱠᱩ ᱱᱚᱜᱼᱚᱭ ᱥᱤᱠᱟᱹᱨ ᱫᱤᱥᱚᱢ, ᱡᱟᱱᱟᱢ ᱫᱤᱥᱚᱢ ᱠᱚ ᱞᱟᱹᱭ ᱜᱮᱭᱟ᱾ ᱦᱮᱸ, ᱦᱮᱸ᱾ ᱟᱫᱚ ᱛᱟᱦᱚᱞᱮ ᱱᱚᱜᱼᱚ ᱱᱚᱝᱠᱟ ᱠᱟᱛᱮᱫ ᱟᱵᱚ ᱫᱚ ᱠᱤᱱᱛᱩ ᱱᱚᱜᱼᱚ ᱱᱟ, ᱚᱱᱟ ᱥᱟᱹᱛᱵᱷᱩᱢ ᱮᱞᱟᱠᱟ ᱨᱮ, ᱥᱚᱛᱭᱚᱵᱷᱩᱢ, ᱚᱱᱮ ᱱᱚᱜᱼᱚ ᱱᱟ ᱠᱚᱨᱮ ᱜᱮ ᱥᱟᱱᱛᱟᱲ ᱩᱛᱟᱹᱨ ᱮᱱᱟ ᱵᱚᱱ ᱮᱠᱟᱞᱛᱮ, ᱮᱠᱫᱚᱢ ᱢᱟᱱᱮ ᱟᱵᱚ ᱟᱞᱟᱫᱟ ᱵᱚᱥᱚᱵᱟᱥ ᱠᱚ ᱥᱩᱨᱩ ᱠᱮᱫᱟ ᱠᱚ᱾ ᱦᱮᱸ, ᱦᱮᱸ, ᱦᱮᱸ᱾ ᱚᱱᱟ ᱠᱟᱨᱚᱱ ᱛᱮᱜᱮ ᱛᱚ ᱥᱮ ᱱᱩᱠᱩ ᱟᱹᱫᱤᱵᱟᱹᱥᱤ ᱯᱚᱨᱜᱚᱱᱟ ᱫᱚ ᱩᱠᱩᱨ ᱧᱩᱛᱩᱢ ᱞᱮᱱᱟ? ᱡᱚᱠᱷᱚᱱ 1855 ᱥᱟᱞ 30 ᱡᱩᱱ ᱥᱤᱫᱩ ᱠᱟᱹᱱᱩᱣᱟᱜ ᱱᱮᱛᱨᱤᱛᱵ ᱛᱮ ᱡᱟᱦᱟᱸ ᱦᱩᱞ ᱦᱩᱭᱱᱟ, ᱛᱟᱯᱟᱢ ᱱᱟᱠᱚ, 10,000 ᱪᱮᱛᱟᱱ ᱥᱟᱱᱛᱟᱲ ᱦᱚᱲ ᱠᱚ ᱜᱚᱡ ᱦᱚᱪᱚᱭᱮᱱᱟ᱾ ᱛᱚᱵᱮ ᱛᱚ ᱩᱱᱠᱩ ᱤᱝᱨᱮᱡᱽ ᱫᱚ ᱥᱟᱱᱛᱟᱲ ᱯᱚᱨᱜᱚᱱᱟ ᱠᱚ ᱧᱩᱛᱩᱢ ᱠᱮᱫᱟ, ᱩᱠᱩᱨ ᱚᱸᱰᱮ ᱫᱚ ᱟᱹᱫᱤᱵᱟᱹᱥᱤ ᱯᱚᱨᱜᱚᱱᱟ ᱫᱚ ᱵᱟᱠᱚ ᱧᱩᱛᱩᱢ ᱞᱟᱜᱼᱟ᱾ ᱚᱱᱟ ᱜᱮᱛᱚ, ᱟᱫᱚ ᱚᱱᱟ ᱛᱮᱜᱮ ᱡᱮ ᱚᱱᱟ ᱟᱫᱚ ᱱᱚᱜᱼᱚ ᱱᱟ ᱢᱮᱱ ᱜᱟᱱᱚᱜᱼᱟ ᱡᱮ ᱵᱷᱟᱥᱟ ᱵᱷᱤᱛᱛᱤᱠ ᱯᱨᱚᱫᱮᱥ ᱡᱩᱫᱤ ᱟᱵᱚᱣᱟᱜ ᱨᱟᱡᱽᱡᱚ ᱜᱚᱴᱷᱚᱱ ᱠᱚᱜᱼᱟ ᱡᱮ ᱥᱟᱱᱛᱟᱲ ᱯᱚᱨᱜᱚᱱᱟ, ᱵᱩᱡᱽ? ᱛᱟᱦᱚᱞᱮ ᱱᱚᱜᱼᱚᱭ ᱫᱚ, ᱱᱚᱜᱼᱚᱭ ᱱᱤᱛᱚᱜ ᱦᱟᱱᱮ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱠᱟᱛᱮ ᱯᱚᱨᱮ ᱦᱚᱸ, 21 ᱥᱮᱨᱢᱟ ᱦᱩᱭ ᱠᱟᱛᱮ ᱨᱮᱦᱚᱸ ᱠᱤᱱᱛᱩ ᱨᱟᱡᱽ ᱵᱷᱟᱥᱟ ᱡᱷᱟᱲᱠᱷᱚᱸᱰ ᱨᱮ ᱵᱟᱭ ᱪᱟᱹᱞᱩ ᱞᱮᱱᱟ᱾ ᱵᱟᱝ᱾ ᱠᱟᱨᱚᱱ ᱡᱷᱟᱲᱠᱷᱚᱸᱰ ᱛᱚ ᱥᱟᱱᱛᱟᱲ ᱢᱚᱛᱚ ᱯᱚᱨᱜᱚᱱᱟ ᱫᱚ ᱵᱟᱝ ᱠᱟᱱᱟ, ᱨᱟᱡᱽᱡᱚ ᱫᱚ ᱵᱟᱝ ᱠᱟᱱᱟ᱾ ᱵᱟᱝ᱾ ᱦᱮᱸ, ᱟᱫᱚ ᱱᱚᱜᱼᱚ ᱱᱟ ᱠᱚ ᱵᱷᱟᱥᱟ ᱵᱷᱤᱛᱛᱤᱠ ᱯᱨᱚᱫᱮᱥ ᱢᱟᱱᱮ ᱪᱮᱫ? ᱚᱱᱟ ᱵᱷᱟᱥᱟ ᱨᱮᱱᱟᱜ ᱨᱟᱡᱽ ᱫᱚ ᱚᱱᱟ ᱫᱤᱥᱚᱢ, ᱚᱱᱟ ᱨᱟᱡᱽᱡᱚ ᱜᱮ ᱦᱩᱭᱩᱜᱼᱟ᱾ ᱦᱮᱸ, ᱩᱱᱠᱩ ᱚᱱᱟ ᱜᱮ ᱯᱨᱟᱫᱷᱟᱱᱱᱚ ᱛᱟᱦᱮᱱᱟ᱾ ᱡᱮᱢᱚᱱ ᱟᱵᱚ ᱵᱟᱝᱞᱟ ᱨᱮ ᱵᱟᱝᱞᱟ ᱵᱷᱟᱥᱟ ᱯᱨᱟᱫᱷᱟᱱᱱᱚ ᱧᱟᱢ ᱠᱟᱜᱼᱟ᱾ ᱦᱮᱸ᱾ ᱟᱵᱚ ᱱᱤᱛᱚᱜ ᱥᱮᱠᱮᱱᱰ ᱞᱮᱝᱜᱩᱭᱮᱡᱽ ᱥᱟᱱᱛᱟᱞᱤ ᱮᱢᱟᱱ ᱠᱚ ᱱᱚᱣᱟ ᱠᱚ ᱢᱮᱱᱟᱜᱼᱟ᱾ ᱠᱟᱹᱣ ᱫᱚ ᱱᱚᱣᱟ ᱠᱚ, ᱢᱟᱱᱮ ᱱᱚᱣᱟ ᱵᱟᱝᱞᱟ ᱵᱷᱟᱥᱟ ᱫᱚ ᱟᱵᱚ ᱛᱚ ᱞᱤᱱ ᱫᱚᱦᱚ ᱠᱟᱵᱚᱱ ᱠᱟᱱᱟ᱾ ᱦᱮᱸ᱾ ᱟᱵᱚᱣᱟᱜ ᱛᱚ ᱚᱱᱮ ᱠᱟᱹᱦᱩ ᱛᱩᱠᱟᱹ ᱨᱮ ᱠᱩᱭᱞᱤ ᱪᱮᱬᱮ ᱞᱮᱠᱟ᱾ ᱚᱱᱟᱜᱮ᱾ ᱦᱮᱸ᱾ ᱟᱫᱚ ᱚᱱᱟ ᱫᱚ ᱯᱨᱚᱛᱮᱠᱴᱤ ᱜᱮ ᱚᱱᱠᱟ, ᱚᱠᱟᱴᱟᱜ ᱥᱴᱮᱴ ᱫᱚ ᱚᱱᱠᱟ ᱫᱚ ᱵᱟᱹᱱᱩᱜ ᱟᱱᱟ ᱡᱮ ᱱᱚᱣᱟ ᱜᱮ ᱮᱠᱢᱟᱛᱨᱚ ᱡᱷᱟᱲᱠᱷᱚᱸᱰ ᱜᱮ ᱚᱱᱠᱟ ᱢᱮᱱᱟᱜᱼᱟ᱾ ᱦᱮᱸ, ᱟᱫᱚ ᱱᱚᱜᱼᱚᱭ ᱡᱮ ᱰᱟᱹᱱ ᱠᱟᱛᱷᱟ, ᱟᱫᱚ ᱰᱟᱹᱱ ᱠᱟᱛᱷᱟ ᱨᱮᱱᱟᱜ ᱡᱟᱦᱟᱸ ᱢᱟᱱᱮ ᱤᱧ ᱫᱩᱧ ᱟᱹᱜᱩᱭᱮᱫᱟ, ᱦᱮᱸ᱾ ᱛᱟᱦᱚᱞᱮ ᱧᱮᱞ ᱢᱮ, ᱰᱟᱹᱱ ᱢᱟ ᱢᱮᱱᱟᱠᱚ ᱦᱚᱲ ᱜᱮ ᱦᱚᱲ ᱠᱚ ᱡᱚᱢ ᱠᱚᱣᱟ᱾ ᱦᱮᱸ᱾ ᱟᱫᱚ ᱪᱮᱫ ᱞᱮᱠᱟ ᱠᱚ ᱡᱚᱢ ᱠᱚᱣᱟ ᱱᱚᱣᱟ ᱟᱯᱲᱮ ᱦᱚᱸ ᱵᱟᱢ ᱧᱮᱞ ᱠᱟᱫᱟ, ᱟᱨ ᱰᱟᱹᱱ ᱫᱚ ᱦᱚᱲ ᱠᱟᱱ ᱜᱮᱭᱟ ᱠᱚ ᱥᱮ ᱥᱮᱛᱟ ᱥᱩᱠᱨᱤ ᱠᱟᱱᱟ ᱠᱚ, ᱚᱱᱟ ᱦᱚᱸ ᱯᱚᱨᱤᱥᱠᱟᱨ ᱫᱚ ᱦᱟᱸᱜ ᱟᱯᱲᱮ ᱴᱷᱮᱡ ᱫᱚ ᱦᱟᱸᱜ ᱟᱨᱥᱤ ᱞᱮᱠᱟ ᱟᱹᱣᱨᱤ ᱡᱷᱟᱞᱠᱟᱣ ᱨᱟᱠᱟᱵᱼᱟ᱾ ᱟᱫᱚ ᱤᱧ ᱢᱮᱱᱫᱟᱹᱧ ᱡᱮ ᱰᱟᱹᱱ ᱢᱟᱱᱮ ᱛᱚ ᱵᱟᱹᱲᱤᱡ ᱚᱨᱥᱚᱝ, ᱵᱟᱹᱲᱤᱡ ᱡᱤᱱᱤᱥ, ᱢᱟᱱᱮ ᱦᱚᱲᱮ ᱡᱚᱢ ᱠᱚᱣᱟ ᱢᱟᱱᱮ ᱛᱚ ᱦᱚᱲᱮ ᱡᱚᱢ ᱠᱚᱣᱟ᱾ ᱛᱟᱦᱞᱮ ᱱᱚᱰᱮ ᱡᱩᱫᱤᱧ ᱢᱮᱱᱟ ᱵᱟᱝᱞᱟ ᱵᱷᱟᱥᱟ ᱢᱤᱫᱴᱤᱡ ᱢᱟᱨᱟᱝ ᱰᱟᱹᱱ ᱠᱟᱱᱟ, ᱥᱟᱱᱛᱟᱲ ᱵᱷᱟᱥᱟ ᱰᱟᱹᱱ, ᱢᱟᱱᱮ ᱥᱟᱱᱛᱟᱲ ᱵᱷᱟᱥᱟᱭ ᱡᱚᱢ ᱪᱟᱵᱟ ᱟᱠᱟᱜᱼᱟ᱾ ᱦᱮᱸ᱾ ᱦᱮᱸ? ᱰᱟᱹᱱ ᱢᱟᱱᱮ ᱜᱮᱛᱚ ᱦᱚᱲ ᱠᱚ ᱡᱚᱢ ᱠᱚᱣᱟ, ᱢᱟᱱᱮ ᱦᱚᱲᱟᱜ ᱵᱷᱟᱥᱟ ᱠᱚ ᱡᱚᱢᱟ, ᱦᱚᱲᱟᱜ ᱠᱤᱰᱱᱤ ᱠᱚᱠᱚ ᱡᱚᱢᱟ, ᱛᱟᱦᱞᱮ ᱟᱵᱚᱣᱟᱜ ᱵᱷᱟᱥᱟ ᱨᱮᱱᱟᱜ ᱠᱤᱰᱱᱤ ᱛᱮᱫ ᱠᱚ ᱡᱚᱢ ᱟᱠᱟᱫᱟ᱾ ᱦᱮᱸ᱾ ᱦᱮᱸ? ᱟᱫᱚ ᱚᱱᱠᱟ ᱜᱤᱧ ᱢᱚᱱᱮᱭᱮᱫᱟ, ᱤᱧ ᱫᱩᱧ ᱢᱚᱱᱫᱟ ᱡᱮᱦᱮᱛᱩ ᱰᱟᱹᱱ ᱥᱚᱵᱫᱚ ᱫᱚ ᱡᱮᱦᱮᱛᱩ ᱵᱟᱹᱲᱤᱡ ᱥᱚᱵᱫᱚ ᱠᱟᱱᱟ, ᱩᱱᱤ ᱫᱚᱭ ᱵᱟᱹᱲᱤᱡᱟ᱾ ᱛᱟᱨ ᱢᱟᱱᱮ ᱢᱤᱫᱴᱮᱱ বোয়াল মাছ ছোট মাছকে গিলে ফেলে, ᱦᱮᱸ? ᱛᱟᱦᱞᱮ ᱚᱱᱠᱟ ᱜᱮ ᱟᱵᱚᱣᱟᱜ ᱱᱚᱣᱟ ᱡᱮ ᱥᱟᱱᱛᱟᱲ ᱵᱷᱟᱥᱟ ᱠᱚ ᱡᱚᱢ ᱞᱮᱫ ᱛᱟᱵᱚᱱᱟ ᱮᱴᱟᱜ ᱮᱴᱟᱜ ᱵᱷᱟᱥᱟ᱾ ᱦᱮᱸ᱾ ᱵᱷᱟᱨᱚᱛ ᱨᱮ, ᱯᱨᱤᱛᱷᱤᱵᱤ ᱨᱮ ᱛᱤᱱᱟᱹᱜ 65,000 ᱥᱮ ᱛᱤᱱᱟᱹᱜ ᱦᱟᱡᱟᱨ ᱵᱷᱟᱥᱟ ᱢᱮᱱᱟᱜᱼᱟ᱾ ᱦᱮᱸ᱾ ᱛᱟᱨ ᱢᱚᱫᱽᱫᱷᱮ ᱟᱹᱰᱤ ᱵᱷᱟᱥᱟ ᱱᱤᱛᱚᱜ ᱚᱱᱟ 22ᱴᱤ ᱵᱷᱟᱥᱟ, 23ᱴᱤ ᱵᱷᱟᱥᱟ ᱥᱚᱝᱵᱤᱫᱷᱟᱱ ᱥᱤᱠᱨᱤᱛᱤ ᱠᱟᱛᱮ ᱚᱱᱟ ᱠᱚ ᱚᱥᱴᱚᱢ ᱛᱚᱯᱚᱥᱤᱞ ᱨᱮᱠᱚ ᱟᱹᱜᱩ ᱟᱠᱟᱫᱟ᱾ ᱵᱟᱹᱠᱤ ᱠᱚᱫᱚ ᱚᱱᱟ ᱩᱯᱚᱵᱷᱟᱥᱟ, ᱦᱮᱸ, ᱠᱷᱚᱱᱰᱤ ᱵᱷᱟᱥᱟ, ᱦᱩᱱᱰᱤ ᱵᱷᱟᱥᱟ ᱠᱟᱛᱮ ᱠᱚ ᱟᱲᱟᱜ ᱟᱠᱟᱫᱟ ᱠᱚ᱾ ᱦᱮᱸ, ᱟᱫᱚ ᱛᱟᱦᱞᱮ ᱩᱱᱠᱩ ᱠᱚᱫᱚ ᱟᱫᱚ ᱧᱮᱞ ᱢᱮ, ᱡᱟᱦᱟᱸ ᱵᱩᱨᱩ ᱨᱮ ᱞᱟᱹᱴᱩ ᱞᱟᱹᱴᱩ ᱥᱟᱨᱡᱚᱢ ᱫᱟᱨᱮ ᱠᱚ ᱢᱮᱱᱟᱜᱼᱟ, ᱚᱱᱟ ᱵᱩᱨᱩ ᱨᱮᱱᱟᱜ ᱞᱟᱛᱟᱨ, ᱚᱱᱟ ᱢᱟᱨᱟᱝ ᱢᱟᱨᱟᱝ ᱥᱟᱨᱡᱚᱢ ᱫᱟᱨᱮ ᱞᱟᱛᱟᱨ ᱨᱮ ᱡᱟᱦᱟᱸ ᱠᱟᱹᱴᱤᱡ ᱠᱟᱹᱴᱤᱡ ᱫᱟᱨᱮ ᱢᱮᱱᱟᱜᱼᱟ ᱥᱮ, ᱡᱤᱵᱽ ᱨᱮ ᱵᱟᱭ ᱦᱟᱨᱟ ᱫᱟᱲᱮᱭᱟᱜᱼᱟ᱾ ᱵᱟᱝ᱾ ᱚᱱᱠᱟ ᱜᱮ ᱟᱵᱚᱣᱟᱜ ᱵᱷᱟᱥᱟ ᱠᱚᱦᱚᱸ ᱚᱱᱠᱟ ᱜᱮ᱾ ᱛᱟᱦᱞᱮ ᱩᱱᱠᱩ ᱫᱚ ᱢᱟᱨᱟᱝ ᱰᱟᱹᱱ ᱵᱟᱝ ᱠᱟᱱᱟ ᱠᱚ? ᱦᱮᱸ? ᱦᱮᱸ᱾ ᱰᱟᱹᱱ ᱢᱟᱱᱮ ᱜᱮᱛᱚ ᱵᱟᱹᱲᱤᱡ᱾ ᱵᱟᱹᱲᱤᱡ ᱢᱟᱱᱮ ᱛᱚ ᱰᱟᱹᱱ᱾ ᱦᱮᱸ, ᱵᱟᱹᱲᱤᱡ ᱢᱟᱱᱮ ᱜᱮ ᱰᱟᱹᱱ᱾ ᱦᱮᱸ᱾ ᱟᱫᱚ ᱛᱟᱦᱞᱮ ᱚᱱᱮ ᱚᱱᱠᱟ ᱜᱮ ᱤᱧ ᱫᱩᱧ ᱢᱚᱱᱮᱭᱟ, ᱦᱚᱭᱛᱚ ᱟᱢ ᱫᱚᱢᱮᱢ ᱩᱱᱱᱚᱛᱤᱭᱮᱫᱟ, ᱫᱚᱢᱮᱢ ᱠᱤᱥᱟᱹᱬᱚᱜ ᱠᱟᱱᱟ, ᱛᱟᱦᱞᱮ ᱟᱢ, ᱤᱧ ᱡᱮᱢᱚᱱ ᱤᱧᱟᱹᱜ ᱰᱟᱹᱱ ᱞᱟᱹᱭᱫᱟᱹᱧ, 2014 ᱥᱟᱞ ᱨᱮ ᱤᱧ ᱱᱚᱜᱼᱚᱭ ᱥᱟᱹᱨᱤ ᱫᱷᱚᱨᱚᱢ ᱥᱟᱜᱟᱲ ᱜᱟᱹᱰᱤ ᱵᱤᱥᱥᱚ ᱨᱮ ᱯᱳᱭᱞᱳᱧ ᱚᱰᱚᱠ ᱞᱮᱫᱟ᱾ ᱦᱮᱸ᱾ ᱮᱢᱚᱱ ᱢᱤᱫᱴᱮᱱ ᱵᱟᱹᱲᱤᱡ ᱢᱟᱱᱮ ᱜᱮ ᱰᱟᱹᱱ ᱤᱧ ᱫᱩᱧ ᱢᱮᱱᱫᱟ, ᱮᱢᱚᱱ ᱰᱟᱹᱱ ᱠᱚ ᱚᱰᱚᱠ ᱮᱱᱟ, ᱟᱹᱰᱤ ᱠᱤᱪᱷᱩ ᱠᱤᱫᱤᱧᱟ ᱠᱚ᱾ ᱦᱮᱸ᱾ ᱡᱤᱣᱮᱫ ᱛᱮᱠᱚ ᱡᱚᱢ ᱠᱤᱫᱤᱧᱟ, ᱠᱤᱰᱱᱤ ᱴᱩᱠᱩᱱ ᱵᱟᱹᱠᱤ ᱛᱟᱦᱮᱸᱭᱮᱱᱟ, ᱵᱟᱹᱠᱤ ᱡᱚᱛᱚ ᱠᱚ ᱡᱚᱢ ᱪᱟᱵᱟ ᱠᱮᱫ ᱛᱤᱧᱟ, ᱵᱩᱡᱽ ᱫᱟᱢ? ᱦᱮᱸ᱾ ᱟᱫᱚ ᱤᱧ ᱫᱚ ᱚᱱᱟ ᱫᱚ ᱵᱟᱹᱲᱤᱡ ᱡᱤᱱᱤᱥ ᱜᱮ ᱰᱟᱹᱱ ᱫᱩᱧ ᱢᱮᱛᱟᱜ ᱠᱟᱱᱟ᱾ ᱟᱫᱚ ᱰᱟᱹᱱ ᱨᱮᱱᱟᱜ ᱵᱟᱥᱛᱚᱵᱚᱛᱟ ᱫᱚ ᱦᱟᱸᱜ, ᱡᱮᱦᱮᱛᱩ ᱰᱟᱹᱱ ᱥᱚᱵᱫᱚ ᱱᱤᱛᱚᱜ ᱪᱚᱨᱪᱟ ᱪᱟᱞᱟᱜ ᱠᱟᱱᱟ, ᱥᱮᱫᱟᱭ ᱦᱚᱸ ᱛᱟᱦᱮᱸ ᱞᱮᱱᱟ᱾ ᱟᱫᱚ ᱚᱱᱟ ᱰᱟᱹᱱ ᱫᱚ ᱦᱟᱸᱜ ᱪᱮᱫ ᱞᱮᱠᱟᱱᱟ ᱠᱚ, ᱵᱟᱨ ᱠᱟᱴᱟ ᱥᱮ ᱯᱩᱱ ᱠᱟᱴᱟ ᱥᱮ ᱦᱟᱹᱛᱤ ᱞᱮᱠᱟᱱ ᱥᱮ ᱛᱩᱭᱩ ᱞᱮᱠᱟᱱ ᱥᱮ ᱦᱟᱰᱜᱟᱨ ᱞᱮᱠᱟ ᱥᱮ ᱯᱩᱥᱤ ᱞᱮᱠᱟᱱ, ᱚᱱᱟ ᱠᱚᱜᱮ ᱦᱟᱸᱜ ᱱᱤᱛᱚᱜ ᱵᱟᱲᱟᱭ ᱨᱮᱱᱟᱜ ᱚᱯᱮᱠᱠᱷᱟ᱾ ᱮᱵᱚᱝ ᱵᱤᱜᱽᱜᱟᱱ ᱯᱨᱚᱡᱩᱠᱛᱤᱵᱟᱫᱤ ᱟᱵᱚᱨᱮᱱ ᱨᱚᱵᱤᱱᱫᱨᱚᱱᱟᱛᱷ ᱦᱮᱢᱵᱨᱚᱢ ᱵᱟᱹᱵᱩ ᱦᱚᱸ ᱱᱚᱣᱟ ᱨᱮ ᱛᱩᱱᱠᱷᱤ ᱛᱚᱞᱟᱥ ᱨᱮ ᱢᱮᱱᱟᱭᱟ᱾ ᱦᱮᱸ, ᱟᱨ ᱟᱯᱲᱮ ᱢᱟᱢ ᱯᱟᱸᱡᱟᱭᱮᱫ ᱜᱮ᱾ ᱦᱮᱸ᱾ ᱦᱳᱭ, ᱚᱱᱟ ᱜᱮ ᱫᱮᱠᱷᱟ ᱡᱟᱠ, ᱚᱠᱚᱭ ᱴᱷᱮᱡ ᱪᱮᱫ ᱯᱨᱚᱢᱟᱱ ᱧᱟᱢᱚᱜᱼᱟ᱾ ᱟᱫᱚ ᱱᱩᱭ ᱢᱚᱫᱚᱱ ᱵᱟᱹᱵᱩᱭ ᱢᱮᱱᱫᱟ, ᱤᱧ ᱢᱤᱫ ᱫᱷᱟᱣ ᱛᱤᱧ ᱞᱟᱱᱴᱟ ᱞᱟᱱᱴᱤ ᱜᱚᱫ ᱠᱚᱣᱟ, ᱢᱤᱫ ᱢᱟᱱᱛᱟᱨ ᱛᱮ᱾ ᱢᱮᱱᱫᱟ, ᱤᱧ ᱟᱭᱳᱧ ᱜᱚᱡ ᱞᱮᱫᱮᱭᱟ᱾ ᱦᱮᱸ᱾ ᱛᱟᱦᱞᱮ ᱟᱡ ᱡᱚᱠᱷᱚᱱ ᱞᱟᱹᱴᱩᱭ ᱰᱟᱹᱱ ᱠᱟᱱᱟ, ᱛᱚᱵᱮ ᱛᱚᱭ ᱜᱚᱡ ᱫᱟᱲᱮ ᱠᱟᱫᱮᱭᱟ᱾ ᱦᱮᱸ᱾ ᱦᱮᱸ? ᱟᱨᱮ ᱢᱮᱱᱫᱟ, "ᱵᱟᱧᱪᱟᱣ ᱠᱮᱫᱮᱭᱟᱹᱧ᱾" ᱦᱮᱸ᱾ ᱟᱪᱪᱷᱟ, ᱱᱚᱣᱟ ᱠᱚ ᱰᱟᱹᱱ ᱵᱚᱸᱜᱟ ᱨᱮᱱᱟᱜ ᱠᱟᱛᱷᱟ ᱠᱚᱫᱚ ᱛᱚᱵᱮ ᱟᱹᱰᱤ ᱱᱩᱠᱩ ᱢᱟᱱᱮ ᱵᱟᱵᱟ ᱛᱟᱠᱚ ᱴᱷᱮᱱ ᱠᱷᱚᱱ ᱦᱚᱸ ᱟᱸᱡᱚᱢ ᱦᱩᱭ ᱟᱠᱟᱱᱟ᱾ ᱦᱮᱸ, ᱟᱸᱡᱚᱢ ᱦᱩᱭ ᱠᱟᱱᱟ᱾ ᱟᱫᱚ ᱵᱟᱥᱛᱚᱵᱚᱛᱟ ᱫᱚ ᱪᱮᱫ ᱞᱮᱠᱟ ᱠᱟᱱᱟ, ᱱᱚᱣᱟ ᱛᱚ ᱵᱟᱵᱚᱱ ᱵᱟᱲᱟᱭᱟ ᱟᱵᱚ ᱫᱚ᱾ ᱵᱟᱥᱛᱚᱵᱚᱛᱟ ᱫᱚ ᱱᱚᱰᱮ ᱫᱚ ᱢᱟᱱᱮ ᱟᱞᱮ ᱱᱚᱰᱮ ᱫᱚ ᱚᱱᱠᱟ ᱞᱮᱠᱟ ᱜᱮᱠᱚ ᱟᱸᱡᱚᱢ ᱠᱟᱫᱟ, ᱞᱟᱹᱭ ᱫᱟᱠᱚ ᱢᱟᱱᱮ ᱟᱞᱮ ᱚᱸᱰᱮ ᱦᱚᱸ ᱢᱤᱫᱴᱟᱝ ᱚᱱᱠᱟ ᱵᱩᱰᱷᱤ ᱰᱟᱹᱱ ᱮ ᱛᱟᱦᱮᱱ ᱛᱟᱦᱮᱸᱫ, ᱟᱫᱚ ᱩᱱᱤ ᱩᱰᱩᱠᱚᱜᱼᱟᱭ, ᱟᱫᱚ ᱠᱚᱲᱟ ᱠᱚ ᱛᱚ ᱩᱱ ᱫᱚ ᱟᱹᱰᱤ ᱩᱥᱛᱟᱹ ᱠᱚ ᱛᱟᱦᱮᱸ ᱠᱟᱱᱟ᱾ ᱦᱮᱸ, ᱟᱫᱚ ᱩᱱᱠᱩ ᱫᱚᱠᱚ ᱪᱤᱠᱟᱹ ᱠᱮᱫᱟ, ᱩᱱᱤᱭᱟᱜ ᱚᱲᱟᱜ ᱨᱮᱜᱮ ᱪᱟᱞᱟᱣ ᱠᱟᱛᱮ ᱠᱚ ᱡᱩᱨᱩᱜ ᱠᱟᱱᱟ, ᱞᱟᱹᱭ ᱠᱟᱛᱮ ᱠᱚ ᱚᱱᱟ ᱫᱩᱣᱟᱹᱨ ᱨᱮᱜᱮ ᱠᱚ ᱟᱛᱨᱟ ᱟᱠᱟᱫ ᱛᱮ ᱨᱟᱵᱟᱝ ᱫᱤᱱ᱾ ᱦᱮᱸ᱾ ᱟᱫᱚᱭ ᱞᱟᱹᱭᱫᱟ, "ᱪᱤᱠᱟᱹᱛᱮ ᱵᱚᱞᱚᱱᱟ ᱧᱮᱞᱮᱭᱟᱵᱚᱱ᱾ ᱦᱮᱸ᱾ ᱚᱠᱟ ᱞᱮᱠᱟᱛᱮ ᱵᱚᱞᱚᱱᱟ?" ᱵᱟᱲᱟᱭᱟᱠᱚ ᱡᱷᱚᱛᱚ ᱜᱮ ᱟᱛᱳ ᱨᱮᱱ ᱡᱮ ᱱᱩᱭ ᱫᱚ ᱵᱟᱹᱲᱤᱡ ᱵᱤᱫᱽᱫᱟᱹᱭ ᱵᱟᱲᱟᱭᱟ, ᱰᱟᱹᱱ ᱵᱤᱫᱽᱫᱟᱹ ᱟᱨᱠᱤ ᱵᱟᱝᱢᱟ᱾ ᱦᱮᱸ᱾ ᱟᱫᱚ ᱛᱟᱦᱞᱮ ᱚᱱᱟ ᱟᱢᱵᱟᱵᱟᱹᱥᱭᱟᱹ ᱪᱮ ᱪᱮᱫ ᱪᱚ ᱛᱟᱦᱮᱸ ᱠᱟᱱᱟ, ᱟᱫᱚ ᱩᱱᱠᱩ ᱫᱚ ᱡᱳᱨᱳᱜ ᱠᱚ ᱫᱷᱩᱨᱟᱹᱣ ᱠᱟᱱᱟ ᱚᱱᱟ ᱫᱩᱣᱟᱹᱨ ᱨᱮ, ᱟᱫᱚ ᱚᱠᱟ ᱞᱮᱠᱟᱛᱮ ᱵᱚᱞᱚᱱᱟᱭ? ᱦᱮᱸ᱾ ᱛᱟᱦᱞᱮ ᱟᱫᱚ ᱩᱱᱤ ᱫᱚ ᱵᱟᱭ ᱵᱚᱞᱚ ᱞᱮᱱᱟ, ᱟᱫᱚ ᱠᱚ ᱞᱟᱹᱭᱫᱟ ᱩᱱᱤ ᱦᱟᱲᱟᱢ ᱫᱚ ᱪᱮᱫ ᱪᱚ ᱪᱩᱯᱩᱫ ᱵᱩᱲᱦᱤ ᱪᱚ ᱪᱮᱫ ᱠᱟ ᱚᱱᱠᱟ ᱧᱩᱛᱩᱢ ᱛᱟᱦᱮᱸ ᱠᱟᱱ ᱛᱟᱠᱚᱣᱟ᱾ ᱜᱟᱯᱟ ᱟᱨᱚ ᱚᱱᱛᱮ ᱟᱛᱳ ᱥᱮᱫ ᱤᱧ ᱪᱟᱞᱟᱣ ᱞᱮᱱᱠᱷᱟᱱ, ᱤᱧ ᱫᱚ ᱱᱚᱣᱟ ᱥᱟᱨᱟᱝᱜᱟ ᱵᱟᱡᱟᱨ ᱨᱮ ᱢᱤᱱᱟᱹᱧᱟ᱾ ᱟᱫᱚ ᱠᱩᱞᱤ ᱠᱚᱣᱟᱹᱧ᱾ ᱟᱫᱚ ᱤᱧ ᱦᱚᱸ ᱵᱟᱹᱧ ᱵᱤᱥᱣᱟᱹᱥ ᱟᱠᱚ ᱛᱟᱦᱮᱸᱫ ᱩᱱᱠᱩ ᱰᱟᱹᱱ ᱵᱩᱱ ᱠᱚᱫᱚ ᱟᱨᱠᱤ᱾ ᱤᱧ ᱦᱚᱸ ᱫᱚᱢᱮᱧ ᱫᱟᱬᱟ ᱟᱠᱟᱫᱟ ᱧᱤᱫᱟᱹ ᱧᱩᱛᱟᱹ᱾ ᱦᱮᱸ᱾ ᱠᱤᱱᱛᱩ ᱪᱮᱞᱮ ᱦᱚᱸ ᱵᱟᱹᱧ ᱧᱟᱢ ᱟᱠᱟᱫ ᱠᱚᱣᱟ᱾ ᱦᱮᱸ᱾ ᱚᱱᱟ ᱫᱚ ᱵᱟᱝ, ᱠᱤᱱᱛᱩ ᱚᱱᱮ ᱩᱱᱠᱩ ᱡᱤᱱᱤᱥ ᱚᱱᱮᱧ ᱧᱟᱢ, ᱚᱱᱟ ᱯᱚᱨᱮ ᱚᱱᱮ ᱩᱱᱠᱩ ᱡᱤᱱᱤᱥ, ᱟᱫᱚ ᱩᱱᱠᱩ ᱩᱱᱤ ᱵᱩᱰᱷᱤ ᱠᱚ ᱢᱮᱛᱟᱭ ᱠᱟᱱᱟ, "ᱮᱭ, ᱰᱟᱹᱱᱮᱢ ᱫᱩᱠᱟᱹᱱᱟ ᱥᱮ ᱚᱠᱟᱛᱮᱢ ᱫᱩᱠᱟᱹᱱᱟ?" ᱟᱫᱚᱭ ᱢᱮᱛᱟ ᱠᱚᱣᱟ, ᱞᱟᱹᱭᱟ, "ᱤᱧ ᱫᱚ ᱟᱯᱮ ᱫᱚᱭᱟ ᱵᱟᱹᱧ ᱡᱚᱢ ᱯᱮᱭᱟ, ᱤᱧ ᱫᱩᱧ ᱫᱩᱠᱟᱹᱱᱟ᱾ ᱡᱚᱢ ᱫᱚ ᱵᱟᱹᱧ ᱡᱚᱢ ᱯᱮᱭᱟ, ᱟᱯᱮ ᱫᱚᱧ ᱪᱤᱠᱟᱹ ᱯᱮᱭᱟ? ᱤᱧ ᱫᱩᱧ ᱰᱟᱹᱱ ᱜᱮᱭᱟ ᱛᱚᱧ ᱵᱟᱲᱟᱭ, ᱞᱟᱹᱭ ᱟᱯᱮ ᱠᱟᱱᱟ ᱛᱚ᱾ ᱟᱯᱮ ᱦᱚᱸᱯᱮ ᱵᱟᱲᱟᱭᱟ, ᱧᱮᱞ ᱟᱠᱟᱫᱤᱧᱟ ᱯᱮ᱾" ᱦᱮᱸ᱾ ᱩᱱᱤ ᱫᱚ ᱵᱟᱭ ᱪᱤᱠᱟᱹ ᱵᱟᱲᱟ ᱠᱚᱣᱟ ᱟᱨᱠᱤ᱾ ᱦᱮᱸ᱾ ᱪᱤᱠᱟᱹ ᱫᱚ ᱟᱨᱠᱤ᱾ ᱟᱫᱚ ᱚᱱᱠᱟ ᱚᱱᱮ ᱟᱢᱵᱟᱵᱟᱹᱥᱭᱟᱹ, ᱟᱫᱚ ᱚᱱᱠᱟ ᱠᱚ ᱤᱭᱟᱹ, ᱡᱷᱚᱛᱚ ᱦᱚᱲ ᱠᱚ ᱵᱟᱲᱟᱭᱟ ᱛᱚ, ᱟᱫᱚ ᱡᱩᱣᱟᱹᱱ ᱠᱚᱲᱟ ᱛᱚ ᱦᱚᱭᱛᱳ ᱢᱟᱱᱮ ᱩᱱ ᱫᱚ ᱯᱟᱹᱦᱤᱞ ᱫᱚ ᱢᱟᱱᱮ 30-35 ᱵᱚᱪᱷᱚᱨ ᱯᱚᱨᱮ ᱠᱚ ᱵᱟᱯᱞᱟᱜ ᱛᱟᱦᱮᱸᱫ᱾ ᱦᱮᱸ᱾ ᱛᱟᱦᱞᱮ ᱟᱫᱚ ᱩᱱᱠᱩ ᱫᱚ ᱚᱲᱟᱜ ᱨᱮᱠᱚ ᱫᱩᱲᱩᱵ ᱟᱠᱟᱱᱟ, ᱟᱫᱚ ᱚᱱᱠᱟ ᱦᱤᱡᱩᱜᱼᱟ, ᱚᱱᱟ ᱫᱚ ᱚᱱᱠᱟ ᱠᱚ ᱢᱮᱛᱟᱭ ᱠᱟᱱᱟ᱾ ᱛᱟᱨᱯᱚᱨᱮ ᱚᱱᱟ ᱠᱚ ᱜᱚᱞᱯᱚ ᱠᱚᱫᱚᱧ ᱟᱸᱡᱚᱢ ᱵᱟᱲᱟᱭᱮᱫᱟ᱾ ᱟᱫᱚ ᱯᱚᱨᱮ ᱛᱮᱧ ᱫᱚ ᱰᱟᱹᱱ ᱡᱩᱜᱤᱱ, ᱰᱟᱹᱱ ᱡᱩᱜᱤᱱ ᱱᱚᱣᱟ ᱣᱟᱨᱰ ᱫᱚ ᱚᱠᱟ ᱠᱷᱚᱱ ᱦᱮᱡ ᱮᱱᱟ, ᱢᱮᱱᱟᱜ ᱠᱚᱣᱟ ᱥᱮ ᱵᱟᱹᱱᱩᱜ ᱠᱚᱣᱟ, ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱫᱚ ᱚᱱᱠᱟ ᱞᱮᱠᱟᱱ ᱜᱮ ᱵᱟᱨᱭᱟ ᱜᱷᱚᱴᱚᱱᱟ, ᱢᱟᱱᱮ ᱟᱨ ᱢᱤᱫᱴᱟᱝ ᱫᱚ ᱵᱟᱨᱭᱟ ᱜᱷᱚᱴᱚᱱᱟ ᱦᱩᱭᱮᱱ ᱠᱷᱟᱱ ᱟᱫᱚ ᱤᱧᱟᱹᱜ ᱢᱚᱱᱮᱨᱮ ᱚᱱᱟ ᱫᱚ ᱠᱟᱹᱴᱤᱡ ᱜᱟᱹᱦᱤᱨ ᱧᱚᱜ ᱵᱟᱹᱭᱥᱟᱹᱣ ᱮᱱᱟ᱾ ᱟᱨ ᱥᱟᱭᱮᱱᱥ ᱨᱤᱱᱤᱡ ᱜᱤᱫᱽᱨᱟᱹ, ᱟᱨ ᱥᱟᱭᱮᱱᱥ ᱟᱫᱚ ᱱᱚᱣᱟ ᱠᱚᱫᱚ ᱪᱮᱫ ᱞᱮᱠᱟ ᱦᱩᱭᱩᱜ ᱠᱟᱱᱟ, ᱢᱟᱱᱮ ᱮᱠᱷᱚᱱ ᱥᱤᱞᱮᱵᱟᱥ ᱨᱮ ᱥᱚᱪᱚᱨᱟᱪᱚᱨ ᱛᱚ ᱡᱮᱢᱚᱱ ᱠᱩᱢᱵᱽᱲᱩ, ᱦᱮᱸ᱾ ᱠᱩᱢᱵᱽᱲᱩ ᱫᱚ ᱚᱠᱚᱭ ᱠᱟᱱᱟ ᱠᱚ? ᱰᱟᱹᱠᱟᱹᱛ ᱫᱚ ᱚᱠᱚᱭ ᱠᱟᱱᱟ ᱠᱚ? ᱪᱳᱨ ᱫᱚ ᱚᱠᱚᱭ ᱠᱟᱱᱟ ᱠᱚ? ᱦᱮᱸ᱾ ᱦᱚᱲ ᱜᱮ, ᱦᱮᱸ? ᱦᱚᱲ ᱜᱮ᱾ ᱛᱟᱦᱞᱮ ᱚᱱᱮ ᱩᱠᱩ ᱩᱠᱩ ᱛᱮ ᱟᱹᱛᱠᱤᱨᱟ, ᱩᱱᱤ ᱫᱚ ᱠᱩᱢᱵᱽᱲᱩ ᱠᱚ ᱢᱮᱛᱟᱭᱟ᱾ ᱦᱮᱸ᱾ ᱜᱳᱞᱢᱟᱞ ᱠᱟᱛᱮ ᱟᱹᱛᱠᱤᱨᱟ, ᱩᱱᱤ ᱫᱚ ᱪᱮᱫ ᱠᱚ ᱢᱮᱱᱟ ᱠᱚ, ᱚᱱᱟ ᱫᱚ ᱤᱭᱟᱹ ᱠᱮᱫᱟ ᱠᱚ, ᱰᱟᱹᱠᱟᱹᱛ ᱠᱮᱫᱟ ᱠᱚ᱾ ᱰᱟᱹᱠᱟᱹᱛ ᱠᱚ ᱢᱮᱛᱟᱭ ᱠᱟᱱᱟ᱾ ᱦᱮᱸ᱾ ᱟᱫᱚ ᱱᱚᱣᱟ ᱦᱚᱸ ᱡᱟᱹᱱᱤᱡ ᱚᱱᱠᱟ ᱠᱟᱱ ᱜᱮᱭᱟ, ᱩᱠᱩ ᱩᱠᱩ ᱛᱮ ᱡᱟᱦᱟᱸᱭ ᱟᱹᱛᱠᱤᱨ ᱛᱟᱢᱟ, ᱚᱱᱟ ᱠᱚᱜᱮ ᱡᱟᱹᱱᱤᱡ ᱱᱚᱣᱟ ᱠᱚ ᱵᱟᱹᱲᱤᱡ ᱚᱨᱥᱚᱝ ᱛᱮ ᱱᱚᱣᱟ ᱠᱚ ᱞᱟᱹᱭ ᱠᱟᱫᱟ, ᱱᱚᱣᱟ ᱵᱟᱹᱲᱤᱡ ᱠᱟᱹᱢᱤ ᱫᱚ ᱚᱱᱟ ᱫᱚᱠᱚ ᱢᱮᱛᱟᱜᱼᱟ ᱰᱟᱹᱱ᱾ ᱦᱮᱸ? ᱦᱮᱸ᱾ ᱟᱫᱚ ᱚᱱᱟ ᱡᱟᱹᱱᱤᱡ ᱵᱟᱹᱲᱤᱡ ᱠᱟᱹᱢᱤ ᱨᱮᱱᱟᱜ ᱧᱩᱛᱩᱢ ᱜᱮ ᱡᱟᱹᱱᱤᱡ ᱰᱟᱹᱱ ᱠᱟᱱ ᱪᱚᱝ᱾ ᱟᱪᱪᱷᱟ, ᱟᱹᱵᱤᱱ ᱦᱚᱸ ᱯᱟᱸᱡᱟ ᱠᱚᱵᱤᱱ ᱟᱨ ᱢᱤᱫ ᱫᱤᱱ ᱚᱱᱟ ᱫᱚ ᱯᱟᱨᱥᱚᱱᱟᱞ ᱞᱮᱠᱟᱛᱮᱞᱟᱝ ᱜᱟᱞᱢᱟᱨᱟᱣᱟ, ᱛᱟᱨᱯᱚᱨᱮ ᱚᱱᱟ ᱜᱷᱚᱴᱚᱱᱟᱧ ᱞᱟᱹᱭ ᱟᱢᱟ, ᱛᱟᱨᱯᱚᱨᱮ ᱟᱢ ᱚᱱᱟ ᱢᱟᱱᱮ ᱟᱢ ᱜᱚᱵᱮᱥᱚᱱᱟᱭ ᱢᱮ ᱮᱵᱚᱝ ᱚᱱᱟᱨᱮ ᱵᱮᱥ ᱫᱚᱨᱠᱟᱨ ᱮᱱᱟᱭ ᱚᱱᱟᱨᱮ, ᱠᱤᱱᱛᱩ ᱤᱧᱟᱹᱜ ᱤᱭᱟᱹᱛᱮ ᱟᱨᱠᱤ, ᱡᱮ ᱦᱮᱸ, ᱟᱫᱚᱧ ᱢᱮᱱᱫᱟ, ᱡᱩᱫᱤ ᱟᱵᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮ ᱡᱩᱫᱤ ᱰᱟᱹᱱ ᱢᱮᱱᱟᱜ ᱠᱚᱣᱟ, ᱛᱟᱦᱞᱮ ᱱᱩᱠᱩ ᱦᱚᱸ ᱠᱟᱡᱽ ᱨᱮ ᱞᱟᱜᱟᱣ ᱜᱟᱱ ᱠᱚᱣᱟ᱾ ᱨᱤᱯᱳᱨᱴ ᱵᱟᱝ ᱧᱟᱢᱚᱜ ᱠᱟᱱᱟ ᱥᱮ? ᱚᱱᱟ ᱢᱟ ᱠᱟᱛᱷᱟ, ᱚᱱᱟ ᱛᱮᱜᱮ ᱛᱚ ᱚᱱᱮ ᱚᱱᱟ ᱫᱷᱟᱨᱚᱱᱟ, ᱢᱟᱱᱮ ᱤᱧ ᱫᱚ ᱚᱱᱮ ᱚᱱᱟ ᱜᱷᱚᱴᱚᱱᱟ ᱦᱩᱭ ᱯᱚᱨᱮ ᱜᱮ ᱚᱱᱠᱟ ᱞᱮᱠᱟ ᱦᱩᱭᱱᱟ᱾ ᱟᱫᱚ ᱩᱱᱠᱩ ᱰᱟᱹᱱ ᱡᱩᱫᱤ ᱚᱸᱰᱮ ᱠᱟᱡᱽ ᱨᱮᱵᱚᱱ ᱞᱟᱜᱟᱣ ᱠᱟᱠᱚᱣᱟ, ᱚᱱᱟ ᱯᱟᱨᱞᱟᱢᱮᱱᱴ ᱨᱮ, ᱮᱠᱫᱚᱢ ᱡᱩᱫᱤ ᱚᱱᱟ ᱢᱚᱱᱮ ᱢᱚᱱᱮ ᱛᱮᱜᱮ ᱠᱚ ᱥᱳᱭ ᱦᱚᱪᱚ ᱜᱚᱫ ᱠᱟᱜ ᱠᱷᱟᱡ ᱫᱚ ᱡᱮ ᱯᱟᱥ ᱟᱠᱟᱱᱟ ᱥᱟᱹᱨᱤ ᱫᱷᱚᱨᱚᱢ ᱠᱳᱰ᱾ ᱟᱫᱚ ᱚᱱᱟ ᱜᱮ ᱛᱚ, ᱠᱟᱛᱷᱟ ᱫᱚ ᱦᱩᱭᱩᱜ ᱠᱟᱱᱟ ᱚᱱᱟ ᱜᱮ, ᱚᱱᱟᱛᱮ ᱟᱫᱚ ᱤᱧ ᱫᱚ ᱥᱟᱭᱮᱱᱥ ᱨᱤᱱᱤᱡ ᱜᱤᱫᱽᱨᱟᱹ ᱠᱟᱹᱱᱟᱹᱧ, ᱠᱤᱱᱛᱩ ᱚᱱᱟ ᱫᱚ ᱤᱧ ᱫᱚ ᱵᱟᱝ ᱤᱧ ᱵᱟᱛᱟᱣ ᱨᱮᱦᱚᱸ, ᱠᱤᱱᱛᱩ ᱚᱱᱮ ᱡᱮ ᱚᱱᱟ ᱜᱷᱚᱴᱚᱱᱟᱧ ᱧᱮᱞ ᱠᱮᱫᱟ, ᱛᱟᱦᱞᱮ ᱚᱱᱟ ᱫᱚ ᱢᱟᱱᱮ ᱵᱟᱝ ᱱᱚᱛᱮ ᱵᱟᱝ ᱦᱟᱱᱛᱮ, ᱟᱫᱚ ᱛᱟᱞᱟᱨᱮ ᱢᱤᱱᱟᱹᱧᱟ᱾ ᱟᱫᱚ ᱱᱚᱣᱟ ᱟᱫᱚ ᱚᱱᱟᱜᱮ ᱤᱧ ᱦᱚᱸ ᱯᱟᱸᱡᱟ ᱨᱮ ᱢᱤᱱᱟᱹᱧᱟ, ᱩᱱᱠᱩ ᱠᱟᱡᱽ ᱨᱮ ᱞᱟᱜᱟᱣ ᱠᱚ ᱦᱩᱭᱩᱜᱼᱟ᱾ ᱤᱧ ᱱᱚᱰᱮ ᱠᱷᱚᱱ ᱜᱤᱧ ᱢᱮᱛᱟ ᱠᱚᱣᱟ, ᱟᱯᱮ ᱫᱚ ᱚᱸᱰᱮ ᱮᱠᱫᱚᱢ ᱠᱳᱰ ᱜᱚᱫ ᱠᱟᱜ ᱯᱮ, ᱛᱟᱦᱞᱮ ᱠᱷᱟᱱ ᱟᱯᱮ ᱢᱤᱫᱴᱮᱡ ᱟᱜᱟᱢᱤ ᱫᱤᱱ ᱢᱟᱹᱱ ᱥᱟᱠᱟᱢ ᱮᱢᱟ ᱯᱮᱭᱟ, ᱰᱟᱹᱱ ᱢᱟᱹᱱ ᱥᱟᱠᱟᱢ, ᱥᱟᱹᱨᱤ ᱫᱷᱚᱨᱚᱢ ᱰᱟᱹᱱ ᱢᱟᱹᱱ ᱥᱟᱠᱟᱢ᱾ ᱟᱫᱚ ᱠᱟᱛᱷᱟ ᱫᱚ ᱦᱩᱭᱩᱜ ᱠᱟᱱᱟ ᱚᱱᱟᱜᱮ ᱜᱚᱢᱠᱮ, ᱥᱟᱭᱮᱱᱥ ᱨᱮ ᱯᱟᱲᱦᱟᱣ ᱞᱮᱱᱠᱷᱟᱱ ᱩᱱᱤ ᱫᱚ ᱟᱫᱚ ᱢᱟᱱᱮ ᱮᱠᱪᱩᱭᱮᱞᱤ ᱡᱤᱱᱤᱥ ᱥᱮᱫ ᱮ ᱪᱟᱞᱟᱜᱼᱟ᱾ ᱦᱮᱸ, ᱦᱮᱸ, ᱦᱮᱸ᱾ ᱡᱩᱫᱤ ᱟᱹᱵᱤᱱ ᱥᱟᱶ ᱜᱮ, ᱡᱮ ᱟᱹᱞᱤᱧ ᱵᱟᱨᱭᱟ ᱚᱱᱟ ᱜᱷᱚᱴᱚᱱᱟ ᱞᱤᱧ ᱧᱮᱞ ᱟᱹᱵᱤᱱᱟ, ᱡᱩᱫᱤ ᱟᱹᱵᱤᱱ ᱥᱟᱶ ᱚᱱᱟ ᱜᱷᱚᱴᱚᱱᱟ ᱦᱩᱭ ᱞᱮᱱᱠᱷᱟᱱ ᱟᱹᱵᱤᱱᱟᱜ ᱪᱮᱫ ᱯᱨᱚᱛᱤᱠᱨᱤᱭᱟ ᱦᱩᱭᱩᱜᱼᱟ ᱱᱤᱛᱚᱜ? ᱦᱮᱸ, ᱦᱮᱸ, ᱦᱮᱸ᱾ ᱠᱟᱛᱷᱟ ᱫᱚ ᱦᱩᱭᱩᱜ ᱠᱟᱱᱟ ᱚᱱᱟ᱾ ᱟᱫᱚ ᱛᱟᱦᱞᱮ, ᱚᱱᱟ ᱵᱚᱛᱚᱨ, ᱚᱱᱟ ᱫᱚ ᱵᱚᱛᱚᱨᱟᱱ ᱞᱮᱠᱟᱱ ᱡᱤᱱᱤᱥ ᱠᱟᱱᱟ᱾ ᱦᱮᱸ? ᱠᱤᱱᱛᱩ ᱵᱚᱛᱚᱨ ᱢᱚᱛᱚᱨ ᱫᱚ ᱪᱮᱫ ᱦᱚᱸ ᱵᱟᱝ, ᱵᱚᱛᱚᱨ ᱠᱷᱟᱱ ᱫᱚᱧ ᱫᱟᱹᱲ ᱠᱮᱭᱟ, ᱤᱧ ᱫᱚᱧ ᱛᱤᱸᱜᱩ ᱟᱠᱟᱱᱟ ᱴᱷᱤᱭᱟᱹ᱾ ᱦᱮᱸ᱾ ᱡᱮᱢᱚᱱ ᱥᱮᱸᱜᱮᱞ ᱡᱮᱢᱚᱱ ᱵᱚᱛᱚᱨᱟᱱ ᱡᱤᱱᱤᱥ ᱠᱟᱱᱟ, ᱡᱮ ᱚᱸᱰᱮ ᱥᱟᱵ ᱞᱮᱠᱟ ᱜᱮ ᱞᱚᱞᱚᱣᱟ᱾ ᱟᱥᱚᱞ ᱦᱩᱭᱩᱜ ᱠᱟᱱᱟ, ᱚᱱᱟ ᱫᱚ ᱥᱮᱸᱜᱮᱞ ᱫᱚ ᱥᱮᱸᱜᱮᱞ ᱜᱮ, ᱠᱤᱱᱛᱩ ᱱᱚᱣᱟ ᱫᱚ ᱢᱟᱱᱮ ᱯᱩᱨᱱᱤᱢᱟ ᱧᱤᱫᱟᱹ ᱠᱟᱱᱟ᱾ ᱮᱵᱚᱝ ᱤᱧ ᱥᱟᱶᱛᱮ ᱟᱨ ᱢᱤᱫ ᱦᱚᱲ ᱢᱮᱱᱟᱭᱟ, ᱩᱱᱤ ᱫᱚ ᱦᱟᱹᱲᱩᱵ ᱟᱠᱟᱫᱤᱧᱟ ᱠᱚ ᱛᱟᱭᱚᱢ ᱨᱮ, ᱟᱨ ᱤᱧᱟᱹᱜ ᱢᱤᱫ ᱢᱚᱠᱟ ᱪᱷᱟᱰᱟ ᱨᱮ ᱚᱱᱟ ᱜᱷᱚᱴᱚᱱᱟ ᱜᱷᱚᱴᱟᱜ ᱠᱟᱱᱟ᱾ ᱤᱧ ᱫᱚ ᱵᱚᱛᱚᱨ ᱦᱚᱸ ᱵᱟᱹᱧ ᱵᱚᱛᱚᱨᱚᱜ ᱠᱟᱱᱟ᱾ ᱴᱷᱤᱠ ᱜᱮᱭᱟ, ᱛᱟᱦᱞᱮ ᱛᱮᱦᱮᱧ ᱫᱚ ᱤᱱᱟᱹᱜ ᱜᱮᱞᱟᱝ ᱜᱟᱞᱢᱟᱨᱟᱣᱟ, ᱟᱨᱚ ᱯᱟᱨᱴ ᱯᱟᱨᱥᱚᱱᱟᱞᱤ ᱫᱚ ᱮᱴᱟᱜ ᱫᱤᱱ ᱞᱟᱝ ᱜᱟᱞᱢᱟᱨᱟᱣᱟ᱾ ᱟᱫᱚ ᱦᱟᱱᱟᱴᱟᱜ ᱦᱟᱸᱜ ᱨᱤᱪᱟᱨᱡᱽ ᱪᱟᱵᱟᱜ ᱠᱟᱱᱟ, ᱟᱫᱚ ᱱᱚᱣᱟ ᱫᱚ ᱠᱟᱹᱴᱤᱡ ᱤᱧ ᱨᱮᱠᱚᱨᱰ ᱠᱮᱫ ᱛᱟᱞᱟᱝᱟ, ᱵᱩᱡᱽ ᱫᱟᱢ? ᱦᱮᱸ᱾ ᱟᱪᱪᱷᱟ, ᱟᱪᱪᱷᱟ᱾ ᱟᱫᱚ ᱛᱟᱦᱞᱮ ᱯᱟᱨᱥᱚᱱᱟᱞᱤ ᱵᱮᱯᱟᱨ ᱫᱚ ᱟᱞᱟᱫᱟ ᱞᱟᱝ ᱜᱟᱞᱢᱟᱨᱟᱣᱟ᱾ ᱦᱮᱸ᱾ ᱦᱮᱸ, ᱤᱱᱟᱹ ᱜᱮᱞᱟᱝ ᱜᱟᱞᱢᱟᱨᱟᱣᱟ᱾ ᱠᱟᱹᱴᱤᱡ ᱢᱤᱫ ᱠᱟᱛᱷᱟᱧ ᱞᱟᱹᱭ ᱞᱮᱜᱮ, ᱟᱫᱚᱧ ᱵᱚᱱᱫᱚᱭᱮᱫᱟ᱾ ᱢᱟᱱᱮ ᱡᱮᱢᱚᱱ ᱱᱩᱠᱩ ᱫᱩᱨᱜᱟ ᱯᱩᱡᱟᱹ ᱥᱚᱢᱚᱭ ᱢᱤᱫᱴᱟᱝ ᱦᱮᱸᱫᱮ ᱪᱮᱫ ᱠᱚ ᱞᱟᱹᱭᱟ, ᱚᱱᱟ ᱠᱩᱢᱵᱽᱲᱟ ᱠᱚ ᱜᱮᱫᱟ, ᱚᱱᱟ ᱫᱚ ᱩᱱᱠᱩ ᱫᱚ ᱚᱱᱟ ᱫᱚ ᱩᱱᱤ ᱠᱟᱰᱟ ᱥᱮ ᱵᱷᱮᱰᱟ, ᱢᱟᱱᱮ ᱢᱮᱨᱚᱢ ᱵᱚᱫᱚᱞ ᱛᱮ ᱚᱱᱟ ᱫᱚᱠᱚ ᱢᱟᱜᱟ᱾ ᱦᱮᱸ᱾ ᱱᱩᱠᱩ ᱚᱱᱮ ᱵᱟᱢᱲᱮ ᱵᱚᱨᱚᱱ ᱠᱩᱞᱤ ᱠᱚᱢ ᱚᱱᱟ ᱠᱚᱨᱮ ᱢᱮᱱᱟᱜ ᱠᱚ ᱠᱷᱟᱱ᱾ ᱦᱮᱸ᱾ ᱛᱟᱦᱚᱞᱮ ᱚᱱᱟ ᱠᱚ ᱡᱤᱱᱤᱥ ᱫᱚ ᱟᱵᱚ ᱴᱷᱮᱱ ᱠᱷᱚᱱ ᱜᱮ ᱚᱱᱮ ᱦᱤᱨᱤ ᱯᱤᱨᱤ ᱡᱟᱦᱟᱸ ᱡᱟᱵᱚᱛᱤ ᱡᱤᱱᱤᱥ ᱦᱩᱭᱩᱜ ᱠᱟᱱᱟ᱾ ᱱᱤᱛᱚᱜ ᱟᱹᱰᱤ ᱦᱚᱲ ᱜᱮᱠᱚ ᱞᱟᱹᱭᱫᱟ, ᱚᱱᱟ ᱥᱤᱸᱫᱩᱨ ᱚᱠᱚᱭᱟᱜ ᱠᱟᱱᱟ, ᱦᱟᱱᱟ ᱪᱟᱞᱟᱜ ᱠᱟᱱᱟ, ᱟᱵᱚ ᱦᱚᱸ ᱱᱚᱝᱠᱟ ᱵᱚᱱ ᱞᱟᱹᱭᱱᱟ᱾ ᱠᱤᱱᱛᱩ ᱢᱮᱠᱥᱤᱢᱟᱢ ᱡᱤᱱᱤᱥ ᱯᱩᱡᱟᱹ ᱯᱟᱴ ᱨᱮᱱᱟᱜ, ᱫᱷᱚᱨᱚᱢ ᱠᱚᱨᱚᱢ ᱨᱮᱱᱟᱜ, ᱦᱚᱲ ᱢᱤᱫᱴᱷᱮᱱ ᱨᱮᱱᱟᱜ ᱡᱷᱚᱛᱚ ᱡᱤᱱᱤᱥ ᱟᱵᱚ ᱴᱷᱮᱱ ᱠᱷᱚᱱ ᱜᱮ ᱫᱤᱠᱩ ᱠᱚᱠᱚ ᱦᱟᱛᱟᱣ ᱠᱟᱛᱮ ᱮᱴᱟᱜ ᱡᱟᱹᱛ ᱱᱚᱣᱟ ᱵᱷᱟᱨᱚᱛ ᱵᱚᱨᱥᱚ ᱨᱮᱱ ᱫᱚᱠᱚ ᱦᱟᱛᱟᱣ ᱠᱟᱫᱟ᱾ ᱤᱧᱟᱹᱜ ᱢᱟᱱᱮ ᱵᱤᱪᱟᱹᱨ ᱛᱮᱫᱚᱭ ᱞᱟᱹᱭ ᱮᱫᱟ᱾ ᱦᱮᱸ, ᱦᱮᱸ, ᱦᱮᱸ᱾ ᱠᱟᱨᱚᱱ ᱡᱩᱫᱤ ᱩᱱᱠᱩ ᱢᱤᱫ ᱴᱷᱮᱱ ᱠᱚ ᱦᱟᱛᱟᱣ ᱠᱮᱭᱟ, ᱛᱟᱦᱞᱮ ᱟᱢ ᱧᱮᱞ ᱵᱤᱱ, ᱢᱚᱱᱤᱯᱩᱨ ᱨᱮᱱ ᱫᱤᱠᱩᱣᱟᱜ ᱢᱤᱫ ᱨᱚᱠᱚᱢ ᱵᱮᱵᱚᱦᱟᱨ, ᱫᱤᱞᱞᱤ ᱫᱤᱠᱩᱣᱟᱜ ᱢᱤᱫ ᱨᱚᱠᱚᱢ ᱵᱮᱵᱚᱦᱟᱨ, ᱡᱚᱢᱢᱩ ᱠᱟᱥᱢᱤᱨ ᱨᱮᱱᱟᱜ ᱫᱤᱠᱩᱣᱟᱜ ᱢᱤᱫ ᱨᱚᱠᱚᱢ ᱵᱮᱵᱚᱦᱟᱨ, ᱠᱤᱱᱛᱩ ᱥᱟᱱᱛᱟᱲᱟᱜ ᱵᱮᱵᱚᱦᱟᱨ ᱫᱚ ᱚᱞ ᱣᱟᱨᱞᱰ ᱨᱮ ᱢᱤᱫ ᱜᱮ ᱢᱮᱱᱟᱜᱼᱟ᱾ ᱪᱮᱫᱟᱜ? ᱦᱮᱸ, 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 ᱦᱮᱸ᱾ ᱢᱮᱱᱟᱜᱼᱟ ᱥᱮ? ᱦᱮᱸ, ᱦᱮᱸ, ᱦᱮᱸ᱾ ᱟᱪᱪᱷᱟ ᱜᱚᱢᱠᱮ, ᱚᱱᱟ ᱯᱟᱨᱥᱚᱱᱟᱞ ᱫᱚ ᱟᱹᱵᱤᱱ ᱢᱟᱱᱮ ᱜᱚᱵᱮᱥᱚᱱᱟ ᱠᱟᱛᱮ ᱞᱟᱹᱭ ᱟᱹᱞᱤᱧ ᱵᱤᱱ᱾ ᱱᱤᱛᱚᱜ ᱞᱮᱠᱟ ᱫᱚ ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱟᱪᱪᱷᱟ, ᱟᱹᱰᱤ ᱟᱹᱰᱤ ᱡᱚᱦᱟᱨ᱾ ᱟᱹᱰᱤ ᱟᱹᱰᱤ ᱡᱚᱦᱟᱨ, ᱟᱹᱰᱤ ᱟᱹᱰᱤ᱾